ᱵᱩᱫᱷ ᱟᱹᱠᱤᱞᱟᱱ ᱦᱚᱲ ᱴᱷᱮᱱ ᱱᱤᱭᱟᱹ ᱟᱨᱫᱟᱥ ᱤᱧ ᱫᱚᱦᱚᱭᱟ, ᱟᱵᱚ ᱵᱤᱵᱷᱤᱱᱱᱚ ᱡᱟᱭᱜᱟ ᱨᱮ, ᱚᱧᱪᱚᱞ ᱨᱮ, ᱛᱷᱟᱱᱟ ᱨᱮ, BDO ᱨᱮ, ᱚᱯᱷᱤᱥ ᱨᱮ, ᱟᱫᱟᱞᱚᱛ ᱨᱮ ᱡᱮ ᱵᱤᱵᱷᱤᱱᱱᱚ ᱥᱚᱢᱚᱭ ᱵᱤᱵᱷᱤᱱᱱᱚ ᱨᱚᱠᱚᱢ ᱫᱚᱨᱠᱷᱟᱥᱛᱚ ᱠᱟᱜᱚᱡᱽ ᱵᱚ ᱚᱞ ᱞᱟᱜᱟᱣ ᱵᱚᱱ, ᱟᱵᱚᱣᱟᱜ ᱪᱤᱠᱤ ᱛᱮᱵᱚᱱ ᱚᱞᱟ, ᱟᱵᱚᱣᱟᱜ ᱟᱲᱟᱝ ᱛᱮᱵᱚᱱ ᱚᱞᱟ᱾ ᱵᱟᱝᱞᱟ, ᱤᱝᱨᱮᱡᱤ, ᱦᱤᱱᱫᱤ ᱛᱮᱫᱚ ᱵᱟᱝᱟ᱾ ᱵᱟᱝᱞᱟ, ᱤᱝᱨᱮᱡᱤ, ᱦᱤᱱᱫᱤ ᱵᱚᱱ ᱵᱟᱲᱟᱭ ᱜᱮᱭᱟ, ᱵᱟᱝ ᱵᱟᱲᱟᱭ ᱵᱟᱹᱧ ᱢᱮᱱᱫᱟ, ᱢᱮᱱᱠᱷᱟᱱ ᱟᱵᱚᱣᱟᱜ ᱪᱤᱠᱤ ᱛᱮ, ᱟᱵᱚᱣᱟᱜ ᱵᱷᱟᱥᱟ ᱛᱮ ᱚᱱᱟ ᱠᱚ ᱫᱚᱨᱠᱷᱟᱥᱛᱚ, ᱚᱱᱟ ᱠᱚ ᱞᱮᱴᱟᱨ ᱵᱚᱱ ᱮᱢᱟ᱾ ᱩᱱᱠᱩ ᱚᱠᱚᱭ ᱟᱫᱷᱤᱠᱟᱨᱤᱠ ᱮ ᱵᱟᱛᱟᱣ ᱵᱟᱭ ᱵᱩᱡᱷᱟᱹᱣᱟᱭ ᱥᱮ ᱵᱟᱭ ᱵᱩᱡᱷᱟᱹᱣᱟ ᱥᱮ ᱪᱤᱠᱟᱛᱮ ᱵᱩᱡᱷᱟᱹᱣᱟ, ᱚᱱᱟ ᱫᱚ ᱩᱱᱤᱭᱟᱜ ᱵᱮᱯᱟᱨ ᱠᱟᱱᱟ᱾ ᱱᱤᱭᱟᱹ ᱵᱟᱨ ᱟᱭᱢᱟ ᱦᱚᱲ ᱠᱚ ᱢᱮᱱ ᱛᱟᱵᱚᱱᱟ, ᱟᱵᱚᱣᱟᱜ ᱵᱷᱟᱥᱟ ᱵᱟᱝ ᱠᱚ ᱧᱮᱞ ᱴᱷᱤᱠ, ᱵᱟᱝ ᱠᱚ ᱯᱟᱲᱦᱟᱣ ᱴᱷᱤᱠ, ᱚᱱᱟ ᱫᱚ ᱩᱱᱤᱭᱟᱜ ᱥᱚᱢᱚᱥᱥᱟ ᱠᱟᱱᱟ, ᱟᱵᱚᱣᱟᱜ ᱥᱚᱢᱚᱥᱥᱟ ᱫᱚ ᱵᱟᱝ ᱠᱟᱱᱟ᱾ ᱟᱨ ᱡᱩᱫᱤ ᱟᱵᱚᱣᱟᱜ ᱵᱷᱟᱥᱟ ᱛᱮ ᱚᱞ ᱟᱹᱠᱤᱞᱟᱱ ᱚᱞᱟᱜ ᱫᱚᱨᱠᱷᱟᱥᱛᱚ, ᱛᱮᱭᱟᱨᱟᱜ ᱫᱚᱨᱠᱷᱟᱥᱛᱚ ᱡᱚᱠᱷᱚᱱ ᱜᱨᱟᱡᱽᱡᱚ ᱢᱟᱱᱱᱚᱛᱟ ᱵᱟᱭ ᱮᱢᱚᱜᱼᱟ, ᱛᱟᱦᱞᱮ ᱩᱱᱤ ᱪᱮᱛᱟᱱ ᱨᱮ ᱠᱚᱱᱴᱮᱢᱯᱴ ᱚᱯᱷ ᱠᱚᱱᱥᱴᱤᱴᱤᱭᱩᱥᱚᱱ ᱵᱚᱱ ᱞᱟᱜᱟᱣ ᱫᱟᱲᱮᱭᱟᱜᱼᱟ᱾ ᱱᱚᱣᱟ ᱛᱤᱱ ᱢᱟᱨᱟᱝ ᱟᱨᱳᱯ, ᱥᱚᱝᱜᱤᱱ ᱟᱨᱳᱯ ᱦᱩᱭ ᱫᱟᱲᱮᱭᱟᱜᱼᱟ, ᱟᱯᱮ ᱦᱚᱭᱛᱳ ᱵᱟᱝ ᱯᱮ ᱜᱩᱱᱟᱹᱱ ᱫᱟᱲᱮᱭᱟᱜ ᱠᱟᱱᱟ᱾ ᱮᱵᱚᱝ ᱛᱮᱦᱮᱧᱟᱜ ᱛᱟᱹᱨᱤᱠᱷ ᱨᱮ ᱫᱤᱥᱚᱢ ᱨᱮᱱ ᱵᱩᱫᱷ ᱟᱹᱠᱤᱞᱟᱱ ᱦᱚᱲ ᱴᱷᱮᱱ ᱱᱚᱣᱟᱧ ᱟᱨᱫᱟᱥ ᱤᱧ ᱫᱚᱦᱚᱭᱮᱫᱟ, ᱱᱚᱣᱟ ᱛᱤᱱ ᱢᱟᱨᱟᱝ ᱥᱚᱝᱜᱤᱱ ᱚᱯᱨᱟᱫᱷ ᱦᱩᱭᱩᱜᱼᱟ, ᱱᱚᱣᱟ ᱟᱯᱮ ᱦᱚᱸ ᱦᱚᱭᱛᱳ ᱵᱟᱝ ᱯᱮ ᱩᱭᱦᱟᱹᱨ ᱜᱩᱱᱟᱹᱱ ᱫᱟᱲᱮᱭᱟᱜ ᱠᱟᱱᱟ᱾ ᱠᱚᱱᱴᱮᱢᱯᱴ ᱚᱯᱷ ᱠᱚᱱᱥᱴᱤᱴᱤᱭᱩᱥᱚᱱ ᱨᱮᱱᱟᱜ ᱢᱟᱢᱞᱟ ᱦᱩᱭᱩᱜᱼᱟ᱾ ᱟᱨ ᱡᱟᱦᱟᱸ ᱛᱤᱱ ᱢᱟᱨᱟᱝ ᱟᱫᱷᱤᱠᱟᱨᱤᱠ ᱠᱟᱱ ᱜᱮ, ᱩᱱᱤ ᱡᱮᱞ ᱪᱟᱞᱟᱜ ᱞᱟᱜᱟᱣ ᱮᱭᱟ᱾ ᱛᱤᱱ ᱢᱟᱨᱟᱝ ᱨᱟᱭᱤᱴ ᱦᱮᱱᱟᱜᱼᱟ, ᱢᱮᱱᱠᱷᱟᱱ ᱫᱩᱨᱵᱚᱞᱚᱛᱟ ᱯᱨᱚᱛᱷᱚᱢ ᱨᱮᱜᱮ ᱟᱵᱚ ᱴᱷᱮᱱ᱾ ᱟᱵᱚ ᱵᱤᱵᱷᱤᱱᱱᱚ ᱫᱚᱨᱠᱷᱟᱥᱛᱚ ᱵᱚᱱ ᱚᱞᱟ, ᱵᱤᱵᱷᱤᱱᱱᱚ ᱤᱭᱟᱹ ᱵᱚᱱ ᱚᱞᱟ, ᱵᱟᱝᱞᱟ ᱛᱮ, ᱤᱝᱨᱮᱡᱤ ᱛᱮ, ᱦᱤᱱᱫᱤ ᱛᱮ, ᱚᱠᱚᱭ ᱚᱠᱟᱴᱟᱜ ᱵᱷᱟᱥᱟ ᱫᱤᱥᱚᱢ ᱨᱮᱵᱚᱱ ᱪᱟᱞᱟᱜ ᱠᱟᱱᱟ, ᱚᱱᱟ ᱠᱚ ᱵᱷᱟᱥᱟ ᱛᱮ, ᱢᱮᱱᱠᱷᱟᱱ ᱟᱯᱱᱟᱨ ᱮᱸᱜᱟᱛ ᱟᱲᱟᱝ ᱛᱮᱫᱚ ᱵᱟᱝ ᱵᱚᱱ ᱠᱚᱨᱟᱣᱟ᱾ ᱟᱵᱚ ᱠᱷᱚᱡ ᱜᱮ ᱪᱟᱹᱞᱩ ᱨᱮᱱᱟᱜ ᱫᱚᱨᱠᱟᱨ ᱢᱮᱱᱟᱜᱼᱟ, ᱟᱵᱚ ᱠᱷᱚᱡ ᱜᱮ ᱮᱛᱚᱦᱚᱵ ᱨᱮᱱᱟᱜ ᱡᱟᱹᱨᱩᱲ ᱢᱮᱱᱟᱜᱼᱟ᱾ ᱮᱴᱟᱜ ᱮᱴᱟᱜ ᱥᱚᱨᱠᱟᱨᱟᱜ ᱵᱟᱦᱟᱞ ᱟᱨ ᱪᱟᱹᱞᱩ ᱨᱮᱱᱟᱜ ᱛᱟᱺᱜᱤ ᱛᱟᱲᱟᱜ ᱨᱮ ᱛᱟᱦᱮᱸ ᱵᱟᱝ ᱠᱟᱛᱮ ᱟᱯᱱᱟᱨ ᱛᱮᱜᱮ ᱪᱟᱹᱞᱩ ᱨᱮᱱᱟᱜ ᱡᱟᱹᱨᱩᱲ ᱢᱮᱱᱟᱜᱼᱟ, ᱟᱯᱱᱟᱨ ᱛᱮᱜᱮ ᱮᱛᱚᱦᱚᱵ ᱨᱮᱱᱟᱜ ᱡᱟᱹᱨᱩᱲ ᱢᱮᱱᱟᱜᱼᱟ᱾ ᱡᱮᱦᱮᱛᱩ ᱟᱵᱚᱣᱟᱜ ᱵᱷᱟᱥᱟ ᱥᱚᱝᱵᱤᱫᱷᱟᱱ ᱨᱮᱱᱟᱜ 8 ᱥᱤᱰᱩᱞ ᱨᱮᱱᱟᱜ ᱚᱱᱛᱚᱨᱵᱷᱩᱠᱛᱚ ᱠᱟᱱᱟ, ᱚᱱᱟ ᱵᱷᱟᱥᱟ ᱛᱮ ᱟᱵᱚ ᱵᱚᱱ ᱚᱞ ᱫᱟᱲᱮᱭᱟᱜᱼᱟ ᱵᱤᱵᱷᱤᱱᱱᱚ ᱫᱚᱨᱠᱷᱟᱥᱛᱚ ᱚᱧᱪᱚᱞ ᱨᱮ, ᱚᱯᱷᱤᱥ ᱨᱮ, ᱯᱩᱞᱤᱥ ᱨᱮ, ᱟᱫᱟᱞᱚᱛ ᱨᱮ ᱟᱵᱚᱣᱟᱜ ᱵᱷᱟᱥᱟ ᱛᱮᱵᱚᱱ ᱮᱢᱟ᱾ ᱟᱨ ᱟᱵᱚᱣᱟᱜ ᱵᱷᱟᱥᱟ ᱛᱮ ᱡᱚᱠᱷᱚᱱ ᱵᱟᱝ ᱠᱚ ᱠᱟᱨᱡᱚᱠᱟᱨᱤᱭᱟ, ᱜᱨᱟᱡᱽᱡᱚ ᱵᱟᱠᱚ ᱮᱢᱟ, ᱩᱱ ᱥᱚᱢᱚᱭ ᱟᱵᱚ ᱠᱚᱱᱴᱮᱢᱯᱴ ᱴᱩ ᱠᱚᱱᱥᱴᱤᱴᱤᱭᱩᱥᱚᱱ ᱨᱮᱱᱟᱜ ᱟᱨᱳᱯ ᱞᱟᱜᱟᱣ ᱠᱟᱛᱮ ᱩᱱᱠᱩ ᱡᱮᱞ ᱵᱚᱱ ᱵᱷᱮᱡᱟ ᱫᱟᱲᱮᱭᱟᱠᱚᱣᱟ᱾ ᱮᱵᱚᱝ ᱤᱧ ᱪᱮᱞᱮᱧᱡᱽ ᱠᱟᱛᱮ, ᱦᱚᱞᱚᱯ ᱠᱟᱛᱮ ᱱᱤᱭᱟᱹᱧ ᱢᱮᱱᱟ, ᱩᱱᱤ ᱵᱩᱡᱷᱟᱹᱣ ᱪᱟᱦᱮ ᱵᱟᱝ ᱵᱩᱡᱷᱟᱹᱣ, ᱚᱱᱟ ᱩᱱᱤᱭᱟᱜ ᱢᱮᱴᱟᱨ ᱠᱟᱱᱟ᱾ ᱵᱟᱝᱞᱟ, ᱤᱝᱨᱮᱡᱤ, ᱦᱤᱱᱫᱤ ᱛᱮ ᱚᱞ ᱞᱮᱠᱷᱟᱱ ᱛᱤᱱᱟᱹᱜ ᱜᱟᱱ ᱢᱚᱦᱚᱛᱛᱚ ᱵᱟᱵᱚᱱ ᱧᱟᱢᱟ, ᱟᱵᱚᱣᱟᱜ ᱪᱤᱠᱤ ᱛᱮ, ᱟᱵᱚᱣᱟᱜ ᱟᱲᱟᱝ ᱛᱮᱵᱚᱱ ᱚᱞ ᱞᱮᱠᱷᱟᱱ ᱚᱱᱟ ᱠᱷᱚᱱ ᱡᱟᱫᱟ ᱢᱚᱦᱚᱛᱛᱚ ᱮᱢ ᱞᱟᱜᱟᱣ ᱮᱭᱟ᱾ ᱮᱵᱚᱝ ᱚᱱᱟ ᱵᱷᱟᱥᱟ ᱡᱮ ᱪᱮᱫ ᱚᱞ ᱦᱮᱱᱟᱜᱼᱟ, ᱩᱱᱤ ᱩᱫᱽᱫᱷᱟᱨ ᱨᱮᱱᱟᱜ ᱨᱟᱛ ᱫᱤᱱᱮ ᱯᱨᱚᱠᱟᱥ ᱯᱨᱚᱭᱟᱥᱟ᱾ ᱚᱱᱟ ᱠᱟᱨᱚᱱ ᱛᱮ ᱡᱟᱹᱯᱤᱫ ᱦᱚᱸ ᱩᱱᱤᱭᱟᱜ ᱟᱫᱷᱤᱠᱟᱨᱤᱠ ᱟᱫ ᱫᱟᱲᱮᱭᱟᱜᱼᱟ, ᱡᱮ ᱚᱱᱟ ᱵᱷᱟᱥᱟ ᱨᱮ ᱵᱟᱝᱛᱮ ᱪᱮᱫ ᱚᱞ ᱦᱮᱱᱟᱜᱼᱟ, ᱚᱱᱟ ᱩᱫᱽᱫᱷᱟᱨ ᱞᱟᱹᱜᱤᱫ ᱩᱱᱤ ᱦᱚᱲᱮ ᱧᱟᱢ ᱠᱚᱣᱟ, ᱚᱱᱟ ᱫᱚ ᱩᱱᱤᱭᱟᱜ ᱥᱚᱢᱚᱥᱥᱟ ᱠᱟᱱᱟ, ᱟᱵᱚᱣᱟᱜ ᱥᱚᱢᱚᱥᱥᱟ ᱫᱚ ᱵᱟᱝ ᱠᱟᱱᱟ᱾ ᱛᱚ ᱤᱧ ᱱᱤᱭᱟᱹ ᱦᱚᱞᱚᱯ ᱠᱟᱛᱮ ᱱᱤᱭᱟᱹᱧ ᱢᱮᱱ ᱫᱟᱲᱮᱭᱟᱜᱼᱟ, ᱵᱟᱝᱞᱟ, ᱤᱝᱨᱮᱡᱤ, ᱦᱤᱱᱫᱤ ᱛᱮ ᱚᱞ ᱠᱟᱛᱮ ᱚᱠᱟᱴᱟᱜ ᱢᱟᱹᱱ ᱢᱟᱱᱚᱛ ᱢᱚᱨᱡᱟᱫᱟ ᱥᱮ ᱚᱠᱟᱴᱟᱜ ᱠᱟᱹᱢᱤ ᱵᱚᱱ ᱦᱟᱹᱥᱤᱞᱮᱫ ᱠᱟᱱ ᱛᱟᱦᱮᱱᱟ, ᱟᱯᱱᱟᱨ ᱟᱲᱟᱝ ᱛᱮ ᱟᱯᱱᱟᱨ ᱪᱤᱠᱤ ᱛᱮᱵᱚᱱ ᱚᱞ ᱞᱮᱠᱷᱟᱱ ᱚᱱᱟ ᱠᱷᱚᱱ ᱞᱟᱦᱟ ᱨᱮ, ᱚᱱᱟ ᱠᱷᱚᱱ ᱢᱟᱲᱟᱝ ᱨᱮ ᱟᱵᱚ ᱚᱱᱟ ᱠᱟᱹᱢᱤ ᱵᱚᱱ ᱦᱟᱹᱥᱤᱞ ᱫᱟᱲᱮᱭᱟᱜᱼᱟ᱾ ᱟᱨ ᱡᱩᱫᱤ ᱱᱟᱥᱮᱭᱟᱜ ᱦᱚᱸᱭ ᱵᱤᱞᱚᱢ ᱠᱮᱫ, ᱛᱟᱦᱞᱮ ᱠᱚᱱᱴᱮᱢᱯᱴ ᱚᱯᱷ ᱠᱚᱱᱥᱴᱤᱴᱤᱭᱩᱥᱚᱱ ᱨᱮᱱᱟᱜ ᱟᱨᱳᱯ ᱞᱟᱜᱟᱣ ᱠᱟᱛᱮ ᱩᱱᱤ ᱡᱮᱞ ᱵᱚᱱ ᱵᱷᱮᱡᱟᱣ ᱫᱟᱲᱮᱭᱟᱭᱟ, ᱡᱟᱦᱟᱸ ᱛᱟᱦᱞᱮ ᱠᱚᱱᱥᱴᱤᱴᱤᱭᱩᱥᱚᱱ ᱮ ᱢᱟᱱᱟᱣ ᱮᱫᱟ᱾ ᱟᱨ ᱱᱩᱭ ᱵᱟᱝ ᱢᱟᱱᱟᱣ ᱨᱮᱱ ᱫᱚ ᱚᱠᱚᱭ ᱠᱟᱱᱟ? ᱯᱩᱞᱤᱥ, SP, DM, BDO ᱚᱠᱚᱭ ᱥᱟᱞᱟᱭ ᱦᱩᱭ ᱫᱟᱲᱮᱭᱟᱜᱼᱟ ᱵᱟᱝ ᱢᱟᱱᱟᱣ ᱨᱮᱱ? ᱚᱨᱛᱷᱟᱛ 2000 ᱥᱟᱞ ᱨᱮᱱᱟᱜ ᱢᱟᱨᱪ ᱮᱯᱨᱤᱞ ᱥᱮᱫ ᱜᱮ ᱞᱳᱠᱥᱚᱵᱷᱟ ᱨᱮᱱᱟᱜ ᱵᱷᱳᱴ ᱦᱩᱭ ᱞᱮᱱᱟ᱾ ᱚᱨᱛᱷᱟᱛ ᱱᱤᱭᱟᱹ ᱵᱚᱱ ᱢᱮᱱ ᱫᱟᱲᱮᱭᱟᱜᱼᱟ, ᱤᱱᱟᱹ ᱥᱚᱨᱠᱟᱨᱟᱜ ᱫᱚ ᱤᱱᱟᱹ 5 ᱵᱚᱪᱷᱚᱨ ᱴᱟᱨᱢ ᱨᱮᱱᱟᱜ ᱢᱩᱪᱟᱹᱫ ᱥᱤᱛ ᱚᱫᱷᱤᱵᱮᱥᱚᱱ ᱨᱮᱱᱟᱜ ᱞᱟᱥᱴ ᱫᱤᱱ ᱛᱟᱦᱮᱸ ᱠᱟᱱᱟ 22ᱥᱮ ᱰᱤᱥᱮᱢᱵᱚᱨ᱾ ᱢᱩᱪᱟᱹᱫ ᱫᱤᱱ, ᱤᱱᱟᱹ ᱫᱤᱱ ᱦᱩᱭ ᱞᱮᱱᱠᱷᱟᱱ ᱜᱮ ᱟᱨ ᱚᱫᱷᱤᱵᱮᱥᱚᱱ ᱴᱚᱫᱷᱤᱵᱮᱥᱚᱱ ᱡᱚᱛᱚ ᱵᱚᱱᱫᱚᱭᱮᱱᱟ, ᱪᱟᱵᱟᱭᱮᱱᱟ᱾ ᱟᱨ ᱤᱱᱟᱹ ᱯᱚᱨ ᱠᱷᱟᱱ ᱜᱮ ᱛᱚ ᱢᱟᱨᱪ ᱮᱯᱨᱤᱞ ᱥᱮᱫ ᱥᱟᱫᱷᱟᱨᱚᱱ ᱱᱤᱨᱵᱟᱪᱚᱱ ᱜᱷᱳᱥᱚᱱᱟ ᱨᱮᱱᱟᱜ, ᱞᱳᱠᱥᱚᱵᱷᱟ ᱨᱮᱱᱟᱜ ᱥᱟᱫᱷᱟᱨᱚᱱ ᱱᱤᱨᱵᱟᱪᱚᱱ ᱦᱩᱭᱱᱟ᱾ ᱛᱟᱨᱯᱚᱨᱮ ᱯᱚᱨᱚᱵᱚᱨᱛᱤ ᱠᱟᱞ ᱨᱮ 2004 ᱨᱮ ᱮᱴᱟᱜ ᱥᱚᱨᱠᱟᱨ ᱮ ᱦᱮᱡ ᱮᱱᱟ, ᱠᱚᱝᱜᱨᱮᱥ ᱥᱚᱨᱠᱟᱨ ᱮ ᱦᱮᱡ ᱮᱱᱟ᱾ ᱛᱚ ᱚᱱᱟ ᱡᱟᱦᱟᱸᱭᱮᱱ ᱜᱮ, ᱡᱟᱦᱟᱸᱴᱟᱜ ᱢᱩᱫᱽᱫᱟ ᱠᱟᱛᱷᱟ ᱦᱩᱭᱩᱜ ᱠᱟᱱᱟ, ᱡᱟᱦᱟᱸᱴᱟᱜ ᱵᱤᱥᱚᱭ ᱨᱮᱱᱟᱜ ᱠᱟᱛᱷᱟ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱱᱚᱣᱟ᱾ ᱛᱚ 22ᱥᱮ ᱰᱤᱥᱮᱢᱵᱚᱨ ᱦᱤᱞᱳᱜ ᱡᱚᱠᱷᱚᱱ ᱮᱯᱚᱭᱮᱱᱴᱢᱮᱱᱴ ᱠᱚ ᱧᱟᱢ ᱠᱮᱫᱟ ᱵᱷᱟᱨᱚᱛ ᱥᱚᱨᱠᱟᱨ ᱥᱚᱸᱜᱮ ᱧᱟᱯᱟᱢᱚᱜ ᱞᱟᱹᱜᱤᱫ, ᱛᱚ ᱯᱚᱥᱪᱤᱢ ᱵᱟᱝᱞᱟ ᱯᱚᱱᱚᱛ ᱥᱮᱢᱞᱮᱫ ᱨᱮᱱ ᱯᱨᱟᱭ ᱯᱟᱥᱮ ᱥᱟᱛ ᱟᱴ ᱡᱚᱱ ᱜᱟᱱ, ᱥᱟᱛ ᱡᱚᱱ ᱜᱟᱱ ᱟᱹᱜᱩᱣᱟᱹᱱ ᱠᱚ, ᱚᱱᱟ ᱥᱟᱞᱟᱜ ᱛᱮ MLA ᱮᱵᱚᱝ MP, ᱱᱩᱠᱩ ᱦᱚᱸ ᱥᱟᱛ ᱮᱵᱚᱝ ᱥᱚᱦᱚᱡᱳᱜᱤᱛᱟ ᱨᱮᱠᱚ ᱛᱟᱦᱮᱸ ᱠᱟᱱᱟ᱾ ᱛᱚ ᱡᱟᱭᱦᱳᱠ, 22ᱥᱮ ᱰᱤᱥᱮᱢᱵᱚᱨ ᱦᱤᱞᱳᱜ ᱯᱨᱚᱫᱷᱟᱱ ᱢᱚᱱᱛᱨᱤ ᱥᱟᱶ ᱡᱟᱦᱟᱸ ᱠᱚ ᱫᱩᱲᱩᱵ ᱞᱮᱱ ᱥᱟᱱᱛᱟᱲᱤ ᱛᱚᱛᱠᱟᱞᱤᱱ ᱯᱨᱚᱫᱷᱟᱱ ᱢᱚᱱᱛᱨᱤ ᱚᱴᱚᱞ ᱵᱤᱦᱟᱨᱤ ᱵᱟᱡᱯᱮᱭᱤ ᱢᱮᱱᱮᱫ ᱠᱟᱱ ᱛᱟᱦᱮᱱᱟ ᱡᱮ ᱱᱤᱭᱟᱹ ᱵᱟᱨ ᱟᱹᱰᱤ ᱫᱮᱨᱤ ᱟᱠᱟᱱᱟ, ᱱᱤᱭᱟᱹ ᱵᱟᱨ ᱫᱚ ᱟᱯᱮᱭᱟᱜ ᱱᱚᱣᱟ ᱵᱷᱟᱥᱟ ᱥᱚᱝᱵᱤᱫᱷᱟᱱ ᱨᱮ 8 ᱥᱤᱰᱩᱞ ᱵᱟᱞᱮ 8 ᱥᱤᱰᱩᱞ ᱦᱚᱪᱚ ᱫᱟᱲᱮᱭᱟᱜᱼᱟ᱾ ᱱᱚᱣᱟ ᱠᱟᱛᱷᱟᱧ ᱢᱮᱱᱮᱫ ᱠᱟᱱᱟ᱾ ᱚᱨᱛᱷᱟᱛ ᱥᱚᱨᱠᱟᱨ ᱯᱟᱦᱴᱟ ᱦᱚᱸ ᱨᱟᱹᱡᱤ ᱠᱩᱥᱤ ᱵᱟᱝ ᱛᱟᱦᱮᱸ ᱠᱟᱱᱟ ᱡᱮ ᱱᱚᱣᱟ ᱥᱟᱱᱛᱟᱞᱤ ᱵᱷᱟᱥᱟ ᱥᱚᱝᱵᱤᱫᱷᱟᱱ ᱨᱮᱱᱟᱜ ᱢᱟᱹᱱ ᱢᱟᱱᱚᱛ ᱢᱟᱱᱱᱚᱛᱟᱭ ᱧᱟᱢ ᱢᱟ, 8 ᱥᱤᱰᱩᱞ ᱨᱮ ᱥᱮᱞᱮᱫᱚᱜ ᱢᱟ᱾ ᱥᱚᱨᱠᱟᱨᱟᱜ ᱱᱚᱣᱟ ᱱᱟᱠᱟᱨᱟᱛᱢᱚᱠ ᱠᱟᱛᱷᱟ ᱛᱮ ᱥᱮ ᱱᱚᱣᱟ ᱵᱟᱝ ᱨᱟᱹᱡᱤ ᱠᱟᱛᱷᱟ ᱛᱮ ᱱᱤᱭᱟᱹ ᱜᱮ ᱵᱩᱡᱷᱟᱹᱜ ᱠᱟᱱᱟ ᱡᱮ ᱥᱚᱨᱠᱟᱨᱟᱜ ᱦᱚᱸ ᱥᱚᱫᱤᱪᱪᱷᱟ ᱫᱚ ᱵᱟᱝ ᱛᱟᱦᱮᱸ ᱠᱟᱱᱟ ᱡᱮ ᱥᱟᱱᱛᱟᱞᱤ ᱵᱷᱟᱥᱟ ᱦᱚᱸ 8 ᱥᱤᱰᱩᱞ ᱨᱮ ᱥᱮᱞᱮᱫᱚᱜ ᱢᱟ᱾ ᱛᱚ ᱢᱮᱱᱠᱷᱟᱱ ᱟᱹᱰᱤ ᱫᱤᱨᱜᱷᱚ ᱯᱨᱟᱭ 14 ᱢᱤᱱᱤᱴ ᱜᱟᱱ ᱪᱚᱨᱪᱟ ᱟᱞᱳᱪᱚᱱᱟ ᱨᱮ ᱢᱩᱪᱟᱹᱫ ᱦᱟᱹᱵᱤᱡ ᱛᱮ ᱢᱤᱫᱴᱮᱱ ᱥᱟᱝᱥᱚᱫ ᱯᱨᱚᱫᱷᱟᱱ ᱢᱚᱱᱛᱨᱤ ᱱᱤᱭᱟᱹᱭ ᱢᱮᱛᱟᱣ ᱫᱮ ᱛᱟᱦᱮᱱᱟ ᱡᱮ ᱟᱯᱮ ᱱᱚᱣᱟ ᱥᱟᱱᱛᱟᱲᱤ ᱵᱷᱟᱥᱟ ᱚᱥᱴᱚᱢ ᱛᱚᱯᱚᱥᱤᱞ ᱨᱮᱯᱮ ᱥᱮᱞᱮᱫᱟ ᱥᱮ ᱵᱟᱯᱮ ᱥᱮᱞᱮᱫᱟ, ᱚᱱᱟ ᱫᱚ ᱟᱯᱮᱭᱟᱜ ᱢᱮᱴᱟᱨ ᱠᱟᱱᱟ᱾ ᱢᱮᱱᱠᱷᱟᱱ ᱡᱩᱫᱤ ᱱᱚᱣᱟ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ ᱥᱮᱞᱮᱫ ᱦᱚᱪᱚᱭ ᱞᱟᱹᱜᱤᱫ ᱟᱯᱮ ᱯᱨᱚᱥᱛᱟᱵ ᱥᱮ ᱵᱤᱞ ᱞᱳᱠᱥᱚᱵᱷᱟ ᱨᱮ ᱵᱟᱝ ᱯᱮ ᱟᱹᱜᱩᱭᱟ, ᱛᱟᱦᱞᱮ ᱟᱞᱮ, ᱚᱨᱛᱷᱟᱛ ᱤᱱ ᱥᱚᱢᱚᱭ ᱚᱸᱰᱮ ᱠᱚᱝᱜᱨᱮᱥ ᱨᱮᱱ ᱥᱟᱝᱥᱚᱫ ᱮ ᱢᱮᱱᱮᱫ ᱠᱟᱱ ᱛᱟᱦᱮᱸᱫ, ᱟᱞᱮ ᱱᱚᱣᱟ ᱞᱳᱠᱥᱚᱵᱷᱟ ᱨᱮ ᱰᱤᱵᱷᱤᱡᱚᱱ ᱞᱮ ᱟᱹᱜᱩᱭᱟ, ᱚᱱᱟ ᱡᱟᱦᱟᱸ ᱫᱚ ᱥᱚᱨᱴ ᱯᱷᱚᱨ ᱰᱤᱵᱷᱤᱡᱚᱱ ᱠᱚ ᱢᱮᱛᱟᱜ ᱠᱟᱱᱟ, ᱚᱱᱟ ᱥᱚᱨᱴ ᱯᱷᱚᱨ ᱰᱤᱵᱷᱤᱡᱚᱱ ᱞᱮ ᱟᱹᱜᱩᱭᱟ᱾ ᱟᱨ ᱰᱤᱵᱷᱤᱡᱚᱱ ᱫᱚ ᱱᱚᱝᱠᱟᱱᱟᱜ ᱠᱟᱱᱟ, ᱡᱩᱫᱤ ᱥᱚᱨᱠᱟᱨ ᱯᱟᱦᱴᱟ ᱥᱮᱫ ᱠᱷᱚᱱ ᱡᱟᱦᱟᱸ ᱵᱤᱞ ᱞᱳᱠᱥᱚᱵᱷᱟ ᱨᱮ ᱯᱨᱚᱥᱛᱟᱵ ᱟᱠᱟᱨ ᱛᱮ, ᱵᱤᱞ ᱟᱠᱟᱨ ᱛᱮ ᱦᱤᱡᱩᱜᱼᱟ, ᱚᱱᱟ ᱵᱤᱞ ᱡᱩᱫᱤ ᱵᱤᱨᱳᱫᱷᱤ ᱫᱚᱞ ᱨᱮᱱ ᱡᱟᱦᱟᱸᱭ ᱥᱚᱨᱠᱟᱨ ᱯᱟᱦᱴᱟ ᱨᱮᱱ ᱵᱟᱝ ᱠᱟᱱᱟ, ᱩᱱᱠᱩ ᱯᱟᱦᱴᱟ ᱨᱮᱱ ᱡᱩᱫᱤ ᱚᱱᱟ ᱵᱤᱞ ᱪᱮᱛᱟᱱ ᱨᱮ ᱟᱨᱦᱚᱸ ᱥᱚᱝᱥᱳᱫᱷᱚᱱᱤ ᱯᱨᱚᱥᱛᱟᱵ ᱮ ᱟᱹᱜᱩᱭᱟ, ᱛᱟᱦᱞᱮ ᱚᱱᱟ ᱥᱚᱝᱥᱳᱫᱷᱚᱱᱤ ᱯᱨᱚᱥᱛᱟᱵ ᱪᱮᱛᱟᱱ ᱨᱮ ᱵᱮᱠᱠᱷᱟ ᱵᱤᱥᱞᱮᱥᱚᱱ ᱪᱚᱨᱪᱟ ᱟᱞᱳᱪᱚᱱᱟ ᱦᱩᱭᱩᱜᱼᱟ᱾ ᱟᱨ ᱡᱚᱠᱷᱚᱱ ᱚᱱᱟ ᱥᱚᱝᱥᱳᱫᱷᱚᱱᱤ ᱵᱤᱨᱳᱫᱷᱤ ᱯᱚᱠᱠᱷᱚ ᱨᱮᱱ ᱥᱟᱝᱥᱚᱫ ᱠᱚ ᱡᱚᱠᱷᱚᱱ ᱥᱚᱨᱠᱟᱨᱤ ᱯᱟᱦᱴᱟ ᱨᱮᱱ ᱡᱟᱦᱟᱸᱭ ᱵᱤᱞ ᱠᱚ ᱟᱹᱜᱩ ᱠᱟᱜ, ᱚᱱᱟ ᱪᱮᱛᱟᱱ ᱨᱮ ᱥᱚᱝᱥᱳᱫᱷᱚᱱᱤ ᱯᱨᱚᱥᱛᱟᱵ ᱠᱚ ᱟᱹᱜᱩᱭᱟ, ᱤᱱ ᱥᱚᱢᱚᱭ ᱚᱱᱟ ᱵᱷᱳᱴᱟᱵᱷᱩᱴᱤ ᱦᱩᱭᱩᱜᱼᱟ᱾ ᱟᱨ ᱵᱷᱳᱴᱟᱵᱷᱩᱴᱤ ᱦᱩᱭ ᱞᱮᱱᱠᱷᱟᱱ ᱯᱩᱨᱟᱹ ᱦᱟᱣᱩᱥ ᱜᱮ ᱰᱤᱵᱷᱟᱭᱰᱮᱰ ᱩᱛᱟᱹᱨᱚᱜᱼᱟ᱾ ᱟᱨ ᱯᱩᱨᱟᱹ ᱦᱟᱣᱩᱥ ᱜᱮ ᱡᱚᱠᱷᱚᱱ ᱰᱤᱵᱷᱟᱭᱰᱮᱰ ᱩᱛᱟᱹᱨᱚᱜᱼᱟ, ᱤᱱ ᱥᱚᱢᱚᱭ ᱡᱩᱫᱤ ᱵᱷᱳᱴᱟᱵᱷᱩᱴᱤ ᱨᱮ ᱥᱚᱨᱠᱟᱨ ᱯᱟᱦᱴᱟ ᱨᱮᱱ ᱦᱟᱨᱟᱣ ᱞᱮᱱᱠᱷᱟᱱ, ᱛᱟᱦᱞᱮ ᱱᱚᱣᱟ ᱟᱹᱰᱤ ᱢᱟᱨᱟᱝ ᱨᱟᱡᱽᱱᱳᱭᱛᱤᱠ ᱠᱚᱞᱚᱝᱠᱚ ᱩᱱᱠᱩ ᱪᱮᱛᱟᱱ ᱨᱮ ᱯᱟᱲᱟᱜᱼᱟ᱾ ᱱᱚᱣᱟ ᱢᱤᱫᱴᱮᱱ ᱟᱹᱰᱤ ᱢᱟᱨᱟᱝ ᱨᱟᱡᱽᱱᱳᱭᱛᱤᱠ ᱠᱚᱞᱚᱝᱠᱚ ᱨᱮᱱᱟᱜ ᱡᱤᱱᱤᱥ ᱠᱟᱱᱟ᱾ ᱡᱟᱦᱟᱸᱭ ᱨᱟᱡᱽᱱᱤᱛᱤ ᱪᱮᱛᱟᱱ ᱨᱮ ᱫᱚᱠᱷᱚᱞ ᱠᱚ ᱫᱚᱦᱚᱭᱟ, ᱱᱩᱠᱩ ᱠᱚ ᱵᱩᱡᱷᱟᱹᱣ ᱠᱟᱫᱟ᱾ ᱛᱚ ᱱᱚᱰᱮ ᱱᱤᱭᱟᱹ ᱜᱮ ᱫᱤᱥᱟᱹ ᱫᱚᱦᱚ ᱨᱮᱱᱟᱜ ᱠᱟᱛᱷᱟ ᱫᱚ ᱡᱮ ᱱᱚᱣᱟ ᱵᱤᱞ ᱡᱟᱛᱮ ᱥᱮ ᱱᱚᱣᱟ ᱵᱷᱟᱥᱟ ᱡᱟᱛᱮ 8 ᱥᱤᱰᱩᱞ ᱨᱮ ᱥᱮᱞᱮᱫᱚᱜ ᱢᱟ, ᱱᱚᱣᱟ ᱤᱫᱤ ᱠᱟᱛᱮ ᱵᱟᱢᱯᱷᱨᱚᱱᱴ ᱥᱚᱨᱠᱟᱨ ᱢᱟ, ᱵᱟᱢᱯᱷᱨᱚᱱᱴ ᱠᱚᱢᱟ ᱜᱚᱲᱚ ᱜᱚᱯᱚᱲᱚ ᱠᱚ ᱛᱟᱦᱮᱸ ᱠᱟᱱ ᱜᱮ᱾ ᱛᱚᱛᱠᱟᱞᱤᱱ ᱵᱷᱟᱨᱚᱛ ᱨᱮᱱᱟᱜ ᱤᱛᱤᱦᱟᱥ ᱨᱮ ᱢᱮইন ᱚᱯᱳᱡᱤᱥᱚᱱ ᱨᱮ ᱡᱟᱦᱟᱸᱭ ᱫᱚᱞ ᱠᱚ ᱛᱟᱦᱮᱸ ᱠᱟᱱ ᱠᱚᱝᱜᱨᱮᱥ ᱫᱚᱞ, ᱠᱚᱝᱜᱨᱮᱥ ᱥᱟᱶ ᱠᱤᱱᱛᱩ ᱥᱟᱛ ᱥᱚᱦᱚᱡᱳᱜᱤᱛᱟ ᱜᱚᱲᱚ ᱜᱚᱯᱚᱲᱚ ᱛᱟᱦᱮᱸ ᱠᱟᱱᱟ᱾ ᱪᱮᱫᱟᱜ ᱛᱟᱦᱮᱸ ᱠᱟᱱᱟ? ᱠᱚᱝᱜᱨᱮᱥ ᱤᱱ ᱥᱚᱢᱚᱭ ᱠᱚ ᱜᱩᱱᱟᱹᱱᱚᱜ ᱠᱟᱱ ᱛᱟᱦᱮᱸᱱᱟ, ᱡᱩᱫᱤ ᱱᱩᱠᱩ ᱟᱹᱫᱤᱵᱟᱹᱥᱤ ᱠᱚ ᱱᱚᱣᱟ ᱵᱤᱥᱚᱭ ᱤᱫᱤ ᱠᱟᱛᱮ ᱵᱟᱝᱵᱚᱱ ᱜᱚᱲᱚ ᱜᱚᱯᱚᱲᱚ ᱠᱚᱣᱟ, ᱛᱟᱦᱞᱮ ᱟᱹᱫᱤᱵᱟᱹᱥᱤ ᱵᱷᱳᱴ ᱵᱮᱝᱠ ᱟᱵᱚ ᱥᱮᱫ ᱠᱷᱚᱱ ᱮᱴᱟᱜ ᱥᱮᱫ ᱪᱟᱞᱟᱜᱼᱟ᱾ ᱛᱟᱦᱞᱮ ᱟᱹᱫᱤᱵᱟᱹᱥᱤ ᱵᱷᱳᱴ ᱵᱮᱝᱠ ᱦᱟᱛ ᱦᱩᱭᱩᱜᱼᱟ, ᱱᱚᱝᱠᱟᱱᱟᱜ ᱩᱭᱦᱟᱹᱨ ᱜᱩᱱᱟᱹᱱ ᱠᱟᱛᱮ ᱜᱮ ᱠᱤᱱᱛᱩ ᱩᱱᱠᱩ ᱦᱚᱸ ᱥᱟᱛ ᱥᱚᱦᱚᱡᱳᱜᱤᱛᱟ ᱠᱚ ᱮᱢ ᱠᱟᱱᱟ, ᱟᱵᱚᱣᱟᱜ ᱢᱮᱫᱦᱟ ᱧᱮᱞ ᱠᱟᱛᱮ ᱫᱚ ᱵᱟᱝ᱾ ᱟᱨ ᱛᱚᱛᱠᱟᱞᱤᱱ ᱥᱚᱢᱚᱭ ᱨᱮ ᱵᱟᱢᱯᱷᱨᱚᱱᱴ ᱥᱚᱨᱠᱟᱨ ᱦᱚᱸ ᱱᱤᱭᱟᱹ ᱜᱩᱱᱟᱹᱱ ᱠᱟᱛᱮ ᱜᱮᱭ ᱢᱮᱱ ᱞᱮᱫᱟ ᱡᱮ ᱟᱹᱫᱤᱵᱟᱹᱥᱤᱭᱟᱜ ᱵᱷᱳᱴ ᱵᱮᱝᱠ ᱡᱟᱛᱮ ᱵᱟᱢᱯᱷᱨᱚᱱᱴ ᱥᱚᱨᱠᱟᱨ ᱥᱮᱫ ᱠᱷᱚᱱ ᱮᱴᱟᱜ ᱥᱮᱫ ᱵᱟᱝ ᱯᱮᱥᱚᱲᱚᱜ, ᱡᱟᱨ ᱡᱚᱱᱱᱚ ᱠᱤᱱᱛᱩ ᱩᱱᱤ ᱵᱚᱨᱟᱵᱚᱨ ᱜᱮ ᱥᱟᱛᱷ ᱥᱚᱦᱚᱡᱳᱜᱤᱛᱟᱭ ᱮᱢ ᱠᱟᱱ ᱛᱟᱦᱮᱱᱟ ᱵᱟᱢᱯᱷᱨᱚᱱᱴ ᱫᱚ᱾ ᱟᱨ ᱛᱚᱛᱠᱟᱞᱤᱱ ᱟᱹᱫᱤᱵᱟᱹᱥᱤ ᱫᱚ ᱢᱤᱫᱴᱮᱱ ᱪᱤᱛᱟᱹᱨ ᱤᱧ ᱢᱮᱱᱟ, ᱡᱟᱦᱟᱸᱭ ᱵᱟᱵᱚᱱ ᱟᱹᱥᱤᱨᱵᱟᱫ ᱥᱮ ᱛᱮᱦᱮᱧ ᱱᱚᱣᱟ ᱞᱟᱭᱤᱵᱷ ᱴᱮᱞᱤᱠᱟᱥᱴ ᱢᱟᱫᱽᱫᱷᱚᱢ ᱛᱮ ᱫᱤᱥᱚᱢ ᱨᱮᱱ ᱦᱚᱲ ᱠᱚ ᱧᱮᱞᱮᱫ ᱠᱟᱱ, ᱩᱱᱠᱩ ᱡᱟᱛᱮ ᱵᱟᱝ ᱠᱚ ᱟᱹᱲᱤᱥᱚᱜ ᱢᱟ, ᱠᱟᱨᱚᱱ ᱱᱚᱣᱟ ᱯᱷᱮᱠᱴ ᱠᱟᱱᱟ᱾ ᱛᱚᱛᱠᱟᱞᱤᱱ ᱥᱚᱢᱚᱭ ᱨᱮᱫᱚ ᱱᱚᱣᱟ ᱵᱤᱥᱮᱥ ᱠᱟᱭᱛᱮ ᱱᱚᱣᱟ ᱵᱟᱝᱞᱟ ᱨᱮ ᱟᱨᱟᱜ ᱟᱧᱪᱟᱨ ᱪᱷᱟᱲᱟ ᱦᱚᱲ ᱵᱟᱠᱚ ᱵᱩᱡᱷᱟᱹᱣᱮᱫ ᱠᱟᱱ ᱛᱟᱦᱮᱱᱟ, ᱛᱟᱦᱞᱮ ᱥᱤᱯᱤᱮᱢ ᱪᱷᱟᱲᱟ ᱦᱚᱲ ᱪᱮᱫ ᱦᱚᱸ ᱵᱟᱠᱚ ᱵᱩᱡᱷᱟᱹᱣᱮᱫ ᱠᱟᱱ ᱛᱟᱦᱮᱱᱟ᱾ ᱥᱤᱯᱤᱮᱢ ᱫᱚ ᱟᱨᱟᱜ ᱡᱷᱟᱱᱰᱟ ᱛᱟᱦᱮᱱᱟ ᱛᱚ, ᱟᱨᱟᱜ ᱟᱧᱪᱟᱨ ᱤᱧ ᱢᱮᱱᱫᱟ, ᱟᱨᱟᱜ ᱟᱧᱪᱟᱨ ᱪᱷᱟᱲᱟ ᱵᱟᱠᱚ ᱵᱩᱡᱷᱟᱹᱣᱮᱫ ᱠᱟᱱ ᱛᱟᱦᱮᱱᱟ᱾ ᱛᱟᱦᱞᱮ ᱥᱤᱯᱤᱮᱢ ᱟᱜ ᱩᱭᱦᱟᱹᱨ ᱜᱩᱱᱟᱹᱱ ᱛᱟᱦᱮᱸ ᱠᱟᱱᱟ ᱡᱮ ᱟᱹᱫᱤᱵᱟᱹᱥᱤ ᱵᱷᱳᱴ ᱵᱮᱝᱠ ᱡᱩᱫᱤ ᱮᱴᱟᱜ ᱥᱮᱫ ᱪᱟᱞᱟᱜᱼᱟ, ᱛᱟᱦᱞᱮ ᱤᱧᱟᱹᱜ ᱥᱚᱨᱠᱟᱨ ᱦᱚᱸ ᱧᱩᱨᱦᱟᱹᱜᱼᱟ, ᱯᱚᱥᱪᱤᱢ ᱵᱚᱝᱜᱚ ᱨᱮᱱᱟᱜ ᱢᱩᱠᱠᱷᱚ ᱢᱚᱱᱛᱨᱤ ᱛᱟᱠᱚ ᱦᱚᱸ ᱧᱩᱨᱦᱟᱹ ᱫᱟᱲᱮᱭᱟᱜᱼᱟ᱾ ᱛᱟᱦᱞᱮ ᱱᱩᱠᱩᱣᱟᱜ ᱥᱟᱵ ᱫᱚᱦᱚᱭ ᱦᱩᱭᱩᱜᱼᱟ, ᱥᱟᱵ ᱫᱚᱦᱚᱭ ᱞᱮᱠᱷᱟᱱ ᱪᱮᱫ ᱦᱩᱭᱩᱜᱼᱟ? ᱱᱩᱠᱩᱣᱟᱜ ᱵᱤᱥᱚᱭ ᱪᱮᱛᱟᱱ ᱨᱮ, ᱱᱩᱠᱩᱣᱟᱜ ᱢᱩᱫᱽᱫᱟ ᱪᱮᱛᱟᱱ ᱨᱮ ᱥᱟᱛᱷ ᱥᱚᱢᱚᱨᱛᱷᱚᱱ ᱛᱟᱦᱮᱱ ᱞᱟᱜᱟᱜ ᱜᱮᱭᱟ᱾ ᱠᱚᱝᱜᱨᱮᱥ ᱚᱱᱟ ᱠᱚᱢᱯᱤᱴᱤᱥᱚᱱ, ᱟᱹᱫᱤᱵᱟᱹᱥᱤ ᱵᱷᱳᱴ ᱵᱮᱝᱠ ᱪᱮᱛᱟᱱ ᱨᱮ ᱠᱚᱢᱯᱤᱴᱤᱥᱚᱱ ᱨᱮ ᱵᱟᱭ ᱠᱚᱢᱚᱜ ᱞᱟᱹᱜᱤᱫ ᱛᱮ ᱩᱱᱤ ᱦᱚᱸ ᱜᱚᱲᱚᱭ ᱛᱟᱦᱮᱸ ᱠᱟᱱᱟ, ᱡᱟᱛᱮ ᱠᱚᱨᱮ ᱟᱹᱫᱤᱵᱟᱹᱥᱤ ᱵᱷᱳᱴ ᱵᱮᱝᱠ ᱤᱧ ᱥᱮᱫ ᱦᱚᱸ ᱠᱤᱪᱷᱩ ᱦᱤᱡᱩᱜ᱾ ᱟᱨ ᱱᱚᱝᱠᱟ ᱟᱹᱫᱤᱵᱟᱹᱥᱤ ᱵᱷᱳᱴ ᱵᱮᱝᱠ ᱨᱮᱱᱟᱜ ᱨᱮᱡ ᱨᱮᱯᱮᱡ ᱛᱮ ᱟᱵᱚ ᱡᱟᱦᱟᱸ ᱥᱟᱛᱷ ᱥᱚᱢᱚᱨᱛᱷᱚᱱ ᱵᱚᱱ ᱧᱟᱢ ᱞᱮᱫ, ᱟᱵᱚ ᱟᱹᱰᱤ ᱢᱟᱨᱟᱝ ᱳᱭᱛᱤᱦᱟᱥᱤᱠ ᱡᱚᱭ ᱟᱨ ᱡᱤᱛᱠᱟᱹᱨ ᱡᱟᱭᱜᱟ ᱨᱮ ᱚᱱᱟᱭ ᱥᱮᱴᱮᱨ ᱞᱮᱫ ᱵᱚᱱᱟ᱾ ᱱᱚᱣᱟ ᱫᱚ ᱢᱟᱱᱟᱣ ᱛᱮᱜᱮ ᱞᱟᱜᱟᱜᱼᱟ᱾ ᱡᱟᱦᱟᱸᱭ ᱢᱟᱨᱟᱝ ᱨᱟᱡᱽᱱᱳᱭᱛᱤᱠ ᱵᱤᱫ ᱠᱟᱱ ᱜᱮ, ᱡᱟᱦᱟᱸᱭ ᱢᱟᱨᱟᱝ ᱫᱟᱨᱥᱚᱱᱤᱠ ᱮ ᱦᱩᱭ ᱦᱚᱪᱚᱱᱟᱜ ᱜᱮ, ᱱᱚᱣᱟ ᱮᱠᱪᱩᱣᱟᱞ ᱯᱷᱮᱠᱴ ᱫᱚ ᱠᱤᱱᱛᱩ ᱢᱟᱱᱟᱣ ᱵᱟᱛᱟᱣ ᱛᱮᱜᱮ ᱞᱟᱜᱟᱣᱟᱭᱟ᱾ ᱫᱩᱥᱨᱟ ᱠᱳᱱᱳ ᱵᱤᱠᱚᱞᱯᱚ ᱰᱟᱦᱟᱨ ᱜᱮ ᱵᱟᱹᱱᱩᱜᱼᱟ᱾ ᱯᱷᱮᱠᱴ ᱫᱚ ᱯᱷᱮᱠᱴ ᱜᱮ, ᱜᱷᱚᱴᱚᱱᱟ ᱫᱚ ᱜᱷᱚᱴᱚᱱᱟ ᱜᱮ ᱦᱤᱥᱟᱹᱵ ᱛᱮᱜᱮ ᱵᱟᱛᱟᱣ ᱵᱟᱛᱟᱣ ᱦᱩᱭᱩᱜᱼᱟ᱾ ᱛᱚ ᱡᱟᱭᱦᱳᱠ, ᱛᱚ ᱱᱩᱠᱩ ᱡᱟᱦᱟᱸ ᱫᱤᱞᱞᱤ ᱠᱚ ᱪᱟᱞᱟᱣ ᱞᱮᱱᱟ, ᱱᱚᱣᱟ ᱫᱤᱞᱞᱤ ᱪᱟᱞᱟᱣ ᱨᱮ ᱵᱟᱥᱩᱫᱮᱵ ᱟᱪᱟᱨᱭᱟ ᱧᱩᱛᱩᱢᱟᱱ ᱢᱤᱫ ᱥᱟᱝᱥᱚᱫ ᱯᱨᱚᱫᱷᱟᱱ ᱢᱚᱱᱛᱨᱤ ᱡᱚᱠᱷᱚᱱ ᱰᱤᱵᱷᱤᱡᱚᱱ ᱟᱹᱜᱩ ᱨᱮᱱᱟᱜ ᱠᱟᱛᱷᱟᱭ ᱢᱮᱛᱟ ᱫᱮ ᱛᱟᱦᱮᱱᱟ, ᱤᱱ ᱥᱚᱢᱚᱭ ᱯᱨᱚᱫᱷᱟᱱ ᱢᱚᱱᱛᱨᱤ ᱜᱩᱱᱟᱹᱱ ᱛᱤᱭᱟᱹᱜ ᱞᱮᱫᱟ ᱡᱮ ᱱᱩᱭ ᱡᱩᱫᱤ ᱰᱤᱵᱷᱤᱡᱚᱱ ᱮ ᱟᱹᱜᱩ ᱞᱮᱠᱷᱟᱱ, ᱛᱟᱦᱞᱮ ᱱᱚᱣᱟ ᱦᱟᱣᱩᱥ ᱯᱩᱨᱟᱹ ᱵᱤᱵᱷᱟᱡᱚᱱ ᱩᱛᱟᱹᱨᱚᱜᱼᱟ᱾ ᱟᱨ ᱦᱟᱣᱩᱥ ᱡᱩᱫᱤ ᱵᱤᱵᱷᱟᱡᱚᱱ ᱞᱮᱠᱷᱟᱱ ᱠᱚᱝᱜᱨᱮᱥ ᱟᱨ ᱥᱤᱯᱤᱮᱢ ᱡᱮᱦᱮᱛᱩ ᱱᱚᱣᱟ ᱵᱷᱟᱥᱟ ᱨᱮᱱᱟᱜ ᱥᱚᱢᱚᱨᱛᱷᱚᱱ ᱨᱮ ᱦᱮᱱᱟᱜ ᱠᱤᱱᱟ, ᱩᱱᱠᱤᱱ ᱢᱤᱫ ᱥᱮᱫ ᱵᱷᱳᱴ ᱠᱤᱱ ᱮᱢᱟ᱾ ᱟᱨ ᱢᱤᱫ ᱥᱮᱫ ᱠᱤᱱ ᱵᱷᱳᱴ ᱠᱤᱱ ᱮᱢ ᱞᱮᱠᱷᱟᱱ, ᱛᱟᱦᱞᱮ ᱵᱤᱨᱳᱫᱷᱤ ᱯᱚᱠᱠᱷᱚᱣᱟᱜ ᱵᱷᱳᱴ ᱡᱩᱫᱤ ᱵᱟᱹᱲᱛᱤ ᱞᱮᱱᱠᱷᱟᱱ, ᱛᱟᱦᱞᱮ ᱥᱚᱨᱠᱟᱨᱟᱜ ᱟᱹᱰᱤ ᱢᱟᱨᱟᱝ ᱨᱟᱡᱽᱱᱳᱭᱛᱤᱠ ᱠᱚᱞᱚᱝᱠᱚ ᱦᱩᱭᱩᱜᱼᱟ᱾ ᱟᱨ ᱱᱚᱝᱠᱟᱱᱟᱜ ᱯᱚᱨᱤᱯᱨᱮᱠᱠᱷᱤᱛ ᱫᱚ ᱢᱤᱫᱴᱮᱱ ᱜᱩᱨᱩᱛᱛᱚᱯᱩᱨᱱᱚ ᱡᱤᱱᱤᱥ ᱠᱟᱱᱟ ᱡᱮ ᱱᱚᱝᱠᱟᱱ ᱰᱤᱵᱷᱤᱡᱚᱱ ᱨᱮ ᱡᱩᱫᱤ ᱵᱤᱨᱳᱫᱷᱤ ᱯᱚᱠᱠᱷᱚᱣᱟᱜ ᱵᱷᱳᱴ ᱥᱚᱝᱠᱷᱟ ᱡᱟᱹᱥᱛᱤ ᱞᱮᱱᱠᱷᱟᱱ ᱥᱚᱨᱠᱟᱨᱟᱜ ᱯᱚᱛᱚᱱ ᱦᱚᱸ ᱦᱩᱭ ᱫᱟᱲᱮᱭᱟᱜᱼᱟ, ᱥᱚᱨᱠᱟᱨ ᱧᱩᱨᱦᱟᱹ ᱦᱩᱭ ᱫᱟᱲᱮᱭᱟᱜᱼᱟ᱾ ᱱᱚᱣᱟ ᱢᱤᱫᱴᱮᱱ ᱟᱹᱰᱤ ᱢᱟᱨᱟᱝ ᱨᱟᱡᱽᱱᱳᱭᱛᱤᱠ ᱤᱛᱤᱦᱟᱥ ᱨᱮᱱᱟᱜ ᱡᱟᱱᱠᱟᱨ ᱡᱤᱱᱤᱥ ᱠᱟᱱᱟ᱾ ᱛᱚ ᱡᱟᱨ ᱡᱚᱱᱱᱚ ᱚᱸᱰᱮ ᱚᱴᱚᱞ ᱵᱤᱦᱟᱨᱤ ᱵᱟᱡᱽᱯᱮᱭᱤ ᱩᱭᱦᱟᱹᱨ ᱛᱤᱭᱳᱜ ᱜᱚᱞᱚ, ᱜᱩᱱᱟᱹᱱ ᱛᱤᱭᱳᱜ ᱫᱟᱲᱮᱭᱟᱫ ᱛᱟᱦᱮᱱᱟ ᱡᱮ ᱵᱟᱝ ᱱᱚᱣᱟ ᱥᱚᱨᱴ ᱯᱷᱳᱨ ᱰᱤᱵᱷᱤᱡᱚᱱ ᱡᱩᱫᱤ ᱦᱩᱭ ᱞᱮᱱᱠᱷᱟᱱ, ᱥᱚᱝᱥᱚᱫ ᱨᱮ ᱡᱩᱫᱤ ᱰᱤᱵᱷᱤᱡᱚᱱ ᱠᱚ ᱟᱹᱜᱩ ᱠᱷᱟᱱ ᱟᱞᱮ ᱯᱟᱥᱮ ᱞᱮ ᱦᱟᱨᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱣᱟ ᱠᱟᱛᱷᱟ ᱢᱮᱱ ᱛᱟᱭᱱᱚᱢ ᱚᱴᱚᱞ ᱵᱤᱦᱟᱨᱤ ᱵᱟᱡᱽᱯᱮᱭᱤ ᱢᱮᱱ ᱞᱮᱫᱟ, ᱵᱟᱝ, ᱵᱟᱝ, ᱰᱤᱵᱷᱤᱡᱚᱱ ᱟᱹᱜᱩᱭ ᱨᱮᱱᱟᱜ ᱡᱟᱹᱨᱩᱲ ᱵᱟᱹᱱᱩᱜᱼᱟ, ᱟᱞᱮ ᱱᱚᱣᱟ ᱵᱷᱟᱥᱟ ᱪᱮᱠᱟᱛᱮ ᱥᱚᱝᱵᱤᱫᱷᱟᱱ ᱨᱮᱱᱟᱜ ᱢᱟᱱᱚᱛ ᱮ ᱧᱟᱢᱟ, ᱱᱚᱣᱟ ᱤᱫᱤ ᱠᱟᱛᱮ ᱯᱨᱚᱭᱟᱥ ᱟᱨ ᱯᱨᱚᱪᱮᱥᱴᱟ ᱮ ᱪᱟᱞᱟᱣ ᱮᱫᱟ᱾ ᱛᱚ ᱱᱚᱜᱼᱚᱭ ᱱᱤᱱ ᱢᱟᱨᱟᱝ ᱜᱩᱨᱩᱛᱛᱚᱯᱩᱨᱱᱚ ᱡᱟᱦᱟᱸ ᱞᱟᱹᱲᱦᱟᱹᱭ ᱥᱮ ᱞᱟᱲᱟᱣᱱᱟ ᱥᱮ ᱟᱸᱫᱳᱲ, ᱱᱚᱣᱟ ᱟᱸᱫᱳᱲ ᱤᱱᱟᱹ ᱜᱩᱨᱩᱛᱛᱚᱯᱩᱨᱱᱚ ᱢᱳᱢᱮᱱᱴᱟᱢ ᱨᱮ ᱪᱟᱞᱟᱜ ᱠᱟᱱ, ᱟᱨ ᱚᱱᱟ ᱦᱚᱸ ᱥᱤᱛ ᱚᱫᱷᱤᱵᱮᱥᱚᱱ ᱨᱮᱱᱟᱜ ᱢᱩᱪᱟᱹᱫ ᱫᱤᱱ, ᱤᱱᱟᱹ ᱦᱤᱞᱳᱜ ᱡᱩᱫᱤ ᱵᱟᱝ ᱯᱟᱥᱚᱜ ᱠᱟᱱᱟ ᱚᱱᱟ ᱵᱤᱞ, ᱛᱟᱦᱚᱞᱮ ᱤᱱᱟᱹ ᱥᱮᱨᱢᱟ ᱫᱚ ᱟᱨ ᱪᱟᱵᱟᱭᱮᱱᱟ᱾ ᱯᱚᱨᱚᱵᱚᱨᱛᱤ ᱵᱷᱳᱴ ᱦᱮᱡ ᱮᱱ, ᱯᱚᱨᱚᱵᱚᱨᱛᱤ ᱥᱚᱨᱠᱟᱨ, ᱚᱠᱚᱭ ᱥᱚᱨᱠᱟᱨᱮ ᱦᱤᱡᱩᱜᱼᱟ, ᱩᱱᱤ ᱥᱚᱨᱠᱟᱨ ᱪᱮᱫ ᱮ ᱪᱤᱠᱟᱹᱭᱟ, ᱵᱟᱭ ᱪᱤᱠᱟᱹᱭᱟ, ᱢᱟᱱᱟᱣᱟᱭ, ᱵᱟᱛᱟᱣᱟ, ᱵᱟᱭ ᱵᱟᱛᱟᱣᱟ, ᱚᱱᱟ ᱯᱚᱨᱮᱨ ᱵᱮᱯᱟᱨ ᱠᱟᱱᱟ᱾ ᱢᱩᱪᱟᱹᱫ ᱢᱩᱦᱩᱨᱛᱚ ᱨᱮ ᱱᱚᱝᱠᱟᱱ ᱜᱷᱚᱴᱚᱱᱟ ᱜᱷᱚᱴᱟᱜ ᱠᱟᱱᱟ᱾ ᱛᱚ ᱢᱩᱪᱟᱹᱫ ᱫᱷᱟᱹᱵᱤᱡ ᱛᱮ ᱰᱤᱵᱷᱤᱡᱚᱱ ᱟᱹᱜᱩ ᱨᱮᱱᱟᱜ ᱠᱟᱛᱷᱟ ᱡᱚᱠᱷᱚᱱ ᱟᱵᱚᱨᱮᱱ ᱟᱹᱜᱩᱣᱟᱹᱱ ᱠᱚᱠᱚ ᱨᱚᱲ ᱨᱟᱠᱟᱵ ᱮᱫᱟ ᱥᱮ ᱵᱤᱵᱷᱤᱱᱱᱚ ᱥᱟᱝᱥᱚᱫ ᱠᱚ ᱚᱱᱟ ᱨᱮᱠᱚ ᱨᱚᱲ ᱨᱟᱠᱟᱵ ᱮᱫᱟ, ᱛᱚ ᱢᱩᱪᱟᱹᱫ ᱫᱷᱟᱹᱵᱤᱡ ᱥᱚᱨᱠᱟᱨ ᱯᱟᱦᱴᱟ ᱵᱚᱦᱚᱜ ᱮ ᱠᱩᱲᱵᱩᱨ ᱞᱮᱱ ᱛᱟᱭᱟ ᱮᱵᱚᱝ ᱱᱚᱣᱟ ᱵᱷᱟᱥᱟ ᱵᱤᱞ ᱟᱠᱟᱨ ᱛᱮ ᱯᱟᱨᱞᱟᱢᱮᱱᱴ ᱨᱮ ᱥᱮ ᱥᱚᱝᱥᱚᱫ ᱨᱮ ᱟᱹᱜᱩᱭ ᱞᱟᱹᱜᱤᱫ ᱮ ᱢᱚᱡᱽᱵᱩᱨ ᱞᱮᱱᱟ᱾ ᱮᱢᱱᱤ ᱮᱢᱱᱤ ᱫᱚ ᱠᱤᱱᱛᱩ ᱵᱟᱝ ᱦᱩᱭ ᱠᱟᱱᱟ᱾ ᱛᱚ ᱱᱚᱝᱠᱟ ᱠᱟᱛᱮ ᱡᱚᱠᱷᱚᱱ ᱥᱚᱦᱚᱢᱚᱛᱤ ᱥᱚᱨᱠᱟᱨ ᱴᱷᱮᱱ ᱠᱷᱚᱱ ᱧᱟᱢ ᱮᱱᱟ, ᱚᱱᱟ ᱥᱚᱦᱚᱢᱚᱛᱤ ᱧᱟᱢ ᱛᱟᱭᱱᱚᱢ ᱩᱱᱠᱩ ᱠᱚ ᱡᱚᱠᱷᱚᱱ ᱯᱨᱚᱫᱷᱟᱱ ᱢᱚᱱᱛᱨᱤᱭᱟᱜ ᱚᱯᱷᱤᱥ ᱠᱷᱚᱱ ᱠᱚ ᱩᱰᱩᱠ ᱦᱮᱡ ᱮᱱ ᱛᱟᱵᱚᱱᱟ, ᱛᱟᱨᱯᱚᱨ ᱚᱱᱟ ᱯᱨᱚᱫᱷᱟᱱ ᱢᱚᱱᱛᱨᱤ ᱥᱚᱸᱜᱮ ᱜᱚᱞᱯᱚ ᱜᱟᱞᱢᱟᱨᱟᱣ ᱛᱮᱜᱮ ᱯᱨᱟᱭ 1ᱴᱟ ᱜᱟᱱ ᱵᱟᱡᱟᱣ ᱠᱟᱱ ᱛᱟᱦᱮᱱᱟ, ᱛᱤᱠᱤᱱ 1ᱴᱟ ᱜᱟᱱ᱾ ᱛᱤᱠᱤᱱ 1ᱴᱟ ᱯᱚᱨ ᱥᱚᱢᱚᱭ ᱡᱚᱠᱷᱚᱱ ᱠᱚ ᱩᱰᱩᱠ ᱮᱱᱟ, ᱤᱱᱟᱹ ᱛᱟᱭᱱᱚᱢ ᱵᱮᱞᱟ 2ᱴᱟ ᱥᱚᱢᱚᱭ, 22ᱥᱮ ᱰᱤᱥᱮᱢᱵᱚᱨ 2000 ᱥᱟᱞ ᱨᱮᱱᱟᱜ ᱵᱮᱞᱟ 2ᱴᱟ ᱥᱚᱢᱚᱭ ᱛᱚᱛᱠᱟᱞᱤᱱ ᱥᱟᱝᱥᱚᱫ ᱵᱤᱥᱚᱭᱚᱠ ᱢᱚᱱᱛᱨᱤ ᱛᱟᱦᱮᱸ ᱠᱟᱱᱟ ᱥᱩᱥᱚᱢᱟ ᱥᱣᱚᱨᱟᱡᱽ᱾ ᱩᱱᱤ ᱥᱟᱝᱥᱚᱫ ᱵᱤᱥᱚᱭᱚᱠ ᱢᱚᱱᱛᱨᱤ ᱴᱷᱮᱱ ᱠᱷᱚᱱ ᱱᱤᱭᱟᱹ ᱢᱤᱫᱴᱮᱱ ᱵᱟᱨᱛᱟ ᱟᱵᱚᱨᱮᱱ ᱟᱹᱜᱩᱣᱟᱹᱱ ᱠᱚᱠᱚ ᱧᱟᱢ ᱞᱮᱫᱟ ᱡᱮ ᱥᱴᱮᱱᱰᱤᱝ ᱠᱚᱢᱤᱴᱤᱭᱟᱜ ᱥᱟᱞᱟ ᱜᱚᱴᱟ ᱞᱮᱠᱟᱛᱮ ᱱᱤᱭᱟᱹ ᱜᱚᱴᱟ ᱦᱩᱭ ᱟᱠᱟᱱᱟ ᱡᱮ ᱱᱚᱣᱟ ᱥᱟᱱᱛᱟᱲᱤ ᱵᱷᱟᱥᱟ ᱚᱥᱴᱚᱢ ᱛᱚᱯᱚᱥᱤᱞ ᱨᱮ ᱥᱮᱞᱮᱫᱚᱜ ᱞᱟᱹᱜᱤᱫ ᱥᱚᱨᱠᱟᱨᱮ ᱢᱟᱱᱟᱣ ᱵᱟᱛᱟᱣ ᱠᱟᱫᱟ᱾ ᱥᱴᱮᱱᱰᱤᱝ ᱠᱚᱢᱤᱴᱤ ᱫᱚ ᱱᱚᱝᱠᱟᱱ ᱢᱤᱫᱴᱮᱱ ᱠᱚᱢᱤᱴᱤ ᱠᱟᱱᱟ ᱠᱚ, ᱡᱟᱦᱟᱸᱭ ᱫᱚ ᱠᱮᱵᱤᱱᱮᱴ ᱢᱚᱱᱛᱨᱤ ᱦᱚᱸᱠᱚ ᱢᱮᱛᱟᱣ ᱠᱚᱣᱟ, ᱩᱱᱠᱩ ᱠᱮᱵᱤᱱᱮᱴ ᱢᱚᱱᱛᱨᱤ ᱫᱚ ᱱᱚᱝᱠᱟᱱ ᱢᱤᱫᱴᱮᱱ ᱜᱩᱨᱩᱛᱛᱚᱯᱩᱨᱱᱚ ᱢᱚᱱᱛᱨᱤ ᱨᱮᱱ ᱢᱤᱫᱴᱮᱱ ᱫᱚᱞ ᱠᱟᱱᱟ, ᱡᱟᱦᱟᱸᱭ ᱫᱚ ᱟᱯᱚᱛᱠᱟᱞᱤᱱ ᱚᱵᱚᱥᱛᱷᱟ ᱨᱮ, ᱥᱚᱝᱠᱚᱴᱢᱚᱭ ᱯᱚᱨᱤᱥᱛᱷᱤᱛᱤ ᱨᱮ, ᱜᱩᱨᱩᱛᱛᱚᱯᱩᱨᱱᱚ ᱢᱩᱦᱩᱨᱛᱚ ᱨᱮ ᱜᱩᱨᱩᱛᱛᱚᱯᱩᱨᱱᱚ ᱯᱷᱟᱭᱥᱟᱞᱟ ᱠᱚ ᱦᱟᱛ ᱫᱟᱲᱮᱭᱟᱜᱼᱟ᱾ ᱱᱚᱝᱠᱟᱱᱟᱜ ᱢᱤᱫᱴᱮᱱ ᱠᱚᱢᱤᱴᱤ᱾ ᱟᱨ ᱚᱱᱟ ᱠᱚᱢᱤᱴᱤ ᱨᱮᱱ ᱡᱟᱦᱟᱸᱭ ᱢᱚᱱᱛᱨᱤ ᱛᱟᱦᱮᱸ ᱠᱟᱱᱟ ᱥᱩଷᱢᱟ ᱥᱚᱨᱟᱡᱽ, ᱩᱱᱤ ᱡᱚᱠᱷᱚᱱ ᱵᱟᱨᱛᱟ ᱟᱨ ᱵᱚᱭᱟᱱᱮ ᱮᱢ ᱱᱟ, ᱛᱚ ᱟᱵᱚᱨᱮᱱ ᱦᱚᱲ ᱛᱚᱛᱠᱟᱞᱤᱱ ᱟᱹᱜᱩᱣᱟᱹᱱ ᱠᱚ ᱚᱱᱟ ᱚᱱ ᱨᱮᱠᱚᱨᱰ ᱨᱮ ᱟᱹᱜᱩᱭ ᱞᱟᱹᱜᱤᱫ, ᱚᱱᱟ ᱫᱮᱥᱵᱟᱥᱤᱭᱟᱜ ᱞᱩᱛᱩᱨ ᱨᱮ ᱯᱳᱸᱣᱪᱷᱟᱣ ᱞᱟᱹᱜᱤᱫ ᱵᱮᱞᱟ 3ᱴᱟ ᱠᱷᱟᱱ ᱜᱮ ᱢᱤᱫᱴᱮᱱ ᱯᱨᱮᱥ ᱠᱚᱱᱯᱷᱟᱨᱮᱱᱥ ᱨᱮᱱᱟᱜ ᱠᱚ ᱟᱭᱳᱡᱚᱱ ᱠᱮᱫᱟ, ᱥᱚᱨᱠᱟᱨ ᱪᱟᱯᱮ ᱨᱮ ᱫᱚᱦᱚᱭ ᱞᱟᱹᱜᱤᱫ᱾ ᱪᱮᱫᱟᱜ? ᱥᱚᱨᱠᱟᱨ ᱚᱠᱟ ᱠᱚ ᱠᱟᱛᱷᱟ, ᱚᱠᱟ ᱠᱚ ᱴᱟᱭᱤᱢ ᱴᱩ ᱴᱟᱭᱤᱢ ᱮ ᱞᱟᱹᱭᱮᱫ ᱠᱟᱱ, ᱚᱱᱟ ᱠᱚ ᱠᱟᱛᱷᱟ ᱡᱟᱛᱮ ᱛᱟᱭᱚᱢ ᱛᱮ ᱵᱟᱭ ᱵᱚᱫᱚᱞ ᱫᱟᱲᱮᱭᱟᱜ, ᱚᱱᱟ ᱠᱷᱟᱹᱛᱤᱨ ᱛᱮ ᱱᱚᱣᱟ ᱠᱚ ᱮᱵᱷᱤᱰᱮᱱᱥ, ᱱᱚᱣᱟ ᱠᱚ ᱜᱩᱨᱩᱛᱛᱚᱯᱩᱨᱱᱚ ᱛᱚᱛᱛᱷᱚ ᱚᱱ ᱨᱮᱠᱚᱨᱰ ᱨᱮ ᱟᱹᱜᱩᱭ ᱞᱟᱹᱜᱤᱫ ᱟᱵᱚᱨᱮᱱ ᱛᱚᱛᱠᱟᱞᱤᱱ ᱟᱹᱜᱩᱣᱟᱹᱱ ᱠᱚ ᱚᱱᱟ ᱯᱨᱮᱥ ᱠᱚᱱᱯᱷᱟᱨᱮᱱᱥ ᱦᱚᱦᱚ ᱠᱟᱛᱮ ᱠᱚ ᱵᱟᱰᱟᱭ ᱦᱚᱪᱚ ᱠᱮᱫ ᱠᱚᱣᱟ ᱡᱮ ᱱᱮ ᱢᱟᱪᱷᱟ ᱜᱮ, ᱚᱨᱛᱷᱟᱛ ᱵᱮᱞᱟ 2ᱴᱟ ᱥᱚᱢᱚᱭ ᱥᱚᱝᱥᱚᱫ ᱵᱤᱥᱚᱭᱚᱠ ᱢᱚᱱᱛᱨᱤ ᱵᱷᱤᱛᱨᱤ ᱨᱮᱱᱟᱜ ᱥᱴᱮᱱᱰᱤᱝ ᱠᱚᱢᱤᱴᱤ ᱨᱮᱱᱟᱜ ᱡᱟᱦᱟᱸ ᱨᱤᱯᱳᱨᱴ, ᱱᱚᱣᱟ ᱨᱤᱯᱳᱨᱴ ᱮ ᱞᱟᱹᱭ ᱠᱮᱫᱟ ᱡᱮ ᱱᱚᱣᱟ ᱥᱚᱨᱠᱟᱨᱤ ᱥᱟᱝᱵᱤᱫᱷᱟᱱᱤᱠ ᱚᱥᱴᱚᱢ ᱛᱚᱯᱚᱥᱤᱞ ᱨᱮ ᱥᱟᱱᱛᱟᱞᱤ ᱵᱷᱟᱥᱟ ᱢᱟᱹᱱ ᱢᱟᱱᱚᱛ ᱢᱚᱨᱡᱟᱫᱟᱭ ᱧᱟᱢ ᱞᱟᱹᱜᱤᱫ ᱵᱷᱤᱛᱨᱤ ᱥᱴᱮᱱᱰᱤᱝ ᱠᱚᱢᱤᱴᱤ ᱨᱮ ᱱᱚᱣᱟ ᱯᱷᱟᱭᱥᱟᱞᱟ ᱦᱩᱭ ᱪᱩᱠᱟᱹᱣ ᱟᱠᱟᱱᱟ᱾ ᱱᱚᱣᱟ ᱠᱷᱚᱵᱨᱟ ᱠᱷᱚᱵᱚᱨ ᱯᱨᱮᱥ ᱠᱚᱱᱯᱷᱟᱨᱮᱱᱥ ᱢᱟᱫᱽᱫᱷᱚᱢ ᱛᱮ ᱚᱱᱟ ᱫᱤᱞᱞᱤ ᱡᱚᱠᱷᱚᱱ ᱡᱟᱦᱟᱸᱭ ᱟᱜᱟᱢᱤ ᱫᱤᱱ ᱯᱟᱨᱞᱟᱢᱮᱱᱴ ᱵᱷᱚᱵᱚᱱ ᱯᱮ ᱪᱟᱞᱟᱜ ᱛᱟᱵᱚᱱᱟ, ᱯᱟᱨᱞᱟᱢᱮᱱᱴ ᱵᱷᱚᱵᱚᱱ, ᱢᱟᱨᱮ ᱯᱟᱨᱞᱟᱢᱮᱱᱴ ᱵᱷᱚᱵᱚᱱ, ᱱᱤᱛᱚᱜ ᱢᱟ ᱟᱨ ᱢᱤᱫᱴᱮᱱ ᱱᱟᱣᱟ ᱯᱟᱨᱞᱟᱢᱮᱱᱴ ᱵᱷᱚᱵᱚᱱ ᱠᱚ ᱵᱮᱱᱟᱣ ᱟᱠᱟᱫ, ᱚᱱᱟ ᱫᱚ ᱚᱵᱚᱥᱥᱚ ᱟᱹᱣᱨᱤ ᱪᱟᱹᱞᱩᱜᱼᱟ, ᱟᱜᱟᱢᱤ ᱫᱤᱱ ᱨᱮ ᱪᱟᱹᱞᱩᱜᱼᱟ ᱥᱮ ᱪᱤᱠᱟᱹᱜᱼᱟ ᱚᱱᱟ ᱵᱟᱹᱧ ᱢᱮᱱ ᱫᱟᱲᱮᱭᱟᱜ ᱠᱟᱱᱟ᱾ ᱛᱚ ᱢᱟᱨᱮ ᱯᱟᱨᱞᱟᱢᱮᱱᱴ ᱵᱷᱚᱵᱚᱱ ᱨᱮᱱᱟᱜ ᱫᱚᱨᱥᱚᱠ ᱜᱮᱞᱟᱨᱤ ᱨᱮ ᱟᱵᱚᱨᱮᱱ ᱡᱟᱦᱟᱸᱭ ᱟᱹᱜᱩᱣᱟᱹᱱ ᱠᱚᱠᱚ ᱛᱟᱦᱮᱸ ᱠᱟᱱ, ᱡᱟᱦᱟᱸᱭ ᱮᱢᱯᱤ ᱠᱚ ᱵᱟᱝ ᱠᱚ ᱛᱟᱦᱮᱸ ᱠᱟᱱ, ᱚᱨᱛᱷᱟᱛ ᱱᱚᱱ ᱮᱢᱯᱤ ᱠᱚᱠᱚ ᱛᱟᱦᱮᱸ ᱠᱟᱱ, ᱱᱩᱠᱩ ᱠᱚ ᱛᱟᱦᱮᱸ ᱠᱟᱱᱟ, ᱛᱚ ᱱᱩᱠᱩ ᱯᱨᱮᱥ ᱠᱚᱱᱯᱷᱟᱨᱮᱱᱥ ᱦᱚᱦᱚ ᱠᱟᱛᱮ 3ᱴᱟ ᱥᱚᱢᱚᱭ ᱯᱨᱮᱥ ᱠᱚᱱᱯᱷᱟᱨᱮᱱᱥ ᱢᱟᱫᱽᱫᱷᱚᱢ ᱛᱮ ᱫᱮᱥᱵᱟᱥᱤ ᱩᱫᱽᱫᱮᱥᱥᱚ ᱠᱚ ᱪᱷᱤᱴᱭᱟᱹᱨ ᱠᱮᱫᱟ ᱡᱮ ᱟᱵᱚᱣᱟᱜ ᱵᱷᱟᱥᱟ ᱚᱥᱴᱚᱢ ᱛᱚᱯᱚᱥᱤᱞ ᱨᱮ ᱥᱮᱞᱮᱫ ᱮᱱᱟ᱾ ᱟᱨ ᱤᱱᱟᱹ ᱯᱚᱨ ᱯᱚᱥᱪᱤᱢ ᱵᱟᱝᱞᱟ ᱨᱮᱱ ᱡᱟᱦᱟᱸᱭ ᱱᱚᱣᱟ ᱪᱤᱠᱤ ᱚᱥᱴᱚᱢ ᱛᱚᱯᱚᱥᱤᱞ ᱨᱮ ᱥᱮᱞᱮᱫ ᱦᱚᱪᱚᱭ ᱞᱟᱹᱜᱤᱫ ᱡᱟᱦᱟᱸᱭ ᱚᱜᱨᱚণী ᱵᱷᱩᱢᱤᱠᱟ ᱛᱟᱦᱮᱸ ᱠᱟᱱ ᱛᱟᱭ ᱢᱟᱹᱱ ᱩᱯᱮᱱ ᱠᱤᱥᱠᱩ, ᱩᱱᱤ ᱱᱚᱰᱮ 3:30ᱴᱟ ᱥᱚᱢᱚᱭ ᱯᱚᱥᱪᱤᱢ ᱵᱟᱝᱞᱟ ᱨᱮᱱ ᱥᱟᱝᱵᱟᱫᱤᱠ ᱠᱚ ᱦᱚᱦᱚ ᱡᱟᱣᱨᱟ ᱠᱟᱛᱮ ᱢᱤᱫᱴᱮᱱ ᱯᱨᱮᱥ ᱠᱚᱱᱯᱷᱟᱨᱮᱱᱥ ᱮ ᱡᱟᱹᱨᱤ ᱠᱮᱫᱟ ᱡᱮ ᱥᱟᱱᱛᱟᱲᱤ ᱵᱷᱟᱥᱟ ᱚᱥᱴᱚᱢ ᱛᱚᱯᱚᱥᱤᱞ ᱨᱮ ᱥᱮᱞᱮᱫᱚᱜ ᱠᱟᱱᱟ᱾ ᱥᱚᱨᱠᱟᱨ ᱡᱟᱛᱮ ᱪᱟᱯ ᱨᱮ ᱫᱚᱦᱚᱭ᱾ ᱟᱨ ᱤᱱᱟᱹ ᱯᱚᱨ ᱛᱚᱛᱠᱟᱞᱤᱱ ᱥᱚᱢᱚᱭ ᱨᱮ ᱡᱟᱦᱟᱸᱭ ᱱᱚᱣᱟ ᱵᱷᱟᱥᱟ ᱵᱷᱟᱥᱟ ᱟᱱᱫᱳᱞᱚᱱ ᱨᱮᱵᱚᱱ ᱥᱮᱞᱮᱫ ᱵᱚᱱ ᱛᱟᱦᱮᱸ ᱠᱟᱱᱟ, ᱱᱩᱠᱩ ᱵᱚᱱ ᱫᱤᱥᱟᱹᱭᱟ᱾ ᱟᱨ ᱵᱟᱝ ᱵᱚᱱ ᱫᱤᱥᱟᱹᱭ ᱠᱷᱟᱡ ᱛᱷᱚᱲᱟ ᱵᱚᱱ ᱩᱭᱦᱟᱹᱨ ᱧᱚᱜᱟ ᱚᱱᱟ ᱠᱚ ᱫᱤᱱ, ᱤᱱᱟᱹ ᱥᱚᱢᱚᱭ ᱨᱮᱱᱟᱜ ᱫᱤᱱ᱾ 3:30 ᱡᱚᱠᱷᱚᱱ ᱯᱚᱥᱪᱤᱢ ᱵᱟᱝᱞᱟ ᱯᱨᱮᱥ ᱵᱟᱨᱛᱟ ᱢᱟᱫᱽᱫᱷᱚᱢ ᱛᱮ ᱫᱤᱥᱚᱢ ᱦᱚᱲ ᱴᱷᱮᱱ ᱪᱷᱟᱹᱴᱭᱟᱹᱨ ᱮᱱᱟ ᱡᱮ ᱱᱚᱣᱟ ᱵᱷᱟᱥᱟ 8th schedule ᱨᱮ ᱥᱟᱱᱛᱟᱞᱤ ᱵᱷᱟᱥᱟ ᱥᱮᱞᱮᱫ ᱮᱱᱟ᱾ ᱛᱟᱨᱯᱚᱨ ᱟᱵᱚᱨᱮᱱ ᱡᱟᱦᱟᱸᱭ ᱫᱮᱥ ᱵᱮᱯᱤ ᱨᱮᱱ ᱦᱚᱲ, ᱵᱟᱝᱞᱟ, ᱵᱤᱦᱟᱨ, ᱩᱲᱤᱥᱥᱟ, ᱟᱥᱟᱢ ᱨᱮᱱ ᱦᱚᱲ ᱢᱤᱫᱴᱮᱱ ᱨᱟᱹᱥᱠᱟᱹ ᱨᱮᱱᱟᱜ ᱵᱟᱹᱨᱥᱟᱹ ᱟᱵᱚ ᱵᱷᱤᱛᱨᱤ ᱨᱮ ᱦᱮᱡ ᱞᱮᱱᱟ, ᱨᱟᱹᱥᱠᱟᱹ ᱨᱮᱱᱟᱜ ᱵᱟᱹᱨᱥᱟᱹ ᱡᱮ ᱵᱟᱝ ᱫᱤᱨᱜᱷᱚ ᱫᱤᱱ ᱨᱮᱱᱟᱜ ᱛᱮᱭᱟᱜ ᱛᱤᱛᱤᱠᱠᱷᱟ ᱟᱸᱫᱳᱲ ᱟᱱᱫᱳᱞᱚᱱ ᱨᱮᱱᱟᱜ ᱯᱷᱚᱥᱚᱞ ᱦᱤᱥᱟᱹᱵ ᱛᱮ ᱛᱤᱦᱤᱧ ᱡᱟᱦᱟᱸ ᱢᱚᱱ ᱢᱟᱱᱚᱛ ᱢᱚᱨᱡᱟᱫᱟ ᱞᱮ ᱧᱟᱢ ᱠᱮᱫ, ᱚᱱᱟ ᱢᱤᱫᱴᱮᱱ ᱟᱹᱰᱤ ᱢᱟᱨᱟᱝ ᱨᱟᱹᱥᱠᱟᱹ ᱨᱮᱱᱟᱜ ᱫᱤᱱ ᱛᱟᱦᱮᱸ ᱠᱟᱱᱟ᱾ ᱟᱹᱰᱤ ᱟᱵᱚᱨᱮᱱ ᱡᱟᱦᱟᱸᱭ ᱟᱱᱫᱳᱞᱚᱱᱠᱟᱨᱤ ᱛᱷᱮᱠᱮ, ᱟᱢ ᱡᱚᱱᱚᱛᱟ ᱛᱷᱮᱠᱮ, ᱥᱟᱫᱷᱟᱨᱚᱱ ᱠᱷᱚᱱ ᱥᱟᱫᱷᱟᱨᱚᱱ ᱦᱚᱲ ᱟᱹᱰᱤ ᱠᱚ ᱨᱟᱹᱥᱠᱟᱹ ᱞᱮᱱ ᱛᱟᱵᱚᱱᱟ ᱤᱱᱟᱹ ᱦᱤᱞᱳᱜ᱾ ᱫᱤᱨᱜᱷᱚ ᱫᱤᱱ ᱨᱮᱱᱟᱜ ᱟᱱᱫᱳᱞᱚᱱ ᱟᱨ ᱤᱱᱟᱹᱜ ᱛᱮᱭᱟᱜ ᱛᱤᱛᱤᱠᱠᱷᱟ, ᱟᱵᱚ ᱩᱱ ᱥᱚᱢᱚᱭ ᱱᱤᱭᱟᱹ ᱵᱚᱱ ᱩᱭᱦᱟᱹᱨ ᱛᱤᱭᱳᱜᱟ ᱡᱮ ᱛᱤᱱᱟᱹᱜ ᱟᱭᱢᱟ ᱜᱚᱜᱚ ᱦᱚᱲ ᱜᱮ ᱠᱚᱞᱮ ᱵᱟᱞᱮ ᱦᱚᱵᱚᱨ ᱠᱟᱛᱮ ᱱᱚᱣᱟ ᱠᱚ ᱟᱱᱫᱳᱞᱚᱱ ᱨᱮᱠᱚ ᱥᱟᱢᱤᱞ ᱞᱮᱱᱟ᱾ ᱟᱭᱢᱟ ᱦᱟᱲᱟᱢ ᱵᱩᱰᱷᱤ, ᱜᱤᱫᱟᱹᱨ ᱯᱤᱫᱟᱹᱨ, ᱡᱩᱣᱟᱹᱱ ᱡᱩᱵᱚᱠ ᱡᱩᱵᱚᱛᱤ, ᱥᱟᱱᱟᱢ ᱞᱮᱠᱟᱱ ᱞᱮᱵᱮᱞ ᱨᱮᱱ ᱥᱟᱱᱟᱢ ᱞᱮᱠᱟᱱ ᱦᱚᱲ ᱜᱮ ᱱᱚᱣᱟ ᱟᱱᱫᱳᱞᱚᱱ ᱨᱮᱠᱚ ᱥᱮᱞᱮᱫ ᱞᱮᱱᱟ ᱮᱵᱚᱝ ᱟᱭᱢᱟ ᱦᱚᱲᱟᱜ ᱛᱤ ᱨᱟᱹᱯᱩᱫ ᱮᱱᱟ, ᱡᱟᱸᱜᱟ ᱨᱟᱹᱯᱩᱫ ᱮᱱᱟ, ᱵᱤᱵᱷᱤᱱᱱᱚ ᱡᱟᱭᱜᱟ ᱨᱮ ᱴᱨᱮᱱ ᱨᱮ, ᱵᱟᱥ ᱨᱮ, ᱚᱢᱩᱠ ᱨᱮ ᱟᱭᱢᱟ ᱦᱚᱲ ᱠᱚ ᱜᱚᱡ ᱞᱮᱱ ᱛᱟᱵᱚᱱᱟ᱾ ᱛᱚ ᱱᱤᱱᱟᱹᱜ ᱦᱚᱲᱟᱜ ᱵᱚᱞᱤᱫᱟᱱ ᱛᱮᱭᱟᱜ ᱛᱤᱛᱤᱠᱠᱷᱟ ᱢᱟᱫᱽᱫᱷᱚᱢ ᱛᱮ ᱡᱟᱦᱟᱸ ᱵᱷᱟᱥᱟ ᱨᱮᱱᱟᱜ ᱢᱟᱹᱱ ᱢᱟᱱᱚᱛ ᱢᱚᱨᱡᱟᱫᱟ ᱵᱚᱱ ᱧᱟᱢᱮᱫ ᱠᱟᱱ, ᱱᱚᱝᱠᱟᱱ ᱫᱤᱱ ᱨᱮ ᱢᱤᱫᱴᱮᱱ ᱨᱟᱹᱥᱠᱟᱹ ᱜᱮ ᱟᱴᱠᱟᱨᱚᱜᱼᱟ, ᱱᱤᱭᱟᱹ ᱜᱮ ᱥᱟᱵᱷᱟᱵᱤᱠ᱾ ᱟᱨ ᱱᱚᱣᱟ ᱨᱟᱹᱥᱠᱟᱹ ᱨᱮᱱᱟᱜ ᱟᱸᱫᱳᱲ ᱤᱱᱟᱹ ᱦᱤᱞᱳᱜ ᱵᱚᱱ ᱧᱮᱞ ᱞᱮᱫᱟ, 22ᱥᱮ ᱰᱤᱥᱮᱢᱵᱚᱨ ᱦᱤᱞᱳᱜ 3:30 ᱨᱮ ᱡᱚᱠᱷᱚᱱ ᱯᱨᱮᱥ ᱠᱚᱱᱯᱷᱟᱨᱮᱱᱥ ᱢᱟᱫᱽᱫᱷᱚᱢ ᱛᱮ ᱱᱚᱣᱟ ᱪᱷᱟᱹᱴᱭᱟᱹᱨ ᱮᱱᱟ, ᱛᱟᱨᱯᱚᱨ ᱟᱵᱚ ᱤᱱᱟᱹ ᱦᱤᱞᱳᱜ ᱜᱮ ᱯᱨᱟᱭ ᱱᱚᱛᱮ 4ᱴᱟ, 4:30 ᱱᱟᱜᱟᱫ ᱰᱷᱳᱞ ᱴᱟᱢᱟᱠ ᱫᱷᱟᱢᱥᱟᱣ ᱛᱮ ᱢᱤᱪᱷᱤᱞ ᱦᱚᱸ ᱵᱚᱱ ᱩᱰᱩᱠ ᱞᱮᱫᱟ ᱜᱚᱴᱟ᱾ ᱮᱵᱚᱝ ᱱᱚᱣᱟ ᱞᱟᱭᱤᱵᱷ ᱠᱟᱥᱴ ᱴᱮᱞᱤᱠᱟᱥᱴ ᱢᱟᱫᱽᱫᱷᱚᱢ ᱛᱮ ᱫᱮᱥ ᱵᱤᱫᱮᱥ ᱨᱮᱱ ᱟᱹᱫᱤᱵᱟᱹᱥᱤ ᱠᱚ ᱡᱟᱦᱟᱸᱭ ᱠᱚ ᱧᱮᱞᱮᱫ ᱠᱟᱱ ᱱᱚᱣᱟ ᱯᱨᱳᱜᱨᱟᱢ, ᱩᱱᱠᱩ ᱩᱫᱽᱫᱮᱥᱥᱮ ᱤᱧ ᱱᱤᱭᱟᱹᱧ ᱢᱮᱱᱟ, ᱟᱯᱮ ᱩᱭᱦᱟᱹᱨ ᱛᱟᱵᱚᱱ ᱯᱮ ᱤᱱᱟᱹ ᱦᱤᱞᱳᱜ ᱨᱮᱱᱟᱜ ᱫᱤᱱ, ᱡᱟᱦᱟᱸ ᱫᱤᱱ 22ᱥᱮ ᱰᱤᱥᱮᱢᱵᱚᱨ 2003, ᱱᱚᱣᱟ ᱠᱷᱚᱵᱚᱨ ᱧᱟᱢ ᱛᱟᱭᱱᱚᱢ ᱟᱵᱚ ᱢᱤᱫᱴᱮᱱ ᱵᱤᱡᱚᱭ ᱢᱤᱪᱷᱤᱞ ᱦᱚᱸᱵᱚᱱ ᱩᱰᱩᱠ ᱞᱮᱫᱟ, ᱢᱤᱫ ᱨᱟᱹᱥᱠᱟᱹ ᱟᱛᱮ ᱛᱩᱢᱫᱟᱜ ᱴᱟᱢᱟᱠ ᱟᱛᱮ ᱢᱤᱫᱴᱮᱱ ᱵᱤᱡᱚᱭ ᱢᱤᱪᱷᱤᱞ ᱦᱚᱸᱵᱚᱱ ᱩᱰᱩᱠ ᱞᱮᱫᱟ᱾ ᱢᱮᱱᱠᱷᱟᱱ ᱥᱟᱹᱨᱤᱱᱟᱜ ᱠᱟᱛᱷᱟ ᱫᱚ ᱱᱤᱭᱟᱹ ᱜᱮ ᱛᱟᱦᱮᱸ ᱠᱟᱱᱟ, ᱡᱟᱦᱟᱸ ᱥᱚᱢᱚᱭ ᱟᱵᱚ ᱛᱩᱢᱫᱟᱜ ᱴᱟᱢᱟᱠ ᱞᱤᱭᱮ ᱨᱟᱹᱥᱠᱟᱹ ᱨᱮᱱᱟᱜ ᱢᱤᱪᱷᱤᱞ ᱵᱚᱱ ᱩᱰᱩᱠᱮᱫ ᱠᱟᱱ ᱛᱟᱦᱮᱱᱟ, ᱩᱰᱩᱠ ᱞᱮᱫᱟ, ᱤᱱᱟᱹ ᱥᱚᱢᱚᱭ ᱦᱚᱸ ᱠᱤᱱᱛᱩ ᱯᱟᱨᱞᱟᱢᱮᱱᱴ ᱨᱮ ᱟᱵᱚᱣᱟᱜ ᱵᱤᱞ ᱫᱚ ᱵᱟᱝ ᱯᱮᱥ ᱟᱠᱟᱱ ᱛᱟᱦᱮᱱᱟ᱾ ᱛᱟᱦᱞᱮ ᱱᱤᱛᱚᱜ ᱠᱩᱠᱞᱤ ᱨᱟᱠᱟᱵᱚᱜᱼᱟ, ᱪᱮᱫᱟᱜ ᱛᱟᱦᱞᱮ ᱥᱟᱝᱵᱟᱫᱤᱠ ᱥᱚᱢᱢᱮᱞᱚᱱ ᱢᱟᱫᱽᱫᱷᱚᱢ ᱛᱮ ᱟᱵᱚᱨᱮᱱ ᱟᱹᱜᱩᱣᱟᱹᱱ ᱠᱚᱠᱚ ᱪᱷᱟᱹᱴᱭᱟᱹᱨ ᱠᱮᱫᱟ, ᱱᱚᱣᱟ ᱫᱚ ᱢᱤᱫᱴᱮᱱ ᱨᱚᱱᱚᱱᱤᱛᱤᱜᱚᱛᱚ ᱠᱚᱣᱥᱚᱞ ᱛᱟᱦᱮᱸ ᱠᱟᱱᱟ, ᱥᱚᱨᱠᱟᱨ ᱡᱟᱛᱮ ᱪᱟᱯ ᱨᱮ ᱫᱚᱦᱚᱭ ᱞᱟᱹᱜᱤᱫ᱾ ᱴᱟᱭᱤᱢ ᱴᱩ ᱴᱟᱭᱤᱢ ᱥᱚᱨᱠᱟᱨ ᱟᱵᱚᱨᱮᱱ ᱟᱹᱜᱩᱣᱟᱹᱱ ᱠᱚ ᱡᱟᱦᱟᱸ ᱠᱷᱚᱵᱽᱨᱟ ᱠᱷᱚᱵᱚᱨᱮ ᱮᱢᱟ ᱠᱚ ᱠᱟᱱ ᱛᱟᱦᱮᱱᱟ, ᱚᱱᱟ ᱚᱱ ᱨᱮᱠᱚᱨᱰ ᱨᱮ ᱫᱚᱦᱚᱭ ᱞᱟᱹᱜᱤᱫ, ᱚᱨᱛᱷᱟᱛ ᱥᱚᱨᱠᱟᱨ ᱡᱟᱛᱮ ᱚᱱᱟ ᱠᱟᱛᱷᱟ ᱟᱨ ᱵᱟᱭ ᱫᱚᱥᱨᱟ ᱫᱟᱲᱮ, ᱟᱨ ᱵᱟᱭ ᱠᱟᱵᱽᱨᱟ ᱫᱟᱲᱮ, ᱟᱨ ᱵᱟᱭ ᱵᱚᱫᱚᱞ ᱫᱟᱲᱮᱭᱟᱜ, ᱚᱱᱟ ᱠᱷᱟᱹᱛᱤᱨ ᱛᱮ ᱚᱱᱟ ᱚᱱ ᱨᱮᱠᱚᱨᱰ ᱨᱮ ᱫᱚᱦᱚᱭ ᱦᱩᱭᱩᱜ ᱠᱟᱱ ᱛᱟᱦᱮᱱᱟ᱾ ᱱᱚᱝᱠᱟ ᱢᱤᱫᱴᱮᱱ ᱨᱚᱱᱚᱱᱤᱛᱤᱜᱚᱛᱚ ᱠᱚᱣᱥᱚᱞ ᱛᱟᱦᱮᱸ ᱠᱟᱱᱟ᱾ ᱟᱨ ᱤᱱᱟᱹ ᱦᱤᱞᱳᱜ ᱨᱮᱱᱟᱜ ᱟᱸᱫᱳᱲ ᱟᱱᱫᱳᱞᱚᱱ, ᱨᱟᱹᱥᱠᱟᱹ ᱨᱚᱢᱚᱡᱽ ᱡᱟᱦᱟᱸ ᱟᱵᱚᱣᱟᱜ ᱢᱚᱱ ᱨᱮ ᱦᱮᱡ ᱞᱮᱱ, ᱚᱱᱟ ᱢᱤᱫᱴᱮᱱ ᱟᱹᱰᱤ ᱢᱟᱨᱟᱝ ᱳᱭᱛᱤᱦᱟᱥᱤᱠ ᱡᱟᱭᱜᱟ ᱨᱮ ᱥᱮᱴᱮᱨ ᱞᱮᱫ ᱵᱚᱱᱟ ᱟᱵᱚ᱾ ᱫᱮᱥ ᱵᱤᱫᱮᱥ ᱨᱮᱱ ᱜᱳᱭᱮᱱᱫᱟ ᱵᱤᱵᱷᱟᱜᱽ ᱢᱟᱫᱽᱫᱷᱚᱢ ᱛᱮ ᱯᱨᱚᱛᱮᱠ ᱡᱟᱭᱜᱟ ᱠᱷᱚᱱ ᱥᱚᱨᱠᱟᱨ ᱴᱷᱮᱱ ᱨᱤᱯᱳᱨᱴ ᱪᱟᱞᱟᱣ ᱞᱮᱱᱟ ᱡᱮ ᱥᱟᱱᱛᱟᱞᱤ ᱵᱷᱟᱥᱟ 8 ᱥᱤᱰᱩᱞ ᱮᱱᱟ᱾ ᱱᱚᱝᱠᱟᱱᱟᱜ ᱠᱷᱚᱵᱽᱨᱟ ᱠᱷᱚᱵᱚᱨ ᱧᱟᱢ ᱠᱟᱛᱮ ᱛᱟᱢᱟᱢ ᱟᱹᱫᱤᱵᱟᱹᱥᱤ ᱠᱚ ᱨᱟᱹᱥᱠᱟᱹ ᱨᱮᱱᱟᱜ ᱢᱤᱪᱷᱤᱞ ᱠᱚ ᱩᱰᱩᱠ ᱟᱠᱟᱫᱟ᱾ ᱴᱟᱭᱤᱢ ᱴᱩ ᱴᱟᱭᱤᱢ ᱥᱚᱨᱠᱟᱨ ᱴᱷᱮᱱ ᱠᱷᱚᱱ IB, DIB ᱢᱟᱫᱽᱫᱷᱚᱢ ᱛᱮ, ᱤᱱᱴᱮᱞᱮᱠᱪᱩᱣᱟᱞ ᱰᱤᱯᱟᱨᱴᱢᱮᱱᱴ ᱢᱟᱫᱽᱫᱷᱚᱢ ᱛᱮ ᱠᱷᱚᱵᱽᱨᱟ ᱠᱷᱚᱵᱚᱨ ᱫᱤᱞᱞᱤ ᱪᱟᱞᱟᱜ ᱠᱟᱱᱟ᱾ ᱟᱨ ᱚᱱᱟ ᱠᱷᱟᱹᱛᱤᱨ ᱛᱮᱦᱚᱸ ᱥᱚᱨᱠᱟᱨ ᱛᱚᱞ ᱨᱮ ᱛᱟᱦᱮᱸ ᱠᱟᱱᱟ ᱡᱮ ᱱᱚᱣᱟ ᱠᱷᱚᱵᱚᱨ ᱡᱚᱠᱷᱚᱱ ᱥᱚᱢᱚᱥᱛᱚ ᱡᱟᱭᱜᱟ ᱨᱮ ᱯᱟᱥᱱᱟᱣ ᱮᱱᱟ, ᱥᱟᱫᱷᱟᱨᱚᱱ ᱠᱷᱚᱱ ᱥᱟᱫᱷᱟᱨᱚᱱ ᱡᱚᱱᱚᱜᱚᱱᱟᱜ ᱞᱩᱛᱩᱨ ᱫᱷᱟᱹᱵᱤᱡ ᱪᱟᱞᱟᱣ ᱮᱱᱟ, ᱱᱚᱣᱟ ᱵᱚᱭᱟᱱ ᱡᱩᱫᱤ ᱱᱤᱛᱚᱜ ᱤᱧ ᱯᱟᱞᱴᱟᱣ ᱞᱮᱠᱷᱟᱡ ᱥᱚᱨᱠᱟᱨ ᱪᱮᱛᱟᱱ ᱨᱮ ᱟᱹᱰᱤ ᱢᱟᱨᱟᱝ ᱵᱤᱫᱽᱨᱳᱦᱚ ᱦᱩᱭᱩᱜᱼᱟ᱾ ᱱᱚᱣᱟ ᱟᱯᱮ ᱩᱭᱦᱟᱹᱨ ᱜᱩᱱᱟᱹᱱ ᱛᱟᱵᱚᱱ ᱯᱮ᱾ ᱮᱵᱚᱝ ᱵᱤᱥᱮᱥ ᱠᱟᱭᱛᱮ ᱱᱚᱣᱟ ᱞᱟᱭᱤᱵᱷ ᱴᱮᱞᱤᱠᱟᱥᱴ ᱢᱟᱫᱽᱫᱷᱚᱢ ᱛᱮ ᱡᱟᱦᱟᱸᱭ ᱫᱤᱥᱚᱢ ᱨᱮᱱ ᱤᱱᱴᱮᱞᱮᱠᱪᱩᱣᱟᱞ ᱦᱚᱲ ᱠᱚ ᱧᱮᱞᱮᱫ ᱠᱟᱱ, ᱱᱚᱣᱟ ᱟᱵᱚ ᱩᱭᱦᱟᱹᱨ ᱜᱩᱱᱟᱹᱱ ᱵᱮᱠᱠᱷᱟ ᱵᱤᱥᱞᱮᱥᱚᱱ ᱛᱟᱵᱚᱱ ᱯᱮ᱾ ᱱᱚᱣᱟ 22ᱥᱮ ᱰᱤᱥᱮᱢᱵᱚᱨ ᱡᱟᱦᱟᱸ ᱟᱵᱚ ᱨᱟᱹᱥᱠᱟᱹ ᱨᱮᱱᱟᱜ ᱵᱟᱹᱨᱥᱟᱹ ᱡᱟᱹᱯᱩᱫ ᱞᱮᱠᱟ ᱟᱵᱚ ᱵᱚᱱ ᱩᱰᱩᱠ ᱞᱮᱫ ᱵᱤᱡᱚᱭ ᱢᱤᱪᱷᱤᱞ, ᱱᱚᱣᱟ ᱢᱤᱫᱴᱮᱱ ᱟᱹᱰᱤ ᱢᱟᱨᱟᱝ ᱳᱭᱛᱤᱦᱟᱥᱤᱠ ᱡᱤᱛᱠᱟᱹᱨ ᱨᱮᱱᱟᱜ ᱢᱤᱫᱴᱮᱱ ᱯᱨᱚᱥᱮᱥ ᱯᱚᱫᱽᱫᱷᱚᱛᱤ ᱛᱟᱦᱮᱸ ᱠᱟᱱᱟ᱾ ᱟᱹᱰᱤ ᱢᱟᱨᱟᱝ ᱡᱤᱛᱠᱟᱹᱨ ᱨᱮᱱᱟᱜ ᱯᱨᱚᱥᱮᱥ ᱮᱵᱚᱝ ᱯᱚᱫᱽᱫᱷᱚᱛᱤ ᱛᱟᱦᱮᱸ ᱠᱟᱱᱟ᱾ ᱟᱨ ᱱᱚᱣᱟ ᱯᱨᱚᱥᱮᱥ ᱮᱵᱚᱝ ᱯᱚᱫᱽᱫᱷᱚᱛᱤ ᱵᱚᱫᱚᱞ ᱛᱮᱜᱮ ᱥᱚᱨᱠᱟᱨ ᱢᱤᱫᱴᱮᱱ ᱪᱟᱯ ᱨᱮ ᱛᱟᱦᱮᱸ ᱠᱟᱱᱟ, ᱟᱭᱟᱜ ᱵᱚᱭᱟᱱ ᱵᱟᱭ ᱵᱚᱫᱚᱞ ᱫᱟᱲᱮᱭᱟᱫ ᱛᱟᱦᱮᱱᱟ᱾ ᱟᱵᱚ ᱡᱟᱦᱟᱸ ᱥᱚᱢᱚᱭ ᱰᱷᱳᱞ ᱴᱟᱢᱟᱠ, ᱛᱩᱢᱫᱟᱜ ᱴᱟᱢᱟᱠ ᱞᱤᱭᱮ ᱵᱤᱡᱚᱭ ᱢᱤᱪᱷᱤᱞ ᱵᱚᱱ ᱩᱰᱩᱠ ᱞᱮᱫᱟ, ᱤᱱᱟᱹ ᱥᱚᱢᱚᱭ ᱫᱚ ᱯᱟᱨᱞᱟᱢᱮᱱᱴ ᱨᱮ ᱵᱤᱞ ᱜᱮ ᱵᱟᱝ ᱯᱮᱥ ᱠᱟᱱ ᱛᱟᱦᱮᱱᱟ᱾ ᱯᱟᱥ ᱢᱟ ᱛᱚ ᱫᱩᱨ ᱠᱤ ᱵᱟᱛ, ᱵᱤᱞ ᱯᱮᱥᱚᱜᱼᱟ, ᱛᱟᱨᱯᱚᱨᱮ ᱪᱚᱨᱪᱟ ᱟᱞᱳᱪᱚᱱᱟ ᱦᱩᱭᱩᱜᱼᱟ, ᱛᱚᱵᱮ ᱛᱚ ᱯᱟᱥᱚᱜᱼᱟ᱾ ᱤᱱᱟᱹ ᱛᱟᱭᱱᱚᱢ 4ᱴᱟ 15 ᱢᱤᱱᱤᱴ ᱨᱮ, ᱚᱨᱛᱷᱟᱛ ᱟᱹᱭᱩᱵ ᱵᱮᱞᱟ, ᱛᱷᱚᱲᱟ ᱮᱱᱟᱱ ᱧᱚᱜ, ᱱᱤᱛᱚᱜ 5ᱴᱟ ᱵᱟᱡᱟᱜ ᱠᱟᱱᱟ, ᱛᱷᱚᱲᱟ ᱮᱱᱟᱱ ᱧᱚᱜ, ᱥᱣᱟ ᱜᱷᱚᱱᱴᱟ ᱜᱟᱱ ᱞᱟᱦᱟ, ᱤᱱᱟᱹ ᱠᱟᱱ ᱥᱚᱢᱚᱭ ᱨᱮ ᱯᱟᱨᱞᱟᱢᱮᱱᱴ ᱨᱮ ᱚᱱᱟ ᱵᱤᱞ ᱛᱚᱛᱠᱟᱞᱤᱱ ᱥᱚᱨᱟᱥᱴᱨᱚ ᱢᱚᱱᱛᱨᱤ ᱮᱞ ᱠᱮ ᱟᱰᱵᱟᱱᱤ ᱚᱱᱟ ᱵᱤᱞ ᱯᱨᱚᱥᱛᱟᱵ ᱟᱠᱟᱨ ᱛᱮ ᱟᱹᱜᱩ ᱠᱮᱫᱟ, ᱚᱱᱟ ᱵᱤᱞ ᱮ ᱩᱛᱛᱷᱟᱯᱚᱱ ᱠᱮᱫᱟ᱾ ᱟᱨ ᱚᱱᱟ ᱵᱤᱞ ᱪᱮᱛᱟᱱ ᱨᱮ ᱵᱷᱳᱴᱟᱵᱷᱩᱴᱤ ᱡᱚᱠᱷᱚᱱ ᱦᱩᱭᱱᱟ, ᱛᱚ ᱤᱱᱟᱹ ᱦᱤᱞᱳᱜ ᱥᱚᱝᱥᱚᱫᱤᱭᱚ ᱚᱫᱷᱤᱵᱮᱥᱚᱱ ᱨᱮ 338 ᱡᱚᱱ ᱢᱮᱢᱵᱟᱨ ᱯᱟᱨᱞᱟᱢᱮᱱᱴ ᱥᱮᱴᱮᱨ ᱠᱚ ᱛᱟᱦᱮᱸ ᱠᱟᱱᱟ ᱫᱤᱞᱞᱤ ᱨᱮᱱᱟᱜ ᱥᱚᱝᱥᱚᱫ ᱨᱮ᱾ ᱛᱚ ᱥᱚᱢᱚᱥᱛᱚ 338 ᱠᱤ 338 ᱡᱚᱱ ᱜᱮ ᱱᱚᱣᱟ ᱯᱷᱮᱵᱟᱨ ᱨᱮ ᱵᱷᱳᱴ ᱮᱢ ᱠᱟᱛᱮ ᱥᱟᱛ ᱥᱚᱢᱚᱨᱛᱷᱚᱱ ᱠᱚ ᱵᱟᱰᱟᱭ ᱦᱚᱪᱚ ᱞᱮᱫ ᱛᱟᱦᱮᱱᱟ, ᱟᱨ ᱡᱟᱨ ᱡᱚᱱᱱᱚ ᱚᱱᱟ ᱵᱤᱞ ᱠᱤᱱᱛᱩ ᱯᱟᱥ ᱞᱮᱱᱟ᱾ ᱛᱚ ᱱᱚᱣᱟ ᱠᱚ ᱯᱨᱚᱥᱮᱥ ᱯᱨᱚᱠᱨᱤᱭᱟ ᱪᱟᱞᱟᱣ ᱛᱮ ᱯᱨᱟᱭ ᱱᱤᱛᱚᱜ ᱜᱟᱱ ᱥᱚᱢᱚᱭ ᱦᱩᱭᱩᱜᱚᱜ ᱠᱟᱱᱟ ᱱᱟᱦᱟᱜ᱾ ᱥᱚᱝᱥᱚᱫ ᱨᱮ ᱱᱚᱣᱟ ᱠᱚ ᱯᱨᱚᱥᱮᱥ ᱯᱨᱚᱠᱨᱤᱭᱟ ᱪᱟᱞᱟᱜ ᱱᱤᱛᱚᱜ ᱯᱨᱟᱭ 5ᱴᱟ ᱜᱟᱱ ᱵᱟᱡᱟᱜ ᱠᱟᱱᱟ᱾ ᱥᱚᱝᱥᱚᱫ ᱨᱮ ᱱᱚᱣᱟ ᱠᱚ ᱯᱨᱚᱠᱨᱤᱭᱟ ᱪᱟᱞᱟᱜ ᱠᱟᱱ ᱜᱮᱭᱟ᱾ ᱛᱚ ᱱᱚᱣᱟ ᱱᱚᱝᱠᱟᱱ ᱜᱩᱨᱩᱛᱛᱚᱯᱩᱨᱱᱚ ᱥᱚᱢᱚᱭ ᱨᱮ ᱢᱤᱫᱴᱮᱱ ᱟᱹᱰᱤ ᱢᱟᱨᱟᱝ ᱜᱩᱨᱩᱛᱛᱚᱯᱩᱨᱱᱚ ᱠᱟᱛᱷᱟ ᱫᱚ ᱱᱚᱣᱟ ᱠᱟᱱᱟ ᱡᱮ ᱤᱱᱟᱹ ᱦᱤᱞᱳᱜ ᱡᱟᱦᱟᱸ ᱯᱨᱚᱫᱷᱟᱱ ᱢᱚᱱᱛᱨᱤ ᱥᱚᱸᱜᱮ ᱫᱩᱲᱩᱵ, ᱯᱨᱚᱫᱷᱟᱱ ᱢᱚᱱᱛᱨᱤ ᱥᱚᱸᱜᱮ ᱜᱚᱞᱯᱚ ᱟᱞᱳᱪᱚᱱᱟ ᱮᱵᱚᱝ ᱯᱨᱚᱫᱷᱟᱱ ᱢᱚᱱᱛᱨᱤ ᱚᱱᱟ ᱥᱤᱠᱟᱨ ᱦᱚᱪᱚᱭ ᱮᱵᱚᱝ ᱯᱨᱚᱫᱷᱟᱱ ᱢᱚᱱᱛᱨᱤ ᱡᱟᱛᱮ ᱟᱵᱚᱣᱟᱜ ᱱᱚᱣᱟ ᱥᱟᱱᱛᱟᱞᱤ ᱵᱷᱟᱥᱟ ᱥᱚᱨᱠᱟᱨᱤ 8 ᱥᱤᱰᱩᱞ ᱨᱮ, ᱥᱟᱝᱵᱤᱫᱷᱟᱱᱤᱠ 8 ᱥᱤᱰᱩᱞ ᱨᱮ ᱥᱮᱞᱮᱫ ᱢᱟ, ᱱᱚᱣᱟ ᱵᱟᱠᱷᱨᱟ ᱡᱮ ᱥᱚᱢᱚᱥᱛᱚ ᱥᱴᱨᱟᱴᱮᱡᱤᱠᱟᱞ ᱨᱚᱱᱚᱱᱤᱛᱤ ᱠᱚৌᱥᱚᱞ ᱚᱵᱚᱞᱚᱢᱵᱚᱱ ᱞᱮᱫᱟ ᱠᱚ ᱟᱵᱚᱨᱮᱱ ᱟᱹᱜᱩᱣᱟᱹᱱ ᱠᱚ, ᱱᱚᱣᱟ ᱢᱩᱫᱽ ᱨᱮᱫᱚ ᱠᱤᱱᱛᱩ ᱵᱚᱨᱛᱚᱢᱟᱱ ᱥᱚᱢᱚᱭ ᱨᱮ ᱡᱟᱦᱟᱸᱭ ᱯᱟᱹᱨᱥᱤ ᱡᱤᱛᱠᱟᱹᱨᱤᱭᱟᱹ ᱢᱮᱱᱛᱮ ᱡᱟᱦᱟᱸᱭ ᱪᱷᱟᱹᱴᱭᱟᱹᱨᱚᱜᱼᱟ ᱥᱮ ᱡᱟᱦᱟᱸᱭ ᱠᱚ ᱢᱟᱱᱟᱣ ᱵᱟᱛᱟᱣ ᱮᱫᱮᱭᱟ ᱯᱟᱹᱨᱥᱤ ᱡᱤᱛᱠᱟᱹᱨᱤᱭᱟᱹ ᱢᱮᱱᱛᱮ, ᱤᱱᱟᱹ ᱢᱩᱦᱩᱨᱛᱚ ᱨᱮ, ᱚᱱᱟ ᱵᱤᱥᱮᱥ ᱢᱩᱦᱩᱨᱛᱚ ᱨᱮ ᱩᱱᱤᱭᱟᱜ ᱚᱸᱰᱮ ᱥᱮᱴᱮᱨ ᱵᱟᱝ ᱛᱟᱦᱮᱸ ᱠᱟᱱᱟ᱾ ᱩᱱᱤ ᱥᱮᱴᱮᱨ ᱵᱟᱭ ᱛᱟᱦᱮᱸ ᱠᱟᱱᱟ᱾ ᱡᱩᱫᱤ ᱡᱟᱦᱟᱸᱭᱟᱜ ᱱᱚᱣᱟ ᱵᱤᱥᱚᱭ ᱪᱮᱛᱟᱱ ᱛᱮ ᱰᱟᱣᱩᱴ ᱢᱮᱱᱟᱜ ᱛᱟᱭᱟ, ᱤᱱᱟᱹ ᱦᱤᱞᱳᱜ ᱨᱮᱱᱟᱜ ᱡᱟᱦᱟᱸ ᱚᱱ ᱨᱮᱠᱚᱨᱰ ᱯᱩᱛᱷᱤ ᱟᱠᱟᱨ ᱛᱮ ᱚᱞ ᱢᱮᱱᱟᱜ ᱮᱵᱚᱝ ᱤᱱᱟᱹ ᱦᱤᱞᱳᱜ ᱨᱮᱱᱟᱜ ᱡᱮ ᱚᱰᱤᱭᱮᱥᱚᱱ ᱠᱞᱤᱯ, ᱚᱱᱟ ᱟᱯᱮ ᱯᱮ ᱧᱮᱞ ᱫᱟᱲᱮᱭᱟᱜᱼᱟ᱾ 2003 ᱥᱟᱞ ᱨᱮᱱᱟᱜ 22ᱥᱮ ᱰᱤᱥᱮᱢᱵᱚᱨ ᱨᱮᱱᱟᱜ ᱜᱷᱚᱴᱚᱱᱟ, ᱡᱟᱦᱟᱸ ᱜᱷᱚᱴᱚᱱᱟ ᱨᱮᱱᱟᱜ ᱴᱟᱭᱤᱢ ᱩᱞᱞᱮᱠᱷ ᱠᱟᱛᱮ ᱦᱚᱸᱧ ᱞᱟᱹᱭ ᱞᱮᱫ, ᱚᱠᱟ ᱠᱚ ᱯᱨᱚᱠᱨᱤᱭᱟ ᱪᱟᱞᱟᱜ ᱠᱟᱱ ᱛᱟᱦᱮᱱᱟ, ᱤᱱᱟᱹ ᱠᱚ ᱴᱟᱭᱤᱢ ᱴᱮᱵᱤᱞ ᱨᱮᱱᱟᱜ ᱚᱰᱤᱭᱮᱥᱚᱱ ᱯᱮ ᱧᱮᱞ ᱫᱟᱲᱮᱭᱟᱜᱼᱟ᱾ ᱱᱤᱛ ᱦᱚᱸ ᱤᱱᱴᱟᱨᱱᱮᱴ ᱨᱮ ᱮᱵᱮᱞᱮᱵᱮᱞ ᱦᱮᱱᱟᱜᱼᱟ᱾ ᱟᱵᱚᱨᱮᱱ ᱥᱤᱠᱠᱷᱤᱛᱚ ᱵᱩᱫᱽᱫᱷᱤᱡᱤᱵᱤ ᱠᱚ ᱚᱱᱟ ᱟᱯᱮ ᱧᱮᱞ ᱯᱮ᱾ ᱮᱵᱚᱝ ᱫᱮᱥᱵᱟᱥᱤ ᱨᱮᱱ ᱟᱵᱚᱨᱮᱱ ᱡᱟᱦᱟᱸᱭ ᱥᱤᱠᱠᱷᱤᱛᱚ ᱵᱩᱫᱽᱫᱷᱤᱡᱤᱵᱤ ᱚᱞ ᱟᱹᱠᱤᱞᱟᱱ ᱢᱮᱱᱟᱜ ᱠᱚᱣᱟ, ᱱᱤᱛ ᱦᱚᱸ ᱤᱱᱴᱟᱨᱱᱮᱴ ᱨᱮ ᱚᱱᱟ ᱠᱷᱚᱵᱨᱟ ᱠᱷᱚᱵᱚᱨ ᱮᱵᱮᱞᱮᱵᱮᱞ ᱦᱮᱱᱟᱜᱼᱟ, ᱟᱯᱮ ᱥᱟᱨᱪ ᱠᱟᱛᱮ ᱯᱮ ᱧᱮᱞ ᱫᱟᱲᱮᱭᱟᱜᱼᱟ᱾ ᱢᱮᱱᱠᱷᱟᱱ ᱧᱮᱞ ᱨᱮᱱᱟᱜ ᱦᱚᱸ ᱴᱮᱠᱱᱤᱠ ᱵᱟᱲᱟᱭ ᱛᱟᱦᱮᱱ ᱠᱟᱱᱟ᱾ ᱟᱹᱞᱩ ᱜᱟᱹᱞᱩ ᱠᱚ ᱵᱟᱝ, ᱟᱵᱚᱨᱮᱱ ᱫᱚ ᱵᱚᱨᱛᱚᱢᱟᱱ ᱱᱮᱴᱣᱟᱨᱠ ᱫᱚ ᱪᱮᱫ ᱠᱚ ᱧᱮᱞᱟ, ᱚᱠᱟ ᱵᱳᱭ ᱦᱤᱡᱩᱜ ᱠᱟᱱᱟ, ᱚᱠᱟ ᱪᱮᱫ ᱪᱤᱠᱟᱹᱜ ᱠᱟᱱᱟ, ᱱᱮᱛᱟᱨ ᱢᱟ ᱯᱷᱨᱤ ᱯᱷᱟᱭᱟᱨ ᱜᱮᱢ ᱜᱟᱛᱮ, ᱱᱤᱭᱟᱹ ᱠᱚᱛᱮ ᱵᱮᱥᱛᱚ᱾ ᱱᱚᱜᱼᱚ ᱱᱩᱠᱩ ᱳᱭᱛᱤᱦᱟᱥᱤᱠ ᱛᱚᱛᱛᱷᱚ ᱧᱟᱢ ᱥᱮᱸᱫᱽᱨᱟ ᱪᱮᱫ ᱞᱮᱠᱟᱛᱮ ᱧᱟᱢᱚᱜᱼᱟ, ᱚᱠᱟᱨᱮ ᱧᱟᱢᱚᱜᱼᱟ, ᱱᱚᱣᱟ ᱠᱚ ᱯᱟᱥᱮᱡ ᱛᱤᱱᱟᱹᱜ ᱜᱟᱱ ᱠᱚ ᱰᱮᱵᱷᱞᱚᱯ ᱠᱮᱫᱟ, ᱱᱚᱣᱟ ᱢᱤᱫᱴᱮᱱ ᱥᱚᱱᱫᱮᱦᱚ ᱨᱮᱱᱟᱜ ᱵᱤᱥᱚᱭ ᱠᱟᱱᱟ᱾ ᱛᱚ ᱤᱱᱟᱹ ᱵᱤᱥᱮᱥ ᱢᱩᱦᱩᱨᱛᱚ ᱨᱮ ᱚᱱᱟ ᱵᱤᱥᱮᱥ ᱫᱤᱱ ᱨᱮᱱᱟᱜ ᱵᱤᱥᱮᱥ ᱢᱩᱦᱩᱨᱛᱚ ᱨᱮ ᱠᱤᱱᱛᱩ ᱯᱟᱹᱨᱥᱤ ᱡᱤᱛᱠᱟᱹᱨᱤᱭᱟᱹ ᱡᱟᱦᱟᱸᱭ ᱩᱪᱷᱟᱹᱱᱚᱜ ᱠᱟᱱ ᱥᱮ ᱡᱟᱦᱟᱸᱭ ᱠᱚ ᱢᱮᱛᱟᱭ ᱠᱟᱱ, ᱩᱱᱤ ᱠᱤᱱᱛᱩ ᱥᱮᱴᱮᱨ ᱵᱟᱭ ᱛᱟᱦᱮᱸ ᱠᱟᱱᱟ᱾ ᱛᱟᱦᱞᱮ ᱟᱯᱮ ᱟᱱᱫᱟᱡᱟ ᱞᱟᱜᱟᱣ ᱛᱟᱵᱚᱱ ᱯᱮ, ᱟᱯᱮ ᱩᱭᱦᱟᱹᱨ ᱜᱩᱱᱟᱹᱱ ᱵᱤᱪᱟᱹᱨ ᱛᱟᱵᱚᱱ ᱯᱮ ᱡᱮ ᱯᱟᱹᱨᱥᱤ ᱡᱤᱛᱠᱟᱹᱨᱤᱭᱟᱹ ᱥᱟᱹᱨᱤᱱᱟᱜ ᱠᱟᱱᱟᱭ ᱥᱮ ᱵᱟᱝ᱾ ᱚᱱᱟ ᱥᱤᱫᱽᱫᱷᱟᱱᱛᱚ ᱨᱮᱱᱟᱜ ᱨᱟᱭ ᱫᱤᱥᱚᱢ ᱨᱮᱱ ᱵᱩᱫ ᱟᱹᱠᱤᱞᱟᱱ ᱵᱩᱫᱽᱫᱷᱤᱡᱤᱵᱤ ᱠᱚ ᱴᱷᱮᱱ ᱤᱧ ᱟᱲᱟᱜ ᱜᱤᱰᱤ ᱠᱟᱫᱟ᱾ ᱱᱚᱣᱟ ᱥᱤᱫᱽᱫᱷᱟᱱᱛᱚ ᱵᱮᱠᱠᱷᱟ ᱵᱤᱥᱞᱮᱥᱚᱱ ᱯᱮ, ᱮᱵᱚᱝ ᱤᱧ ᱡᱟᱦᱟᱸᱧ ᱞᱟᱹᱭᱮᱫ ᱠᱟᱱ ᱱᱚᱣᱟ ᱨᱮᱱᱟᱜ ᱡᱟᱸᱪ ᱯᱚᱲᱛᱟᱞ ᱯᱮ᱾ ᱛᱤᱱᱟᱹᱜ ᱜᱟᱱ ᱥᱟᱹᱨᱤᱧ ᱞᱟᱹᱭᱫᱟ, ᱛᱤᱱᱟᱹᱜ ᱜᱟᱱ ᱱᱟᱥᱮᱧ ᱞᱟᱹᱭᱫᱟ, ᱱᱚᱣᱟ ᱡᱟᱸᱪ ᱯᱚᱲᱛᱟᱞ ᱯᱮ᱾ ᱚᱱᱟ ᱨᱮᱱᱟᱜ ᱥᱚᱢᱚᱥᱛᱚ ᱨᱚᱠᱚᱢ ᱨᱮᱱᱟᱜ ᱨᱤᱯᱳᱨᱴ ᱤᱱᱴᱟᱨᱱᱮᱴ ᱨᱮ ᱮᱵᱮᱞᱮᱵᱮᱞ ᱦᱮᱱᱟᱜᱼᱟ, ᱧᱮᱞ ᱛᱟᱵᱚᱱ ᱯᱮ᱾ ᱮᱵᱚᱝ ᱛᱚᱛᱠᱟᱞᱤᱱ ᱥᱚᱢᱚᱭ ᱨᱮ ᱡᱮ ᱯᱩᱛᱷᱤ ᱯᱩᱥᱛᱚᱠ ᱮᱵᱷᱤᱰᱮᱱᱥ, ᱥᱚᱨᱠᱟᱨᱤ ᱮᱵᱷᱤᱰᱮᱱᱥ, ᱚᱱᱟ ᱠᱚ ᱜᱷᱟᱴᱟᱣ ᱠᱟᱛᱮ ᱧᱮᱞ ᱯᱮ᱾ ᱠᱟᱨᱚᱱ ᱱᱚᱣᱟ ᱪᱟᱹᱴᱴᱤᱠᱟᱱᱤ ᱜᱩᱨᱩᱛᱛᱚᱯᱩᱨᱱᱚ ᱵᱤᱥᱚᱭ ᱱᱤᱭᱮ ᱫᱚ ᱵᱟᱝ ᱠᱟᱱᱟ᱾ ᱟᱜᱟᱢᱤ ᱟᱵᱚᱨᱮᱱ ᱛᱟᱭᱚᱢ ᱫᱟᱨᱟᱢ ᱵᱷᱩᱛ ᱵᱷᱚᱵᱤᱥᱥᱚᱛ ᱱᱚᱣᱟ ᱱᱟᱜᱟᱢ, ᱱᱚᱣᱟ ᱤᱛᱤᱦᱟᱥ ᱡᱟᱛᱮ ᱥᱚᱴᱷᱤᱠ ᱵᱷᱟᱵᱮ ᱠᱚ ᱵᱟᱲᱟᱭ ᱢᱟ, ᱡᱟᱨ ᱡᱚᱱᱱᱚ ᱵᱚᱦᱩ ᱨᱤᱥᱟᱨᱪ, ᱵᱚᱦᱩ ᱠᱷᱚᱸᱫᱽᱨᱚᱝ ᱦᱩᱭ ᱠᱟᱱᱟ, ᱵᱚᱦᱩ ᱯᱩᱛᱷᱤ ᱯᱩᱥᱛᱚᱠ ᱦᱟᱛᱲᱟᱣ ᱦᱩᱭ ᱠᱟᱱᱟ, ᱵᱚᱦᱩ ᱤᱱᱴᱟᱨᱱᱮᱴ ᱨᱮᱱᱟᱜ ᱠᱷᱚᱵᱨᱟ ᱠᱷᱚᱵᱚᱨ ᱢᱮᱥᱮᱡᱽ ᱡᱟᱱᱠᱟᱨᱤ ᱦᱟᱛ ᱦᱩᱭ ᱠᱟᱱᱟ᱾ ᱟᱨ ᱚᱱᱟ ᱞᱟᱹᱜᱤᱫ ᱱᱤᱱ ᱢᱟᱨᱟᱝ ᱠᱚᱱᱴᱨᱟᱵᱷᱟᱨᱥᱤᱭᱟᱞ ᱠᱟᱛᱷᱟ ᱚᱱ ᱢᱟᱭᱤᱠ ᱨᱮᱧ ᱨᱚᱲ᱾ ᱠᱟᱹᱴᱤᱡ ᱰᱮᱰᱮᱨ ᱠᱟᱛᱷᱟ ᱵᱟᱝ ᱠᱟᱱᱟ᱾ ᱡᱟᱦᱟᱸᱭ ᱛᱮᱦᱮᱧᱟᱜ ᱛᱟᱹᱨᱤᱠᱷ ᱫᱷᱟᱹᱵᱤᱡ ᱛᱮ ᱯᱟᱹᱨᱥᱤ ᱡᱤᱛᱠᱟᱹᱨᱤᱭᱟᱹ ᱢᱮᱱ ᱠᱟᱱᱛᱮ ᱩᱪᱷᱟᱹᱱᱚᱜ ᱠᱟᱱᱟ, ᱥᱮ ᱟᱭᱢᱟ ᱦᱚᱲ ᱠᱚ ᱯᱟᱹᱨᱥᱤ ᱡᱤᱛᱠᱟᱹᱨᱤᱭᱟᱹ ᱢᱮᱱᱛᱮ ᱠᱚ ᱢᱟᱱᱟᱣ ᱵᱟᱛᱟᱣ ᱮᱫᱟ, ᱩᱱᱤ ᱛᱤᱱᱟᱹᱜ ᱜᱟᱱ ᱯᱟᱹᱨᱥᱤ ᱡᱤᱛᱠᱟᱹᱨ ᱨᱮᱱᱟᱜ ᱥᱤᱨᱯᱟᱹᱭ ᱧᱟᱢᱟ, ᱥᱮ ᱯᱟᱹᱨᱥᱤ ᱡᱤᱛᱠᱟᱹᱨᱤᱭᱟᱹ ᱢᱮᱱᱛᱮ ᱛᱤᱱᱟᱹᱜ ᱜᱟᱱ ᱢᱮᱱ ᱜᱟᱱᱚᱜᱼᱟ, ᱚᱱᱟ ᱟᱯᱮ ᱵᱮᱠᱠᱷᱟ ᱵᱤᱥᱞᱮᱥᱚᱱ ᱛᱟᱵᱚᱱ ᱯᱮ᱾ ᱛᱮᱦᱮᱧ ᱫᱤᱥᱚᱢ ᱨᱮᱱ ᱵᱩᱫ ᱟᱹᱠᱤᱞ ᱵᱩᱫᱽᱫᱷᱤᱡᱤᱵᱤ ᱛᱮ ᱚᱱᱟ ᱥᱤᱫᱽᱫᱷᱟᱱᱛᱚ ᱨᱮᱱᱟᱜ, ᱚᱱᱟ ᱨᱟᱭ ᱛᱮᱭᱟᱨ ᱨᱮᱱᱟᱜ ᱫᱟᱣ ᱤᱧ ᱟᱲᱟᱜ᱾ ᱚᱱᱟ ᱥᱟᱶᱛᱮ ᱱᱤᱭᱟᱹ ᱞᱟᱹᱭ ᱛᱚᱨᱟᱭᱟ ᱡᱮ ᱤᱱᱟᱹ ᱦᱤᱞᱳᱜ ᱡᱟᱦᱟᱸᱭ ᱯᱟᱹᱨᱥᱤ ᱡᱤᱛᱠᱟᱹᱨᱤᱭᱟᱹ ᱢᱮᱱᱛᱮ ᱪᱷᱟᱹᱴᱭᱟᱹᱨᱚᱜ ᱠᱟᱱ ᱥᱮ ᱠᱚ ᱢᱮᱱ ᱟᱭ ᱠᱟᱱ, ᱩᱱᱤ ᱯᱚᱥᱪᱤᱢ ᱵᱟᱝᱞᱟ ᱨᱮᱱᱟᱜ ᱦᱩᱜᱽᱞᱤ ᱨᱮ ᱢᱤᱫᱴᱮᱡ ᱡᱚᱱᱚᱥᱚᱵᱷᱟ ᱛᱟᱦᱮᱸ ᱠᱟᱱ ᱛᱟᱭᱟ, ᱚᱱᱟ ᱡᱚᱱᱚᱥᱚᱵᱷᱟ ᱨᱮ ᱩᱱᱤ ᱩᱯᱚᱥᱛᱷᱤᱛ ᱮ ᱛᱟᱦᱮᱸ ᱠᱟᱱᱟ᱾ ᱛᱚ ᱱᱚᱣᱟ ᱠᱷᱚᱵᱨᱟ ᱠᱷᱚᱵᱚᱨ ᱡᱚᱠᱷᱚᱱᱮ ᱧᱟᱢ ᱠᱮᱫᱟ ᱡᱮ ᱯᱟᱨᱞᱟᱢᱮᱱᱴ ᱨᱮ ᱱᱚᱣᱟ ᱵᱤᱞ ᱯᱨᱚᱥᱛᱩᱛ ᱮᱱᱟ ᱮᱵᱚᱝ ᱱᱚᱣᱟ ᱵᱤᱞ ᱯᱟᱥᱚᱜ ᱞᱟᱹᱜᱤᱫ ᱦᱟᱸᱜ, ᱱᱚᱣᱟ ᱥᱚᱢᱚᱥᱛᱚ ᱨᱚᱠᱚᱢ ᱠᱷᱚᱵᱨᱟ ᱠᱷᱚᱵᱚᱨ ᱡᱚᱠᱷᱚᱱᱮ ᱧᱟᱢ ᱠᱮᱫᱟ, ᱛᱚᱛᱠᱷᱚᱱᱟᱛ ᱠᱤᱱᱛᱩ ᱱᱩᱭ ᱯᱚᱥᱪᱤᱢ ᱵᱟᱝᱞᱟ ᱠᱷᱚᱱ ᱩᱰᱟᱹᱣ ᱪᱟᱞᱟᱣ ᱠᱟᱛᱮ ᱫᱤᱞᱞᱤ ᱥᱮᱴᱮᱨ ᱞᱮᱱᱟ᱾ ᱟᱨ ᱡᱟᱦᱟᱸ ᱥᱚᱢᱚᱭ ᱥᱮᱴᱮᱨ ᱞᱮᱱᱟ, ᱚᱠᱟ ᱥᱚᱢᱚᱭ ᱥᱮᱴᱮᱨ ᱞᱮᱱᱟ, ᱚᱱᱟ ᱥᱚᱢᱚᱭ ᱫᱚ ᱠᱤᱱᱛᱩ ᱥᱚᱢᱚᱥᱛᱚ ᱨᱚᱠᱚᱢ ᱯᱨᱚᱠᱨᱤᱭᱟ ᱦᱩᱭ ᱥᱟᱹᱛ ᱟᱠᱟᱱᱟ᱾ ᱛᱚ ᱯᱟᱨᱞᱟᱢᱮᱱᱴ ᱨᱮ ᱡᱚᱠᱷᱚᱱ ᱡᱟᱦᱟᱱᱟᱜ ᱵᱤᱞ ᱯᱟᱥ ᱥᱟᱹᱛᱚᱜᱼᱟ, ᱯᱟᱥ ᱯᱚᱨ ᱢᱤᱫᱴᱮᱱ ᱵᱷᱳᱴ ᱚᱯᱷ thanks ᱠᱚ ᱢᱮᱛᱟᱜᱼᱟ, ᱵᱷᱳᱴ ᱚᱯᱷ thanks ᱠᱚ ᱢᱮᱛᱟᱜᱼᱟ, ᱥᱮ ᱥᱟᱨᱦᱟᱣ ᱪᱟᱯᱟᱞ, ᱦᱚᱲ ᱛᱮᱵᱚᱱ ᱢᱮᱱ ᱞᱮᱠᱷᱟᱱ ᱫᱚ ᱥᱟᱨᱦᱟᱣ ᱪᱟᱯᱟᱞ ᱢᱤᱫᱴᱮᱱ ᱠᱚᱨᱢᱚᱥᱩᱪᱤ ᱛᱟᱦᱮᱱᱟ᱾ ᱫᱷᱚᱱᱱᱚᱵᱟᱫ ᱜᱮᱯᱚᱱ ᱠᱚᱨᱢᱚᱥᱩᱪᱤ ᱛᱟᱦᱮᱱᱟ, ᱚᱱᱟ ᱫᱷᱚᱱᱱᱚᱵᱟᱫ ᱜᱮᱯᱚᱱ ᱠᱚᱨᱢᱚᱥᱩᱪᱤ ᱥᱚᱢᱚᱭ ᱩᱱᱤ ᱠᱤᱱᱛᱩ ᱥᱚᱝᱥᱚᱫ ᱨᱮ ᱵᱚᱞᱚ ᱟᱠᱟᱱ ᱛᱟᱦᱮᱱᱟ, ᱡᱟᱦᱟᱸᱭ ᱯᱟᱹᱨᱥᱤ ᱡᱤᱛᱠᱟᱹᱨᱤᱭᱟᱹ ᱢᱮᱱᱛᱮ ᱛᱮᱦᱮᱧᱟᱜ ᱛᱟᱹᱨᱤᱠᱷ ᱨᱮ ᱟᱵᱚᱨᱮᱱ ᱦᱚᱲ ᱠᱚ ᱵᱟᱲᱟᱭ ᱠᱟᱱᱟ ᱥᱮ ᱩᱱᱤ ᱦᱚᱸ ᱪᱷᱟᱹᱴᱭᱟᱹᱨᱚᱜ ᱠᱟᱱᱟ ᱯᱟᱹᱨᱥᱤ ᱡᱤᱛᱠᱟᱹᱨᱤᱭᱟᱹ, ᱩᱱ ᱥᱚᱢᱚᱭ ᱵᱚᱞᱚ ᱞᱮᱱᱟ᱾ ᱚᱨᱛᱷᱟᱛ ᱥᱚᱢᱚᱥᱛᱚ ᱨᱚᱠᱚᱢ ᱞᱟᱹᱲᱦᱟᱹᱭ ᱞᱟᱲᱟᱣᱱᱟ ᱨᱮᱱᱟᱜ ᱠᱟᱹᱢᱤ ᱦᱩᱭ ᱥᱟᱹᱛ ᱟᱠᱟᱱ ᱛᱟᱦᱮᱱᱟ᱾ ᱠᱮᱵᱚᱞ ᱵᱷᱳᱴ ᱚᱯᱷ thanks ᱦᱩᱭᱩᱜ ᱠᱟᱱ ᱛᱟᱦᱮᱱᱟ, ᱥᱟᱨᱦᱟᱣ ᱪᱟᱯᱟᱞ ᱠᱚᱨᱢᱚᱥᱩᱪᱤ ᱦᱩᱭᱩᱜ ᱠᱟᱱ ᱛᱟᱦᱮᱱᱟ, ᱱᱤᱝᱠᱟᱱ ᱥᱚᱢᱚᱭ ᱨᱮ ᱩᱱᱤ ᱠᱤᱱᱛᱩ ᱥᱮᱴᱮᱨ ᱞᱮᱱᱟ᱾ ᱮᱵᱚᱝ ᱛᱮᱦᱮᱧᱟᱜ ᱛᱟᱹᱨᱤᱠᱷ ᱨᱮᱦᱚᱸ ᱤᱱᱴᱟᱨᱱᱮᱴ ᱨᱮᱱᱟᱜ ᱚᱰᱤᱥᱚᱱ ᱨᱮᱯᱮ ᱧᱮᱞ ᱫᱟᱲᱮᱭᱟᱜᱼᱟ, 2 ᱢᱤᱱᱤᱴ ᱩᱱᱤ ᱥᱚᱢᱚᱭ ᱠᱚ ᱮᱢᱟᱫᱮ ᱛᱟᱦᱮᱱᱟ, ᱚᱱᱟ ᱥᱟᱨᱦᱟᱣ ᱪᱟᱯᱟᱞ ᱞᱟᱹᱜᱤᱫ ᱛᱮ 2 ᱢᱤᱱᱤᱴ ᱥᱚᱢᱚᱭ ᱩᱱᱤ ᱦᱚᱸᱭ ᱨᱚᱲ ᱞᱮᱫᱟ, ᱢᱩᱪᱟᱹᱫ ᱚᱠᱛᱚ ᱨᱮ ᱥᱮᱴᱮᱨ ᱞᱮᱱᱟ᱾ ᱛᱚ ᱤᱱ ᱢᱟᱨᱟᱝ ᱤᱱᱟᱹ ᱦᱤᱞᱳᱜ ᱵᱤᱥᱮᱥ ᱫᱤᱱ ᱨᱮ ᱚᱱᱟ ᱞᱟᱲᱟᱣᱱᱟ ᱨᱮ ᱡᱟᱦᱟᱸᱭ ᱵᱟᱭ ᱥᱮᱴᱮᱨ ᱞᱮᱱᱟ, ᱩᱱᱤ ᱪᱤᱠᱟᱹᱛᱮ ᱯᱟᱹᱨᱥᱤ ᱡᱤᱛᱠᱟᱹᱨᱤᱭᱟᱹ ᱨᱮᱱᱟᱜ ᱥᱤᱨᱯᱟᱹᱭ ᱧᱟᱢᱟ? ᱡᱩᱫᱤ ᱩᱱᱤ ᱯᱨᱚᱫᱷᱟᱱ ᱢᱚᱱᱛᱨᱤ ᱵᱟᱠᱚ ᱨᱟᱹᱡᱤ ᱦᱚᱪᱚ ᱫᱟᱲᱮᱭᱟᱭ ᱠᱷᱟᱡ, ᱡᱩᱫᱤ ᱤᱱᱟᱹ ᱦᱤᱞᱳᱜ ᱯᱨᱚᱫᱷᱟᱱ ᱢᱚᱱᱛᱨᱤ ᱚᱱᱟ ᱠᱚ ᱡᱮ ᱥᱴᱨᱟᱴᱮᱡᱤᱠᱟᱞ ᱠᱟᱛᱷᱟ ᱨᱚᱲ ᱠᱟᱛᱮ ᱡᱩᱫᱤ ᱩᱱᱤ ᱵᱟᱝ ᱠᱚ ᱢᱚᱡᱽᱵᱩᱨ ᱞᱮᱠᱷᱟᱱ, ᱚᱱᱟ ᱵᱤᱞ ᱵᱟᱝ ᱦᱮᱡ ᱠᱚᱜᱼᱟ᱾ ᱟᱨ ᱚᱱᱟ ᱵᱤᱞ ᱵᱟᱝ ᱦᱮᱡ ᱞᱮᱱᱠᱷᱟᱱ ᱯᱟᱹᱨᱥᱤ ᱡᱮ ᱟᱵᱚᱣᱟᱜ ᱥᱚᱝᱵᱤᱫᱷᱟᱱ ᱨᱮᱱᱟᱜ 8 ᱥᱤᱰᱩᱞ ᱨᱮᱱᱟᱜ ᱢᱟᱹᱱ ᱢᱟᱱᱚᱛ ᱢᱚᱨᱡᱟᱫᱟᱭ ᱧᱟᱢ, ᱱᱚᱣᱟ ᱵᱤᱥᱚᱭ ᱦᱚᱸ ᱵᱟᱝ ᱦᱮᱡ ᱠᱚᱜᱼᱟ᱾ ᱛᱟᱦᱞᱮ ᱯᱟᱹᱨᱥᱤ ᱡᱤᱛᱠᱟᱹᱨᱤ ᱨᱮᱱᱟᱜ ᱥᱤᱨᱯᱟᱹ ᱩᱱᱤ ᱪᱤᱠᱟᱛᱮᱭ ᱧᱟᱢᱟ? ᱟᱯᱮ ᱵᱤᱪᱟᱹᱨ ᱛᱟᱵᱚᱱ ᱯᱮ᱾ ᱛᱚ ᱡᱟᱦᱟᱸᱴᱟᱜ ᱤᱧ ᱢᱮᱱᱮᱫ ᱠᱟᱱ ᱛᱟᱦᱮᱱᱟ, ᱚᱱᱟ ᱫᱚ ᱦᱩᱭᱩᱜ ᱠᱟᱱᱟ ᱱᱚᱣᱟ ᱡᱮ ᱜᱩᱨᱩᱛᱛᱚᱯᱩᱨᱱᱚ ᱵᱤᱥᱚᱭ ᱨᱮ ᱠᱤᱱᱛᱩ ᱵᱟᱭ ᱛᱟᱦᱮᱸ ᱠᱟᱱᱟ᱾ ᱢᱩᱪᱟᱹᱫ ᱡᱚᱠᱷᱚᱱ ᱥᱟᱨᱦᱟᱣ ᱪᱟᱯᱟᱞ ᱠᱚᱨᱢᱚᱥᱩᱪᱤ ᱪᱟᱞᱟᱜ ᱠᱟᱱ ᱛᱟᱦᱮᱱᱟ, ᱤᱱᱟᱹ ᱥᱟᱨᱦᱟᱣ ᱪᱟᱯᱟᱞ ᱠᱚᱨᱢᱚᱥᱩᱪᱤ ᱨᱮ ᱥᱮᱴᱮᱨ ᱞᱮᱱᱟ ᱟᱨ 2 ᱢᱤᱱᱤᱴ ᱨᱮᱱᱟᱜ ᱥᱯᱤᱪ ᱤᱱᱟᱹ ᱦᱤᱞᱳᱜ ᱨᱮᱱᱟᱜ ᱟᱯᱮ ᱧᱮᱞ ᱫᱟᱲᱮᱭᱟᱜᱼᱟ᱾ ᱛᱚ ᱱᱚᱜᱼᱚᱭ ᱫᱤᱨᱜᱷᱚ ᱛᱮᱜ ᱛᱤᱛᱤᱠᱠᱷᱟ ᱟᱱᱫᱳᱞᱚᱱ ᱛᱟᱭᱱᱚᱢ ᱡᱮ ᱟᱵᱚᱣᱟᱜ ᱵᱷᱟᱥᱟ ᱥᱚᱨᱠᱟᱨ ᱨᱮᱱᱟᱜ ᱨᱟᱪᱟ ᱨᱮ ᱥᱮᱴᱮᱨᱮᱱ 2003 ᱨᱮᱱᱟᱜ 22 ᱰᱤᱥᱮᱢᱵᱚᱨ ᱦᱤᱞᱳᱜ, ᱟᱨ ᱚᱱᱟ ᱥᱚᱨᱠᱟᱨ ᱦᱚᱸ ᱡᱟᱛᱮ ᱪᱟᱯ ᱨᱮ ᱫᱚᱦᱚᱭ ᱞᱟᱹᱜᱤᱫ ᱡᱮ ᱠᱚᱨᱢᱚᱥᱩᱪᱤ ᱠᱚ ᱛᱮᱭᱟᱨ ᱞᱮᱫ ᱛᱚᱛᱠᱟᱞᱤᱱ ᱟᱹᱜᱩᱣᱟᱹᱱ ᱠᱚ, ᱱᱚᱣᱟ ᱠᱤᱱᱛᱩ ᱵᱷᱩᱞ ᱵᱟᱝ ᱠᱚ ᱠᱚᱨᱟᱣ ᱠᱟᱫᱟ᱾ ᱱᱚᱣᱟ ᱟᱹᱰᱤ ᱫᱷᱮᱭᱟᱱ ᱫᱚᱦᱚᱭ ᱨᱮᱱᱟᱜ ᱵᱤᱥᱚᱭ ᱠᱟᱱᱟ᱾ ᱥᱚᱨᱠᱟᱨ ᱪᱟᱯ ᱨᱮ ᱫᱚᱦᱚᱭ ᱞᱟᱹᱜᱤᱫ᱾ ᱟᱨ ᱚᱱᱟ ᱠᱷᱟᱹᱛᱤᱨ ᱛᱮ ᱟᱵᱚ ᱡᱮ ᱡᱟᱱᱠᱟᱨᱤ ᱵᱚᱱ ᱧᱟᱢ ᱞᱮᱫᱟ ᱟᱵᱚᱨᱮᱱ ᱟᱹᱜᱩᱣᱟᱹᱱ ᱠᱚ ᱴᱷᱮᱱ ᱡᱮ ᱟᱵᱚᱣᱟᱜ ᱵᱷᱟᱥᱟ ᱚᱥᱴᱚᱢ ᱛᱚᱯᱚᱥᱤᱞ ᱨᱮ ᱥᱮᱞᱮᱫ ᱠᱟᱱ ᱛᱟᱦᱮᱱᱟ, ᱠᱤᱱᱛᱩ ᱡᱟᱦᱟᱸ ᱥᱚᱢᱚᱭ ᱟᱵᱚ ᱨᱟᱹᱥᱠᱟᱹ ᱨᱮᱱᱟᱜ ᱢᱤᱪᱷᱤᱞ ᱵᱚᱱ ᱩᱰᱩᱠ ᱞᱮᱫᱟ, ᱤᱱ ᱥᱚᱢᱚᱭ ᱫᱚ ᱟᱵᱚᱣᱟᱜ ᱵᱤᱞ ᱯᱟᱨᱞᱟᱢᱮᱱᱴ ᱨᱮᱱᱟᱜ ᱨᱟᱪᱟ ᱨᱮᱦᱚᱸ ᱵᱟᱝ ᱥᱮᱴᱮᱨ ᱟᱠᱟᱱ ᱛᱟᱦᱮᱱᱟ᱾ ᱱᱚᱣᱟ ᱢᱤᱫᱴᱮᱱ ᱥᱚᱨᱠᱟᱨ ᱪᱟᱯ ᱨᱮ ᱫᱚᱦᱚᱭ ᱨᱮᱱᱟᱜ ᱢᱤᱫᱴᱮᱱ ᱨᱚᱱᱚᱱᱤᱛᱤᱜᱚᱛᱚ ᱠᱚᱣᱥᱚᱞ ᱛᱟᱦᱮᱸ ᱠᱟᱱᱟ᱾ ᱛᱚ ᱢᱩᱪᱟᱹᱫ ᱫᱷᱟᱹᱵᱤᱡ ᱛᱮ ᱚᱱᱟ ᱵᱤᱞ ᱡᱚᱠᱷᱚᱱ ᱯᱟᱥ ᱮᱱᱟ, ᱟᱨ ᱚᱱᱟ ᱵᱤᱥᱮᱥ ᱫᱤᱱ ᱜᱮ ᱨᱮᱱᱟᱜ ᱢᱤᱫᱴᱮᱱ ᱨᱮᱣᱟᱡᱽ ᱛᱟᱦᱮᱸᱭᱮᱱᱟ, ᱤᱱᱟᱹ ᱦᱤᱞᱳᱜ ᱨᱮᱱᱟᱜ ᱯᱨᱚᱛᱮᱠ ᱥᱮᱨᱢᱟ ᱠᱤᱭᱟᱹ ᱟᱵᱚ ᱠᱤᱱᱛᱩ 22ᱥᱮ ᱰᱤᱥᱮᱢᱵᱚᱨ ᱵᱷᱟᱥᱟ ᱫᱤᱵᱚᱥ ᱢᱮᱱᱛᱮ ᱵᱚᱱ ᱢᱟᱱᱟᱣ ᱵᱟᱛᱟᱣ ᱟᱹᱜᱩᱭᱟ᱾ ᱢᱮᱱᱠᱷᱟᱱ ᱱᱚᱰᱮ ᱢᱤᱫᱴᱮᱱ ᱜᱩᱨᱩᱛᱛᱚᱯᱩᱨᱱᱚ ᱡᱤᱱᱤᱥ ᱱᱚᱣᱟ ᱠᱟᱱᱟ ᱡᱮ ᱵᱷᱟᱨᱚᱛ ᱨᱮᱱᱟᱜ ᱡᱮ ᱟᱭᱤᱱ ᱥᱚᱵᱷᱟ, ᱚᱱᱟ ᱟᱭᱤᱱ ᱥᱚᱵᱷᱟ ᱫᱚ ᱫᱤᱠᱚᱠᱠᱷᱚ ᱵᱤᱥᱤᱥᱴᱚ ᱦᱮᱱᱟᱜᱼᱟ, ᱵᱟᱨᱭᱟ ᱦᱟᱣᱩᱥ ᱦᱮᱱᱟᱜᱼᱟ᱾ ᱟᱯᱟᱨ ᱦᱟᱣᱩᱥ ᱫᱚᱠᱚ ᱢᱮᱛᱟᱜ ᱠᱟᱱᱟ ᱨᱟᱡᱽᱡᱚ ᱥᱚᱵᱷᱟ, ᱞᱳᱣᱟᱨ ᱦᱟᱣᱩᱥ ᱫᱚᱠᱚ ᱢᱮᱛᱟᱜ ᱠᱟᱱᱟ ᱞᱳᱠ ᱥᱚᱵᱷᱟ᱾ ᱛᱚ ᱡᱮ ᱠᱳᱱᱳ ᱵᱤᱞ ᱜᱮ ᱡᱩᱫᱤ ᱦᱤᱡᱩᱜᱼᱟ, ᱪᱟᱦᱮ ᱞᱳᱣᱟᱨ ᱦᱟᱣᱩᱥ ᱨᱮ, ᱪᱟᱦᱮ ᱟᱯᱟᱨ ᱦᱟᱣᱩᱥ ᱨᱮ, ᱪᱟᱦᱮ ᱞᱳᱠ ᱥᱚᱵᱷᱟ ᱨᱮ, ᱪᱟᱦᱮ ᱨᱟᱡᱽᱡᱚ ᱥᱚᱵᱷᱟ ᱨᱮ, ᱡᱩᱫᱤ ᱞᱳᱠ ᱥᱚᱵᱷᱟ ᱨᱮ ᱦᱮᱡ ᱢᱟᱲᱟᱝ ᱚᱱᱟ ᱞᱳᱠ ᱥᱚᱵᱷᱟ ᱨᱮ ᱯᱟᱥ ᱠᱟᱛᱮ ᱨᱟᱡᱽᱡᱚ ᱥᱚᱵᱷᱟ ᱨᱮ ᱪᱟᱞᱟᱜᱼᱟ, ᱨᱟᱡᱽᱡᱚ ᱥᱚᱵᱷᱟ ᱨᱮ ᱯᱟᱥᱚᱜᱼᱟ, ᱛᱟᱨᱯᱚᱨᱮ ᱚᱱᱟ ᱨᱟᱥᱴᱨᱚᱯᱚᱛᱤ ᱴᱷᱮᱱ ᱪᱟᱞᱟᱜᱼᱟ᱾ ᱤᱱᱟᱹ ᱯᱚᱨ ᱦᱚᱸ ᱞᱳᱠ ᱥᱚᱵᱷᱟ ᱮᱵᱚᱝ ᱨᱟᱡᱽᱡᱚ ᱥᱚᱵᱷᱟ ᱨᱮ ᱯᱟᱥ ᱛᱟᱭᱱᱚᱢ ᱦᱚᱸ ᱨᱟᱥᱴᱨᱚᱯᱚᱛᱤᱭᱟᱜ ᱢᱤᱫᱴᱮᱱ ᱵᱤᱥᱮᱥᱟᱫᱷᱤᱠᱟᱨ ᱢᱮᱱᱟᱜᱼᱟ, ᱚᱱᱟ ᱪᱮᱛᱟᱱ ᱨᱮ ᱡᱩᱫᱤ ᱩᱱᱤ ᱥᱚᱦᱚᱢᱚᱛᱤ ᱵᱟᱝ ᱛᱟᱦᱮᱱ ᱛᱟᱭ ᱠᱷᱟᱡ, ᱟᱨᱦᱚᱸ ᱚᱱᱟ ᱵᱟᱱᱟᱨ ᱦᱟᱣᱩᱥ ᱨᱮ ᱚᱱᱟ ᱵᱤᱞ ᱮ ᱠᱩᱞ ᱨᱩᱣᱟᱹᱲ ᱫᱟᱲᱮᱭᱟᱜᱼᱟ ᱯᱩᱱᱚᱨ ᱵᱤᱵᱮᱪᱚᱱᱟᱭ ᱞᱟᱹᱜᱤᱫ᱾ ᱤᱱᱟᱹ ᱯᱩᱱᱚᱨ ᱵᱤᱵᱮᱪᱚᱱᱟ ᱨᱮ ᱡᱩᱫᱤ ᱯᱩᱱᱚᱨᱟᱭ ᱯᱟᱥ ᱞᱮᱱᱠᱷᱟᱡ ᱚᱱᱟ ᱵᱤᱞ ᱥᱚᱨᱠᱟᱨᱤ ᱢᱟᱹᱱ ᱢᱟᱱᱚᱛ ᱢᱚᱨᱡᱟᱫᱟᱭ ᱧᱟᱢᱟ᱾ ᱡᱩᱫᱤ ᱯᱩᱱᱚᱨ ᱵᱤᱵᱮᱪᱚᱱᱟ ᱨᱮ ᱟᱵᱟᱨ ᱱᱚᱣᱟ ᱵᱟᱱᱟᱨ ᱦᱟᱣᱩᱥ ᱨᱮ ᱵᱟᱝ ᱯᱟᱥ ᱞᱮᱱᱠᱷᱟᱡ ᱚᱱᱟ ᱫᱚ ᱥᱚᱨᱠᱟᱨᱤ ᱢᱟᱹᱱ ᱢᱟᱱᱚᱛ ᱢᱟᱱᱱᱚᱛᱟ ᱵᱟᱭ ᱧᱟᱢᱟ᱾ ᱛᱚ ᱞᱳᱠ ᱥᱚᱵᱷᱟ ᱨᱮ ᱚᱠᱟ 22ᱥᱮ ᱰᱤᱥᱮᱢᱵᱚᱨ ᱦᱤᱞᱳᱜ ᱯᱟᱥ ᱞᱮᱱ, ᱫᱚᱥᱟᱨ ᱫᱤᱱ 23ᱥᱮ ᱰᱤᱥᱮᱢᱵᱚᱨ 2003 ᱦᱤᱞᱳᱜ ᱨᱟᱡᱽᱡᱚ ᱥᱚᱵᱷᱟ ᱨᱮ ᱚᱱᱟ ᱵᱤᱞ ᱠᱚ ᱟᱹᱜᱩ ᱞᱮᱫᱟ ᱮᱵᱚᱝ ᱨᱟᱡᱽᱡᱚ ᱥᱚᱵᱷᱟ ᱨᱮ ᱚᱱᱟ ᱯᱟᱥ ᱦᱩᱭ ᱞᱮᱱᱟ ᱮᱵᱚᱝ ᱨᱟᱡᱽᱡᱚ ᱥᱚᱵᱷᱟ ᱨᱮ ᱯᱟᱥ ᱠᱟᱛᱮ ᱥᱚᱨᱠᱟᱨᱤ ᱨᱮᱱ, ᱢᱟᱱᱮ ᱫᱤᱥᱚᱢ ᱨᱮᱱ ᱥᱟᱝᱵᱤᱫᱷᱟᱱᱤᱠ ᱡᱚᱛᱚ ᱠᱷᱚᱱ ᱞᱟᱯᱷᱟᱝ ᱯᱚᱫ ᱨᱮᱱ ᱡᱮ ᱨᱟᱥᱴᱨᱚᱯᱚᱛᱤ, ᱩᱱᱤ ᱨᱟᱥᱴᱨᱚᱯᱚᱛᱤᱭᱟᱜ ᱥᱟᱭᱤᱱ ᱵᱟᱝ ᱯᱟᱲᱟᱣ ᱞᱮᱱᱠᱷᱟᱱ ᱚᱱᱟ ᱫᱚ ᱟᱹᱱ ᱢᱮᱱᱛᱮ, ᱮᱠᱴ ᱢᱮᱱᱛᱮ ᱵᱟᱝ ᱵᱟᱛᱟᱜᱼᱟ᱾ ᱱᱚᱣᱟ ᱫᱚ ᱯᱨᱚᱛᱮᱠ ᱵᱩᱫᱽᱫᱷᱤᱡᱤᱵᱤ ᱮᱵᱚᱝ ᱨᱟᱡᱽᱱᱳᱭᱛᱤᱠ ᱵᱤᱫ ᱠᱚᱠᱚ ᱵᱟᱲᱟᱭᱟ᱾ ᱦᱚᱭᱛᱳ ᱟᱵᱚᱨᱮᱱ ᱟᱢ ᱥᱟᱫᱷᱟᱨᱚᱱ ᱡᱚᱱᱚᱜᱚᱱ ᱵᱟᱝ ᱠᱚ ᱵᱟᱲᱟᱭ ᱛᱟᱵᱚᱱᱟ ᱱᱚᱣᱟ ᱯᱨᱚᱥᱮᱥ, ᱛᱚ ᱱᱩᱠᱩ ᱦᱚᱸ ᱡᱟᱛᱮ ᱟᱜᱟᱢ ᱫᱤᱱ ᱠᱚ ᱵᱟᱲᱟᱭ ᱫᱟᱲᱮᱭᱟᱜ, ᱡᱟᱨ ᱡᱚᱱᱱᱚ ᱱᱚᱝᱠᱟᱱᱟᱜ ᱪᱚᱨᱪᱟ ᱟᱞᱳᱪᱚᱱᱟ ᱡᱟᱦᱟᱸᱭ ᱠᱚ ᱥᱮᱴᱮᱨ ᱠᱟᱱ ᱩᱱᱠᱩ ᱟᱹᱰᱤ ᱥᱟᱨᱦᱟᱣ ᱤᱧ ᱵᱟᱲᱟᱭ ᱦᱚᱪᱚ ᱠᱚᱣᱟ ᱡᱮ ᱵᱤᱵᱷᱤᱱᱱᱚ ᱨᱟᱡᱽᱱᱳᱭᱛᱤᱠ ᱡᱟᱱᱠᱟᱨᱤ ᱩᱱᱠᱩ ᱦᱚᱸ ᱱᱚᱣᱟ ᱛᱟᱞᱟᱛᱮ, ᱱᱚᱣᱟ ᱪᱚᱨᱪᱟ ᱛᱟᱞᱟ ᱛᱮᱠᱚ ᱧᱟᱢ ᱮᱫᱟ ᱮᱵᱚᱝ ᱟᱜᱟᱢᱤ ᱫᱤᱱ ᱨᱮ ᱱᱚᱣᱟ ᱩᱱᱠᱩ ᱟᱹᱰᱤ ᱢᱟᱨᱟᱝ ᱡᱟᱱᱠᱟᱨᱤ ᱠᱟᱹᱢᱤ ᱨᱮ ᱞᱟᱜᱟᱜ ᱛᱟᱠᱚᱣᱟ ᱢᱮᱱᱛᱮ ᱤᱧᱟᱹᱜ ᱟᱥ ᱛᱟᱦᱮᱱ ᱠᱟᱱᱟ᱾ ᱛᱚ ᱚᱱᱮ ᱡᱮ 23 ᱛᱟᱹᱨᱤᱠᱷ ᱯᱟᱥ ᱛᱟᱭᱱᱚᱢ ᱨᱟᱥᱴᱨᱚᱯᱚᱛᱤ ᱴᱷᱮᱱ ᱠᱚ ᱠᱩᱞ ᱠᱮᱫ, ᱛᱟᱨᱯᱚᱨᱮ ᱨᱟᱥᱴᱨᱚᱯᱚᱛᱤ ᱚᱱᱟ ᱠᱚᱱᱥᱴᱤᱴᱤᱭᱩᱥᱚᱱᱟᱞ ᱯᱨᱚᱠᱨᱤᱭᱟ, ᱵᱤᱵᱷᱤᱱᱱᱚ ᱯᱨᱚᱠᱨᱤᱭᱟ ᱛᱟᱦᱮᱱᱟ, ᱚᱱᱟ ᱯᱨᱚᱠᱨᱤᱭᱟ ᱢᱟᱱᱟᱣ ᱵᱟᱛᱟᱣ ᱠᱟᱛᱮ ᱚᱠᱟ ᱦᱤᱞᱳᱜ ᱥᱟᱭᱤᱱ ᱥᱟᱠᱠᱷᱚᱨᱚᱜᱼᱟ, ᱤᱱᱟᱹ ᱦᱤᱞᱳᱜ ᱚᱱᱟ ᱫᱚ ᱟᱭᱤᱱ ᱢᱮᱱᱛᱮ ᱵᱟᱛᱟᱜᱼᱟ, ᱫᱤᱥᱚᱢ ᱨᱮ ᱞᱟᱹᱜᱩ ᱢᱮᱱᱛᱮ ᱵᱟᱛᱟᱜᱼᱟ᱾ ᱛᱚ ᱱᱚᱝᱠᱟ ᱠᱟᱛᱮ ᱵᱟᱱᱟᱨ ᱯᱨᱚᱥᱮᱥ ᱯᱨᱚᱠᱨᱤᱭᱟ ᱯᱟᱨᱚᱢ ᱛᱟᱭᱱᱚᱢ ᱨᱟᱥᱴᱨᱚᱯᱚᱛᱤ ᱴᱷᱮᱱ ᱪᱟᱞᱟᱣᱱᱟ, ᱨᱟᱥᱴᱨᱚᱯᱚᱛᱤ ᱥᱟᱝᱵᱤᱫᱷᱟᱱᱤᱠ ᱯᱨᱚᱠᱨᱤᱭᱟ ᱢᱟᱱᱟᱣ ᱵᱟᱛᱟᱣ ᱠᱟᱛᱮ 7 ᱡᱟᱱᱩᱣᱟᱨᱤ 2004 ᱨᱮ ᱱᱚᱣᱟ ᱪᱮᱛᱟᱱ ᱨᱮ ᱮᱥᱮᱱᱴ ᱮ ᱮᱢ ᱞᱮᱫᱟ, ᱥᱚᱦᱚᱢᱚᱛᱤ ᱮ ᱮᱢ ᱞᱮᱫᱟ, ᱥᱤᱠᱨᱤᱛᱤ ᱮ ᱮᱢ ᱞᱮᱫᱟ, ᱢᱟᱹᱱ ᱢᱟᱱᱚᱛ ᱮ ᱮᱢ ᱞᱮᱫᱟ᱾ ᱛᱚ ᱱᱚᱝᱠᱟ ᱞᱮᱠᱟᱛᱮ ᱥᱟᱱᱛᱟᱞᱤ ᱵᱷᱟᱥᱟ ᱢᱟᱹᱱ ᱢᱟᱱᱚᱛ ᱧᱟᱢ ᱫᱤᱱ ᱫᱚ 7 ᱡᱟᱱᱩᱣᱟᱨᱤ 2004 ᱛᱟᱦᱮᱸ ᱠᱟᱱᱟ᱾ ᱛᱚ ᱯᱨᱚᱥᱱᱚ ᱨᱟᱠᱟᱵᱟ, 22 ᱰᱤᱥᱮᱢᱵᱚᱨ ᱫᱚ ᱛᱟᱦᱞᱮ ᱵᱷᱟᱥᱟ ᱫᱤᱵᱚᱥ ᱪᱮᱫ ᱠᱚ ᱢᱮᱱ ᱦᱚᱪᱚᱭᱮᱫᱟ? ᱛᱚ ᱮᱱᱟᱱ ᱡᱟᱦᱟᱸ ᱪᱚᱨᱪᱟ ᱟᱞᱳᱪᱚᱱᱟ ᱢᱟᱫᱽᱫᱷᱚᱢ ᱛᱮᱧ ᱢᱮᱱᱮᱫ ᱠᱟᱱ ᱛᱟᱦᱮᱱᱟ, ᱚᱱᱟ ᱫᱤᱱ ᱨᱮᱱᱟᱜ ᱥᱚᱨᱠᱟᱨᱤ ᱪᱟᱯ ᱨᱮ ᱫᱚᱦᱚᱭ ᱞᱟᱹᱜᱤᱫ ᱡᱮ ᱥᱴᱨᱮᱴᱮᱡᱤᱜᱚᱛᱚ, ᱨᱚᱱᱚᱱᱤᱛᱤᱜᱚᱛᱚ ᱠᱚৌᱥᱚᱞ ᱛᱚᱛᱠᱟᱞᱤᱱ ᱟᱹᱜᱩᱣᱟᱹᱱ ᱠᱚᱠᱚ ᱠᱚᱨᱟᱣ ᱞᱮᱫ, ᱮᱵᱚᱝ ᱚᱱᱟ ᱟᱹᱜᱩᱣᱟᱹᱱ ᱢᱟᱫᱽᱫᱷᱚᱢ ᱛᱮ ᱫᱤᱥᱚᱢ ᱨᱮ ᱡᱚᱱᱚᱢᱚᱛ, ᱥᱟᱱᱛᱟᱞᱤ ᱵᱷᱟᱥᱟ ᱯᱷᱮᱵᱟᱨ ᱨᱮ ᱡᱚᱱᱚᱢᱚᱛ ᱛᱮᱭᱟᱨ ᱞᱟᱹᱜᱤᱫ ᱡᱟᱦᱟᱸ ᱵᱟᱨᱛᱟ ᱯᱨᱮᱥ ᱵᱟᱨᱛᱟ ᱢᱟᱫᱽᱫᱷᱚᱢ ᱛᱮᱠᱚ ᱟᱲᱟᱜ ᱞᱮᱫ, ᱮᱵᱚᱝ ᱚᱱᱟ ᱯᱨᱮᱥ ᱵᱟᱨᱛᱟ ᱨᱮᱱᱟᱜ ᱡᱟᱱᱠᱟᱨᱤ ᱢᱟᱫᱽᱫᱷᱚᱢ ᱛᱮ ᱟᱵᱚ ᱡᱟᱦᱟᱸ ᱨᱟᱹᱥᱠᱟᱹ ᱨᱮᱱᱟᱜ ᱵᱤᱡᱚᱭ ᱢᱤᱪᱷᱤᱞ ᱵᱚᱱ ᱩᱰᱩᱠ ᱞᱮᱫ, ᱱᱚᱣᱟ ᱫᱚ ᱥᱚᱨᱠᱟᱨᱤ ᱪᱟᱯ ᱨᱮ ᱫᱚᱦᱚᱭ ᱞᱟᱹᱜᱤᱫ᱾ ᱢᱮᱱᱠᱷᱟᱱ ᱚᱱᱟ ᱵᱤᱥᱮᱥ ᱫᱤᱱ ᱡᱮᱦᱮᱛᱩ ᱟᱢ ᱡᱚᱱᱚᱛᱟ, ᱥᱟᱫᱷᱟᱨᱚᱱ ᱡᱚᱱᱚᱛᱟ ᱵᱟᱝ ᱠᱚ ᱵᱟᱲᱟᱭ ᱛᱟᱵᱚᱱᱟ ᱡᱮ ᱡᱚᱛᱚᱠᱷᱚᱱ ᱯᱚᱨᱡᱚᱱᱛᱚ ᱨᱟᱥᱴᱨᱚᱯᱚᱛᱤᱭᱟᱜ ᱢᱚᱦᱚᱨ ᱵᱟᱝ ᱯᱟᱲᱟᱜ ᱠᱟᱱᱟ, ᱛᱚᱛᱚᱠᱷᱚᱱ ᱯᱚᱨᱡᱚᱱᱛᱚ ᱚᱱᱟ ᱫᱚ ᱟᱭᱤᱱ ᱨᱮ ᱵᱟᱝ ᱯᱟᱲᱟᱜ ᱠᱟᱱᱟ᱾ ᱟᱨ ᱡᱮᱦᱮᱛᱩ ᱚᱱᱟ ᱫᱤᱱ ᱨᱮᱱᱟᱜ ᱵᱷᱟᱥᱟ ᱡᱤᱛᱠᱟᱹᱨ ᱮᱱ ᱛᱟᱵᱚᱱᱟ ᱢᱮᱱᱛᱮ ᱪᱷᱟᱹᱴᱭᱟᱹᱨ ᱞᱮᱫᱟ ᱠᱚ, ᱚᱱᱟ ᱠᱟᱨᱚᱱ ᱛᱮ ᱨᱮᱣᱟᱡᱽ ᱛᱟᱦᱮᱸᱭᱮᱱᱟ, ᱯᱨᱚᱛᱮᱠ ᱵᱚᱪᱷᱚᱨ 22 ᱰᱤᱥᱮᱢᱵᱚᱨ ᱠᱚ ᱢᱟᱱᱟᱣ ᱤᱫᱤᱭᱮᱫ ᱠᱟᱱ ᱛᱟᱦᱮᱱᱟ᱾ ᱢᱮᱱᱠᱷᱟᱱ ᱮᱠᱪᱩᱣᱟᱞ ᱡᱩᱫᱤ ᱵᱚᱱ ᱢᱮᱱᱟ, ᱯᱨᱚᱥᱮᱥᱜᱚᱛᱚ ᱵᱷᱟᱵᱮ, ᱠᱟᱹᱱᱩᱱᱜᱚᱛᱚ ᱵᱷᱟᱵᱮ, ᱥᱚᱝᱥᱚᱫᱤᱭᱚ ᱜᱚᱱᱚᱛᱚᱱᱛᱨᱚ ᱨᱮᱱᱟᱜ ᱱᱤᱭᱚᱢᱜᱚᱛᱚ ᱵᱷᱟᱵᱮ 7 ᱡᱟᱱᱩᱣᱟᱨᱤ 2004 ᱛᱟᱦᱮᱸ ᱠᱟᱱᱟ ᱥᱟᱱᱛᱟᱞᱤ ᱵᱷᱟᱥᱟ ᱢᱟᱹᱱ ᱢᱟᱱᱚᱛ ᱢᱟᱱᱱᱚᱛᱟ ᱧᱟᱢ ᱫᱤᱱ᱾ ᱛᱚ ᱡᱟᱨ ᱡᱚᱱᱱᱚ 22 ᱰᱤᱥᱮᱢᱵᱚᱨ ᱨᱮᱱᱟᱜ ᱱᱟᱜᱟᱢ ᱥᱟᱞᱟᱜ ᱛᱮ ᱛᱤᱦᱤᱧᱟᱜ ᱱᱚᱣᱟ 7 ᱡᱟᱱᱩᱣᱟᱨᱤ ᱨᱮᱱᱟᱜ ᱱᱟᱜᱟᱢ ᱵᱟᱱᱟᱨ ᱯᱨᱮᱠᱠᱷᱟᱯᱚᱴ ᱵᱤᱥᱚᱭ ᱜᱮ ᱟᱞᱳᱪᱚᱱᱟ ᱦᱩᱭᱱᱟ, ᱵᱟᱝᱠᱷᱟᱱ ᱟᱵᱚᱨᱮᱱ ᱦᱚᱲ ᱵᱟᱝ ᱠᱚ ᱵᱩᱡᱷᱟᱹᱣ᱾ ᱠᱟᱨᱚᱱ ᱫᱤᱥᱚᱢ ᱨᱮᱱ ᱦᱚᱲ ᱚᱞᱚᱜ ᱯᱟᱲᱦᱟᱜ, ᱢᱟᱱᱮ ᱪᱮᱫ ᱤᱧ ᱢᱮᱱᱟ, 70 ᱛᱷᱮᱠᱮ 80% ᱦᱚᱲ ᱵᱚᱦᱩ ᱥᱤᱠᱠᱷᱤᱛᱚ ᱵᱩᱫᱽᱫᱷᱤᱡᱤᱵᱤ ᱢᱮᱱᱟᱜ ᱠᱚᱣᱟ, ᱢᱮᱱᱠᱷᱟᱱ ᱠᱷᱩᱯᱲᱤ ᱨᱮ ᱛᱤᱱᱟᱹᱜ ᱜᱟᱱ ᱢᱚᱥᱛᱤᱥᱠᱚ ᱢᱮᱱᱟᱜ ᱛᱟᱠᱚᱣᱟ, ᱫᱤᱢᱟᱜᱽ ᱢᱮᱱᱟᱜ ᱛᱟᱠᱚᱣᱟ, ᱜᱩᱱᱟᱹᱱ ᱵᱟᱢ ᱧᱟᱢᱟ᱾ ᱠᱟᱨᱚᱱ ᱱᱤᱛᱚᱜ ᱤᱱᱴᱟᱨᱱᱮᱴ, ᱯᱷᱮᱥᱵᱩᱠ ᱡᱩᱜᱽ ᱨᱮ ᱵᱚᱠᱟ ᱞᱮᱞᱦᱟ ᱞᱮᱠᱟ ᱠᱚ ᱠᱚᱢᱮᱱᱴ ᱵᱟᱲᱟᱭᱟ, ᱚᱛᱷᱚᱪᱚ ᱚᱱᱟ ᱨᱮᱱᱟᱜ ᱯᱨᱮᱠᱠᱷᱟᱯᱚᱴ ᱵᱟᱭ ᱵᱟᱲᱟᱭᱟ, ᱚᱱᱟ ᱨᱮᱱᱟᱜ ᱟᱥᱚᱞ ᱨᱚᱦᱚᱥᱭᱚ, ᱟᱥᱚᱞ ᱯᱷᱮᱠᱴ ᱪᱮᱫ ᱠᱟᱱᱟ, ᱚᱱᱟ ᱵᱟᱭ ᱵᱟᱲᱟᱭᱟ᱾ ᱛᱚ ᱚᱱᱟ ᱠᱷᱟᱹᱛᱤᱨ ᱛᱮ ᱤᱧ ᱱᱤᱭᱟᱹ ᱟᱨᱫᱟᱥ ᱤᱧ ᱫᱚᱦᱚᱭᱟ ᱡᱮ ᱯᱨᱚᱛᱮᱠ ᱡᱤᱱᱤᱥ ᱪᱮᱛᱟᱱ ᱨᱮ ᱡᱩᱫᱤ ᱠᱚᱢᱮᱱᱴ ᱞᱟᱦᱟᱨᱮ ᱚᱱᱟ ᱨᱮᱱᱟᱜ ᱯᱷᱮᱠᱴ ᱵᱟᱲᱟᱭ ᱞᱮᱢ, ᱚᱱᱟ ᱨᱮᱱᱟᱜ A to Z ᱵᱟᱲᱟᱭ ᱞᱮᱢ, ᱛᱟᱨᱯᱚᱨᱮᱢ ᱠᱚᱢᱮᱱᱴᱟ, ᱛᱟᱨᱯᱚᱨᱮᱢ ᱢᱚᱱᱛᱚᱵᱵᱚ᱾ ᱛᱚ ᱱᱚᱣᱟ ᱨᱮᱣᱟᱡᱽ ᱜᱮ ᱠᱤᱱᱛᱩ 22 ᱛᱟᱹᱨᱤᱠᱷ ᱫᱚ ᱦᱮᱡ ᱦᱤᱡᱩᱜ ᱠᱟᱱ ᱛᱟᱦᱮᱱᱟ᱾ ᱢᱮᱱᱠᱷᱟᱱ ᱮᱠᱪᱩᱣᱟᱞ ᱡᱩᱫᱤ ᱵᱚᱱ ᱜᱩᱱᱟᱹᱱ ᱞᱮᱱᱠᱷᱟᱱ, ᱛᱟᱦᱞᱮ 7 ᱡᱟᱱᱩᱣᱟᱨᱤ ᱠᱟᱱᱟ ᱥᱟᱱᱛᱟᱞᱤ ᱵᱷᱟᱥᱟ ᱨᱤᱠᱚᱜᱱᱟᱭᱡᱮᱥᱚᱱ ᱰᱮ ᱫᱚ᱾ ᱮᱵᱚᱝ ᱱᱚᱣᱟ ᱡᱟᱦᱟᱸᱧ ᱢᱮᱱᱮᱫ ᱠᱟᱱ ᱥᱟᱱᱛᱟᱞᱤ ᱯᱟᱹᱨᱥᱤ ᱢᱟᱱᱚᱛ ᱢᱟᱦᱟ 7 ᱡᱟᱱᱩᱣᱟᱨᱤ, ᱱᱚᱣᱟ ᱡᱟᱦᱟᱸᱭ ᱵᱩᱫᱽᱫᱷᱤᱡᱤᱵᱤ ᱜᱮ ᱵᱟᱭ ᱠᱟᱣᱩᱱᱴᱟᱨ ᱫᱟᱲᱮᱭᱟᱜᱼᱟ᱾ ᱪᱮᱫᱟᱜ ᱵᱟᱭ ᱠᱟᱣᱩᱱᱴᱟᱨ ᱫᱟᱲᱮᱭᱟᱜ ᱠᱟᱱᱟ? 7 ᱡᱟᱱᱩᱣᱟᱨᱤ ᱦᱤᱞᱳᱜ ᱜᱮ ᱥᱚᱨᱠᱟᱨᱤ ᱨᱮᱱ ᱥᱚᱨᱵᱳᱪᱪᱚ ᱞᱟᱯᱷᱟᱝ ᱯᱚᱫ ᱨᱮᱱ, ᱥᱟᱝᱵᱤᱫᱷᱟᱱᱤᱠ ᱞᱟᱯᱷᱟᱝ ᱯᱚᱫ ᱨᱮᱱ ᱨᱟᱥᱴᱨᱚᱯᱚᱛᱤ ᱢᱚᱦᱚᱨᱮ ᱢᱟᱨᱟᱣ ᱟᱫ ᱛᱟᱦᱮᱱᱟ, ᱥᱤᱞ ᱥᱟᱠᱠᱷᱚᱨ᱾ ᱛᱟᱦᱞᱮ ᱥᱟᱱᱛᱟᱞᱤ ᱞᱮᱝᱜᱩᱭᱮᱡᱽ ᱨᱤᱠᱚᱜᱱᱟᱭᱡᱮᱥᱚᱱ ᱰᱮ 7 ᱡᱟᱱᱩᱣᱟᱨᱤ ᱨᱮᱱᱟᱜ ᱵᱤᱠᱚᱞᱯᱚ ᱵᱟᱝ ᱦᱩᱭ ᱫᱟᱲᱮᱭᱟᱜᱼᱟ᱾ 7 ᱡᱟᱱᱩᱣᱟᱨᱤ ᱨᱮᱱᱟᱜ ᱵᱤᱠᱚᱞᱯᱚ ᱵᱟᱝ ᱦᱩᱭ ᱫᱟᱲᱮᱭᱟᱜᱼᱟ᱾ ᱛᱚ ᱛᱤᱦᱤᱧ ᱡᱟᱦᱟᱸᱭ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫ ᱟᱜ ᱩᱫᱽᱫᱳᱜᱽ ᱛᱮ ᱫᱤᱥᱚᱢ ᱨᱮᱱᱟᱜ ᱵᱤᱵᱷᱤᱱᱱᱚ ᱡᱟᱭᱜᱟ ᱨᱮ ᱥᱟᱱᱛᱟᱞᱤ ᱯᱟᱹᱨᱥᱤ ᱢᱟᱱᱚᱛ ᱢᱟᱦᱟᱭ ᱢᱟᱱᱟᱣ ᱵᱟᱛᱟᱣᱮᱫ ᱠᱟᱱ, ᱩᱱᱤ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫ ᱤᱧ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱤᱧ ᱪᱟᱯᱟᱞ ᱮᱭᱟ᱾ ᱠᱟᱨᱚᱱ ᱱᱚᱣᱟ ᱥᱚᱛᱛᱚ ᱩᱱᱢᱳᱪᱚᱱ ᱞᱟᱹᱜᱤᱫ ᱡᱟᱦᱟᱸ ᱯᱨᱳᱜᱨᱟᱢ ᱥᱮ ᱠᱚᱨᱢᱚᱥᱩᱪᱤ ᱫᱚᱦᱚ ᱠᱟᱜ, ᱥᱟᱹᱨᱤᱭᱟᱜ ᱥᱟᱢᱟᱝ ᱥᱮᱫ ᱟᱹᱜᱩᱭ ᱞᱟᱹᱜᱤᱫ ᱡᱟᱦᱟᱸ ᱠᱚᱨᱢᱚᱥᱩᱪᱤ ᱫᱚᱦᱚ ᱠᱟᱜ, ᱛᱮᱦᱮᱧᱟᱜ ᱫᱤᱱ ᱨᱮ ᱵᱤᱵᱷᱤᱱᱱᱚ ᱡᱟᱭᱜᱟ ᱨᱮ, ᱚᱱᱟ ᱠᱟᱨᱚᱱ ᱛᱮ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫ ᱟᱹᱰᱤ ᱥᱟᱨᱦᱟᱣ ᱤᱧ ᱪᱟᱯᱟᱞ ᱮᱭᱟ ᱤᱧ ᱯᱟᱦᱴᱟ ᱥᱮᱫ ᱠᱷᱚᱱ᱾ ᱛᱚ ᱥᱟᱛᱷᱤᱭᱳ, ᱱᱚᱜᱼᱚᱭ ᱡᱮ ᱵᱷᱟᱥᱟ ᱟᱱᱫᱳᱞᱚᱱ ᱨᱮᱱᱟᱜ ᱡᱟᱦᱟᱸ ᱤᱛᱤᱦᱟᱥ, ᱱᱚᱣᱟ ᱤᱛᱤᱦᱟᱥ ᱛᱟᱭᱱᱚᱢ ᱦᱚᱸ ᱟᱨᱦᱚᱸ ᱢᱤᱫᱴᱮᱱ ᱟᱹᱰᱤ ᱢᱟᱨᱟᱝ ᱡᱤᱱᱤᱥ ᱵᱟᱹᱠᱤ ᱢᱮᱱᱟᱜᱼᱟ᱾ ᱛᱮᱦᱮᱧ ᱥᱚᱝᱵᱤᱫᱷᱟᱱ ᱨᱮᱱᱟᱜ 8 ᱥᱤᱰᱩᱞ ᱨᱮ ᱟᱵᱚᱣᱟᱜ ᱵᱷᱟᱥᱟ ᱥᱮᱞᱮᱫ ᱟᱠᱟᱱ ᱨᱮᱦᱚᱸ, ᱥᱚᱝᱵᱤᱫᱷᱟᱱ ᱨᱮ ᱛᱮᱦᱮᱧᱟᱜ ᱛᱟᱹᱨᱤᱠᱷ ᱨᱮ 22ᱴᱤ ᱵᱷᱟᱥᱟ ᱥᱮᱞᱮᱫ ᱟᱠᱟᱱᱟ᱾ 22ᱴᱤ ᱵᱷᱟᱥᱟ ᱢᱩᱫᱽᱨᱮ ᱵᱟᱝᱞᱟ, ᱩᱲᱤᱭᱟ, ᱦᱤᱱᱫᱤ, ᱟᱨᱦᱚᱸ ᱮᱴᱟᱜ ᱮᱴᱟᱜ 21ᱴᱤ ᱵᱷᱟᱥᱟ ᱡᱟᱦᱟᱸ ᱞᱮᱠᱟ ᱢᱟᱹᱱ ᱢᱟᱱᱚᱛ ᱢᱚᱨᱡᱟᱫᱟᱭ ᱧᱟᱢ ᱮᱫᱟ, ᱥᱟᱱᱛᱟᱞᱤ ᱵᱷᱟᱥᱟ ᱚᱱᱟ ᱥᱚᱝᱵᱤᱫᱷᱟᱱ ᱨᱮᱱᱟᱜ ᱚᱱᱟ 8 ᱥᱤᱰᱩᱞ ᱨᱮ ᱥᱮᱞᱮᱫ ᱟᱠᱟᱱ ᱨᱮᱦᱚᱸ ᱚᱱᱠᱟ ᱞᱮᱠᱟ ᱢᱟᱹᱱ ᱥᱚᱱᱢᱟᱱ ᱟᱨ ᱵᱟᱡᱮᱴ ᱵᱟᱭ ᱧᱟᱢ ᱮᱫᱟ᱾ ᱚᱱᱠᱟ ᱞᱮᱠᱟ ᱢᱟᱹᱱ ᱥᱚᱱᱢᱟᱱ ᱟᱨ ᱵᱟᱡᱮᱴ ᱵᱟᱭ ᱧᱟᱢ ᱮᱫᱟ᱾ ᱛᱮᱦᱮᱧᱟᱜ ᱛᱟᱹᱨᱤᱠᱷ ᱨᱮᱦᱚᱸ ᱟᱵᱚ ᱱᱚᱣᱟ ᱵᱷᱟᱥᱟ ᱛᱮᱵᱚᱱ ᱧᱮᱞᱟ, ᱮᱛᱚᱦᱚᱵ ᱠᱷᱚᱱ ᱞᱟᱯᱷᱟᱝ ᱪᱟᱱᱟᱪ ᱦᱟᱹᱵᱤᱡ ᱚᱨᱛᱷᱟᱛ ᱯᱳᱥᱴ ᱜᱨᱮᱡᱩᱭᱮᱴ ᱫᱷᱟᱹᱵᱤᱡ ᱥᱤᱠᱷᱱᱟᱹᱛ ᱨᱮᱱᱟᱜ ᱡᱟᱦᱟᱸ ᱵᱮᱵᱚᱥᱛᱷᱟ ᱛᱟᱦᱮᱱ ᱨᱮᱱᱟᱜ ᱠᱟᱛᱷᱟ ᱛᱟᱦᱮᱸ ᱠᱟᱱ ᱥᱚᱝᱵᱤᱫᱷᱟᱱ ᱢᱟᱨᱯᱷᱚᱛ, ᱛᱮᱦᱮᱧᱟᱜ ᱛᱟᱹᱨᱤᱠᱷ ᱫᱷᱟᱹᱵᱤᱡ ᱨᱮᱦᱚᱸ ᱥᱟᱫᱷᱤᱱᱚᱛᱟ ᱨᱮᱱᱟᱜ 75 ᱵᱚᱪᱷᱚᱨ ᱯᱟᱨᱚᱢᱮᱱ ᱨᱮᱦᱚᱸ ᱵᱟᱝ ᱵᱟᱢ ᱥᱚᱨᱠᱟᱨ, ᱵᱟᱝ ᱰᱟᱱ ᱥᱚᱨᱠᱟᱨ, ᱵᱟᱝ ᱵᱤᱡᱮᱯᱤ, ᱵᱟᱝ ᱴᱤᱮᱢᱥᱤ, ᱚᱠᱚᱭ ᱥᱚᱨᱠᱟᱨ ᱦᱚᱸ ᱱᱚᱣᱟ ᱤᱫᱤ ᱠᱟᱛᱮ ᱟᱣᱟᱡᱽ ᱵᱟᱝ ᱠᱚ ᱨᱟᱠᱟᱵ ᱫᱟ᱾ ᱚᱠᱚᱭ ᱥᱚᱨᱠᱟᱨ ᱦᱚᱸ ᱟᱣᱟᱡᱽ ᱵᱟᱝ ᱠᱚ ᱨᱟᱠᱟᱵ ᱫᱟ᱾ ᱵᱚᱨᱚᱝ ᱥᱚᱨᱠᱟᱨ ᱯᱟᱦᱴᱟ ᱨᱮ, ᱪᱟᱦᱮ ᱢᱩᱠᱷᱭᱚᱢᱚᱱᱛᱨᱤ, ᱫᱤᱥᱚᱢ ᱨᱮᱱ ᱨᱟᱡᱽᱡᱚ ᱥᱚᱨᱠᱟᱨᱮᱢ ᱢᱮᱱ, ᱠᱮᱱᱫᱨᱚ ᱨᱮᱱ ᱠᱮᱱᱫᱨᱚ ᱥᱚᱨᱠᱟᱨᱮᱢ ᱢᱮᱱ, ᱵᱟᱱᱟᱨ ᱥᱚᱨᱠᱟᱨ ᱜᱮ ᱱᱚᱣᱟ ᱵᱷᱟᱥᱟ ᱨᱮᱱᱟᱜ ᱟᱱᱫᱳᱞᱚᱱ ᱡᱟᱛᱮ ᱱᱤᱥᱛᱮᱡᱚᱜ, ᱤᱬᱤᱡ ᱩᱛᱟᱹᱨᱚᱜ, ᱚᱱᱟ ᱠᱟᱨᱚᱱ ᱛᱮ ᱥᱚᱨᱠᱟᱨᱤ ᱴᱟᱠᱟ ᱯᱚᱭᱥᱟ ᱠᱷᱚᱨᱚᱪ ᱠᱷᱚᱨᱪᱟ ᱠᱟᱛᱮ ᱵᱤᱵᱷᱤᱱᱱᱚ ᱨᱚᱠᱚᱢ ᱠᱚᱨᱢᱚᱥᱩᱪᱤ ᱠᱚ ᱠᱚᱨᱟᱣ ᱮᱫᱟ᱾ ᱮᱵᱚᱝ ᱱᱚᱣᱟ ᱫᱮᱥᱵᱟᱥᱤ ᱩᱫᱽᱫᱮᱥᱥᱮ ᱤᱧ ᱱᱤᱭᱟᱹᱧ ᱢᱮᱱᱟ ᱡᱮ ᱡᱟᱦᱟᱸ ᱵᱷᱟᱥᱟ ᱫᱤᱵᱚᱥ ᱢᱮᱱᱛᱮ 22ᱥᱮ ᱰᱤᱥᱮᱢᱵᱚᱨ ᱥᱚᱨᱠᱟᱨᱤ ᱵᱟᱡᱮᱴ ᱢᱟᱫᱽᱫᱷᱚᱢ ᱛᱮ ᱰᱤᱡᱮ, ᱱᱟᱪ ᱜᱟᱱ, ᱠᱷᱟᱣᱟ ᱫᱟᱣᱟ, ᱢᱮᱞᱟ ᱠᱷᱮᱞᱟ ᱦᱩᱭᱩᱜᱚᱜ ᱠᱟᱱ, ᱱᱚᱣᱟ ᱦᱩᱭᱩᱜ ᱨᱮᱱᱟᱜ ᱢᱤᱫ ᱢᱟᱛᱨᱚ ᱥᱚᱨᱠᱟᱨᱟᱜ ᱞᱚᱠᱠᱷᱚ ᱱᱤᱭᱟᱹ ᱠᱟᱱᱟ ᱡᱮ ᱵᱷᱟᱥᱟ ᱟᱱᱫᱳᱞᱚᱱ ᱨᱮᱱᱟᱜ ᱡᱟᱦᱟᱸ ᱛᱮᱡ ᱟᱨ ᱨᱮᱥ, ᱚᱱᱟ ᱮᱴᱟᱜ ᱥᱮᱫ ᱠᱷᱮᱞᱟ ᱢᱮᱞᱟ ᱨᱮ ᱰᱟᱭᱵᱷᱟᱨᱴ ᱤᱫᱤ ᱦᱩᱭᱩᱜᱼᱟ, ᱡᱟᱛᱮ ᱠᱚᱨᱮ ᱱᱚᱣᱟ ᱥᱚᱨᱠᱟᱨ ᱴᱷᱮᱱ ᱯᱩᱱᱚᱨᱟᱭ ᱟᱨᱦᱚᱸ ᱫᱟᱹᱵᱤ ᱥᱮ ᱟᱣᱟᱡᱽ ᱟᱸᱫᱳᱲ ᱵᱟᱝ ᱠᱚ ᱨᱟᱠᱟᱵ ᱢᱟ, ᱡᱮ ᱱᱚᱣᱟ ᱵᱷᱟᱥᱟ ᱛᱮᱦᱚᱸ ᱮᱛᱚᱦᱚᱵ ᱠᱷᱚᱱ ᱯᱳᱥᱴ ᱜᱨᱮᱡᱩᱭᱮᱴ ᱫᱷᱟᱹᱵᱤᱡ, ᱢᱟᱱᱮ KG ᱠᱷᱚᱱ PG ᱫᱷᱟᱹᱵᱤᱡ ᱥᱤᱠᱠᱷᱟ ᱨᱮ ᱞᱟᱹᱜᱤᱫ ᱪᱟᱹᱞᱩᱭ ᱦᱩᱭᱩᱜᱼᱟ, ᱢᱟᱥᱴᱟᱨ ᱱᱤᱭᱳᱜ ᱠᱚ ᱦᱩᱭᱩᱜᱼᱟ, ᱯᱨᱚᱯᱷᱮᱥᱚᱨ ᱱᱤᱭᱳᱜ ᱠᱚ ᱦᱩᱭᱩᱜᱼᱟ᱾ ᱚᱱᱟ ᱥᱟᱶ ᱥᱟᱶᱛᱮ ᱯᱨᱚᱛᱮᱠᱴᱤ ᱜᱚᱱᱚᱛᱟᱱᱛᱨᱤᱠ ᱥᱚᱝᱥᱛᱷᱟ ᱨᱮ, ᱚᱯᱷᱤᱥ ᱨᱮ, ᱟᱫᱟᱞᱚᱛ ᱨᱮ, ᱚᱧᱪᱚᱞ ᱨᱮ, BDO ᱨᱮ, SP ᱨᱮ, DM ᱨᱮ, ᱥᱚᱢᱚᱥᱛᱚ ᱡᱟᱭᱜᱟ ᱨᱮ ᱱᱚᱣᱟ ᱥᱟᱱᱛᱟᱞᱤ ᱵᱷᱟᱥᱟ ᱛᱮ ᱚᱞ ᱥᱤᱠᱷᱱᱟᱹᱛ ᱟᱠᱟᱱ ᱦᱚᱲ ᱠᱟᱹᱢᱤ ᱮᱢᱟ ᱠᱚ ᱦᱩᱭᱩᱜᱼᱟ, ᱪᱟᱹᱠᱨᱤ ᱵᱟᱹᱠᱨᱤ ᱮᱢᱟ ᱠᱚ ᱦᱩᱭᱩᱜᱼᱟ᱾ ᱮᱵᱚᱝ ᱯᱨᱚᱛᱮᱠ ᱡᱟᱭᱜᱟ ᱨᱮ ᱦᱟᱭ ᱠᱳᱨᱴ, ᱥᱩᱯᱨᱤᱢ ᱠᱳᱨᱴ ᱠᱷᱚᱱ ᱮᱛᱚᱦᱚᱵ ᱠᱟᱛᱮ ᱯᱨᱚᱛᱮᱠ ᱡᱟᱭᱜᱟ ᱨᱮ ᱥᱟᱱᱛᱟᱞᱤ ᱛᱮ ᱤᱱᱴᱟᱨᱯᱨᱮᱴᱟᱨ ᱦᱚᱲ ᱫᱚᱦᱚ ᱞᱟᱜᱟᱜᱼᱟ, ᱪᱟᱹᱠᱨᱤ ᱮᱢᱟ ᱠᱚ ᱞᱟᱜᱟᱜᱼᱟ᱾ ᱤᱱᱴᱟᱨᱯᱨᱮᱴᱟᱨ ᱪᱮᱫ ᱠᱟᱱᱟ ᱚᱱᱟ ᱵᱟᱯᱮ ᱵᱩᱡᱷᱟᱹᱣ ᱫᱟ ᱦᱚᱭᱛᱳ, ᱡᱟᱦᱟᱸᱭ ᱩᱪᱪᱚ ᱥᱤᱠᱠᱷᱤᱛᱚ ᱦᱚᱲ ᱠᱟᱱᱟ ᱠᱚ ᱩᱱᱠᱩ ᱠᱚ ᱵᱩᱡᱷᱟᱹᱣ ᱫᱟ ᱡᱮ ᱮᱱᱟᱱ ᱟᱵᱚᱨᱮᱱ ᱜᱟᱞᱚᱪᱤᱭᱟᱹ ᱠᱚ ᱜᱟᱞᱚᱪᱮᱫ ᱠᱟᱱ ᱛᱟᱦᱮᱱᱟ ᱡᱮ ᱵᱷᱟᱥᱟ ᱥᱚᱢᱚᱥᱥᱟ ᱠᱟᱨᱚᱱ ᱛᱮ ᱟᱵᱚᱣᱟᱜ ᱢᱚᱱᱮᱨ ᱠᱟᱛᱷᱟ ᱵᱤᱵᱷᱤᱱᱱᱚ ᱫᱚᱯᱛᱚᱨ ᱨᱮ ᱵᱟᱝ ᱵᱚᱱ ᱞᱟᱹᱭ ᱫᱟᱲᱮᱭᱟᱜ ᱠᱟᱱ ᱛᱟᱦᱮᱱᱟ᱾ ᱛᱚ ᱚᱱᱟ ᱵᱤᱵᱷᱤᱱᱱᱚ ᱫᱚᱯᱛᱚᱨ ᱨᱮ ᱫᱳᱵᱷᱟᱥᱤ ᱠᱚ ᱛᱟᱦᱮᱱᱟ, ᱡᱟᱦᱟᱸᱭ ᱫᱚ ᱟᱢ ᱟᱯᱱᱟᱨ ᱮᱸᱜᱟᱛ ᱟᱲᱟᱝ ᱛᱮᱢ ᱞᱟᱹᱭᱟ, ᱢᱟᱱᱮ ᱥᱟᱱᱛᱟᱲᱤ ᱛᱮᱢ ᱞᱟᱹᱭᱟ, ᱟᱨ ᱩᱱᱤ ᱚᱛᱷᱚᱨᱤᱴᱤ ᱚᱱᱟ ᱚᱠᱟ ᱵᱷᱟᱥᱟᱭ ᱵᱩᱡᱷᱟᱹᱣᱟ ᱚᱱᱟᱛᱮᱭ ᱞᱟᱹᱭᱟ᱾ ᱛᱚ ᱯᱨᱚᱛᱮᱠᱴᱤ ᱰᱤᱯᱟᱨᱴᱢᱮᱱᱴ ᱨᱮ ᱱᱚᱣᱟ ᱥᱟᱱᱛᱟᱞᱤ ᱨᱮᱱ ᱚᱞ ᱟᱹᱠᱤᱞᱟᱱ ᱦᱚᱲ ᱠᱟᱹᱢᱤ ᱠᱚ ᱧᱟᱢ ᱠᱮᱫ᱾ ᱢᱮᱱᱠᱷᱟᱱ ᱚᱱᱟ ᱟᱸᱫᱳᱲᱚᱱ ᱟᱨ ᱟᱣᱟᱡᱽ ᱫᱚ ᱚᱠᱚᱨ ᱛᱮᱦᱮᱧᱟᱜ ᱛᱟᱹᱨᱤᱠᱷ ᱫᱷᱟᱹᱵᱤᱡ? ᱟᱵᱚᱣᱟᱜ ᱟᱸᱫᱳᱲᱚᱱ ᱟᱨ ᱟᱱᱫᱳᱞᱚᱱ ᱢᱟ ᱚᱱᱟ 22ᱥᱮ ᱰᱤᱥᱮᱢᱵᱚᱨ 2003 ᱨᱮᱜᱮ ᱢᱤᱫ ᱨᱚᱠᱚᱢ ᱪᱟᱵᱟᱭᱮᱱᱟ᱾ ᱤᱱᱟᱹ ᱛᱟᱭᱱᱚᱢ ᱡᱮᱴᱟ ᱯᱨᱚᱛᱮᱠ ᱵᱚᱪᱷᱚᱨ ᱠᱤᱭᱟᱹ ᱟᱵᱚ ᱵᱚᱱ ᱠᱚᱨᱟᱣᱮᱫ ᱠᱟᱱ, ᱥᱮᱨᱢᱟ ᱠᱤᱭᱟᱹ ᱵᱤᱵᱷᱤᱱᱱᱚ ᱠᱚᱨᱢᱚᱥᱩᱪᱤ ᱵᱚᱱ ᱠᱚᱨᱟᱣᱮᱫ ᱠᱟᱱ, ᱥᱟᱱᱛᱟᱞᱤ ᱯᱟᱹᱨᱥᱤ ᱡᱤᱛᱠᱟᱹᱨ ᱢᱟᱦᱟ ᱥᱮ ᱥᱟᱱᱛᱟᱞᱤ ᱵᱷᱟᱥᱟ ᱫᱤᱵᱚᱥ ᱢᱮᱱᱛᱮ ᱵᱚᱱ ᱢᱟᱱᱟᱣᱮᱫ ᱠᱟᱱ, ᱱᱚᱣᱟ ᱢᱟᱱᱟᱣ ᱢᱟ ᱥᱚᱨᱠᱟᱨ ᱯᱟᱦᱴᱟ ᱠᱷᱚᱱ ᱜᱚᱲᱚ ᱧᱟᱢ ᱠᱟᱛᱮ ᱱᱟᱪ ᱜᱟᱱ ᱠᱷᱮᱞᱟ ᱢᱮᱞᱟ ᱵᱚᱱ ᱯᱚᱨᱤᱱᱚᱛᱚ ᱠᱮᱫ᱾ ᱱᱚᱣᱟ ᱟᱱᱫᱳᱞᱚᱱ, ᱱᱚᱣᱟ ᱟᱸᱫᱳᱲ ᱡᱮ ᱥᱚᱨᱠᱟᱨᱟᱜ ᱞᱩᱛᱩᱨ ᱫᱷᱟᱹᱵᱤᱡ ᱨᱟᱣᱟᱣ ᱦᱚᱪᱚ ᱦᱩᱭᱩᱜ, ᱴᱟᱶᱟᱣ ᱦᱚᱪᱚ ᱦᱩᱭᱩᱜ, ᱡᱟᱦᱟᱸ ᱥᱚᱢᱚᱭ ᱟᱵᱚ ᱟᱥᱮᱠᱟ ᱢᱟᱫᱽᱫᱷᱚᱢ ᱛᱮ ᱥᱟᱨᱟ ᱫᱮᱥ ᱵᱚᱱ ᱦᱤᱞᱟᱹᱣ ᱞᱮᱫᱟ, ᱚᱱᱠᱟᱱ ᱦᱤᱞᱟᱹᱣ ᱦᱚᱪᱚ ᱨᱮᱱᱟᱜ ᱡᱮ ᱟᱨᱦᱚᱸ ᱡᱟᱹᱨᱩᱲ ᱢᱮᱱᱟᱜ᱾ ᱛᱮᱦᱮᱧ ᱚᱱᱟ ᱠᱷᱚᱡ ᱯᱮᱥᱚᱲ ᱵᱚᱱ ᱞᱟᱹᱜᱤᱫ ᱜᱮ ᱨᱟᱡᱽᱡᱚ ᱥᱚᱨᱠᱟᱨᱮᱢ ᱢᱮᱱ, ᱠᱮᱱᱫᱨᱚ ᱥᱚᱨᱠᱟᱨᱮᱢ ᱢᱮᱱ, ᱥᱚᱨᱠᱟᱨᱤ ᱴᱟᱠᱟ ᱯᱚᱭᱥᱟ ᱛᱮ ᱟᱵᱚᱨᱮᱱ ᱦᱚᱲ ᱠᱚ ᱵᱤᱵᱷᱨᱟᱱᱛᱤ᱾ ᱟᱨ ᱟᱵᱚᱨᱮᱱ ᱡᱟᱦᱟᱸᱭ ᱦᱚᱲ ᱱᱚᱣᱟ ᱠᱚᱨᱢᱚᱥᱩᱪᱤ ᱨᱮᱠᱚ ᱛᱟᱦᱮᱱ ᱠᱟᱱᱟ, ᱱᱩᱠᱩ ᱟᱹᱰᱤ ᱢᱟᱨᱟᱝ ᱳᱭᱛᱤᱦᱟᱥᱤᱠ ᱠᱚ ᱵᱷᱩᱞᱮᱫ ᱠᱟᱱ ᱛᱟᱵᱚᱱᱟ, ᱡᱟᱦᱟᱸᱭ ᱥᱚᱨᱠᱟᱨᱤ ᱢᱚᱫᱚᱫ ᱛᱮ ᱱᱚᱣᱟ ᱟᱱᱫᱳᱞᱚᱱ ᱨᱮᱱᱟᱜ ᱜᱚᱛᱤ ᱯᱨᱚᱠᱨᱤᱛᱤ ᱮᱴᱟᱜ ᱥᱮᱫ ᱠᱚ ᱯᱟᱸᱰᱮ ᱤᱫᱤᱭᱮᱫ ᱠᱟᱱ᱾ ᱩᱱᱠᱩ ᱟᱜᱟᱢᱤ ᱫᱤᱱ ᱨᱮᱱ ᱯᱨᱚᱡᱚᱱᱢᱚ ᱡᱩᱫᱤ ᱥᱚᱛᱭᱚ ᱤᱛᱤᱦᱟᱥ ᱵᱚᱱ ᱯᱷᱩᱴᱟᱹᱣ ᱫᱚᱦᱚᱭᱟ, ᱱᱩᱠᱩ ᱴᱷᱮᱱ ᱵᱚᱱ ᱛᱩᱞ ᱨᱟᱠᱟᱵᱟ, ᱛᱟᱦᱞᱮ ᱩᱱᱠᱩ ᱛᱤᱦᱤᱧ ᱚᱠᱚᱭ ᱮᱴᱟᱜ ᱥᱮᱫ ᱱᱚᱣᱟ ᱟᱱᱫᱳᱞᱚᱱ ᱨᱮᱱᱟᱜ ᱜᱚᱛᱤ ᱯᱨᱚᱠᱨᱤᱛᱤ ᱠᱚ ᱜᱟᱸᱡᱟᱲ ᱤᱫᱤᱭᱮᱫ ᱠᱟᱱ, ᱩᱱᱠᱩ ᱠᱤᱱᱛᱩ ᱛᱤᱥ ᱨᱮᱦᱚᱸ ᱵᱟᱭ ᱤᱠᱟᱹ ᱠᱚᱣᱟ᱾ ᱜᱚᱡ ᱠᱟᱛᱮ ᱨᱮᱦᱚᱸ ᱩᱱᱠᱩᱣᱟᱜ ᱞᱟᱥ ᱦᱚᱸ ᱵᱟᱭ ᱟᱲᱟᱜᱟ ᱠᱚ, ᱵᱟᱠᱚ ᱟᱲᱟᱜᱟ᱾ ᱛᱚ ᱱᱚᱜᱼᱚ ᱱᱚᱝᱠᱟᱱᱟᱜ ᱵᱤᱥᱚᱭ ᱠᱟᱱᱟ᱾ ᱛᱚ ᱥᱚᱢᱚᱭ ᱟᱹᱰᱤ ᱠᱷᱟᱴᱚ ᱜᱮᱭᱟ, ᱱᱤᱛ ᱦᱚᱸ ᱟᱭᱢᱟ ᱵᱤᱥᱚᱭ ᱪᱚᱨᱪᱟ ᱨᱮᱱᱟᱜ ᱛᱟᱦᱮᱸ ᱠᱟᱱᱟ, ᱢᱮᱱᱠᱷᱟᱱ ᱫᱩᱠ ᱨᱮᱱᱟᱜ ᱵᱤᱥᱚᱭ, ᱡᱮᱦᱮᱛᱩ ᱨᱟᱵᱟᱝ ᱨᱮᱱᱟᱜ ᱢᱤᱫᱴᱮᱱ ᱞᱮᱦᱮᱨ ᱪᱟᱞᱟᱜ ᱠᱟᱱᱟ, ᱟᱹᱰᱤ ᱠᱚᱱ ᱠᱚᱱᱮ ᱨᱟᱵᱟᱝ ᱠᱟᱱᱟ᱾ ᱱᱤᱭᱟᱹ ᱨᱟᱵᱟᱝ ᱨᱮ ᱫᱩᱲᱩᱵ ᱛᱟᱦᱮᱱ ᱫᱚ ᱟᱹᱰᱤ ᱢᱟᱨᱟᱝ ᱫᱷᱳᱨᱡᱚ ᱨᱮᱱᱟᱜ ᱦᱚᱸ ᱵᱮᱯᱟᱨ ᱠᱟᱱᱟ᱾ ᱛᱚ ᱡᱟᱭᱦᱳᱠ, ᱥᱚᱢᱚᱥᱛᱚ ᱫᱤᱠ ᱠᱷᱚᱱ ᱫᱷᱮᱭᱟᱱ ᱫᱚᱦᱚ ᱠᱟᱛᱮ ᱥᱮ ᱯᱨᱳᱜᱨᱟᱢ ᱮᱨᱮᱧᱡᱟᱨ ᱠᱚ ᱴᱷᱮᱱ ᱤᱧ ᱱᱤᱭᱟᱹ ᱟᱨᱫᱟᱥ ᱤᱧ ᱫᱚᱦᱚᱭᱟ, ᱯᱩᱱᱚᱨᱟᱭ ᱱᱚᱣᱟ ᱯᱚᱨᱤᱥᱛᱷᱤᱛᱤ ᱥᱮ ᱫᱳᱥ ᱵᱟᱝ ᱮᱢ ᱠᱟᱛᱮ ᱟᱵᱚᱣᱟᱜ ᱯᱨᱳᱜᱨᱟᱢ ᱥᱤᱰᱩᱞ ᱱᱚᱝᱠᱟ ᱵᱚᱱ ᱥᱤᱰᱩᱞᱟᱭᱤᱡᱟ, ᱡᱟᱛᱮ ᱠᱚᱨᱮ ᱟᱵᱚ ᱚᱱᱟ ᱥᱚᱢᱚᱭ ᱥᱩᱪᱤ ᱵᱷᱤᱛᱨᱤ ᱨᱮᱜᱮ ᱥᱚᱢᱚᱥᱛᱚ ᱨᱚᱠᱚᱢ ᱡᱤᱱᱤᱥ ᱟᱵᱚ ᱵᱚᱱ ᱯᱷᱚᱴᱮᱞ ᱨᱟᱠᱟᱵ ᱦᱚᱪᱚ ᱫᱟᱲᱮᱭᱟᱜᱼᱟ᱾ ᱟᱵᱚᱣᱟᱜ ᱩᱫᱽᱫᱮᱥᱥᱚ ᱠᱷᱟᱹᱞᱤ ᱱᱚᱣᱟ ᱯᱨᱳᱜᱨᱟᱢ ᱠᱚᱨᱟᱣ ᱜᱮ ᱫᱚ ᱵᱟᱝ ᱠᱟᱱᱟ, ᱵᱷᱟᱥᱚᱱ ᱢᱟᱨᱟᱣ ᱫᱚ ᱵᱟᱝ ᱠᱟᱱᱟ᱾ ᱫᱤᱥᱚᱢ ᱨᱮᱱ ᱛᱟᱭᱚᱢ ᱫᱟᱨᱟᱢ ᱠᱚ ᱡᱟᱛᱮ ᱥᱚᱛᱭᱚ ᱤᱛᱤᱦᱟᱥ ᱠᱚ ᱵᱟᱲᱟᱭ ᱦᱚᱪᱚ ᱫᱟᱲᱮᱭᱟᱜᱼᱟ ᱵᱚᱱ, ᱩᱱᱠᱩ ᱴᱷᱮᱱ ᱵᱚᱱ ᱯᱷᱩᱴᱟᱹᱣ ᱨᱟᱠᱟᱵ ᱦᱚᱪᱚ ᱫᱟᱲᱮᱭᱟᱜᱼᱟ᱾ ᱮᱵᱚᱝ ᱯᱷᱩᱴᱟᱹᱣ ᱨᱟᱠᱟᱵ ᱠᱟᱛᱮ ᱡᱮ ᱱᱤᱛᱚᱜ ᱦᱚᱸ ᱟᱱᱫᱳᱞᱚᱱ ᱨᱮᱱᱟᱜ ᱡᱟᱹᱨᱩᱲ ᱟᱨᱦᱚᱸ ᱵᱟᱹᱠᱤ ᱢᱮᱱᱟᱜᱼᱟ, ᱱᱚᱣᱟ ᱟᱱᱫᱳᱞᱚᱱ ᱡᱟᱛᱮ ᱟᱨᱦᱚᱸ ᱟᱜᱟᱢᱤ ᱫᱤᱱ ᱨᱮᱵᱚᱱ ᱛᱮᱭᱟᱨ ᱨᱟᱠᱟᱵ ᱦᱚᱪᱚ ᱫᱟᱲᱮᱭᱟᱜᱼᱟ, ᱚᱱᱟ ᱠᱟᱨᱚᱱ ᱛᱮ ᱱᱚᱜᱼᱚᱱᱟ ᱡᱮ ᱥᱚᱢᱚᱥᱛᱚ ᱯᱷᱮᱠᱴ, ᱡᱮ ᱥᱚᱢᱚᱥᱛᱚ ᱜᱷᱚᱴᱚᱱᱟ ᱛᱮᱦᱮᱧ ᱛᱮᱱ ᱛᱚᱯᱟ ᱵᱟᱹᱞ ᱜᱟᱰᱟ ᱞᱮᱠᱟ ᱛᱚᱯᱟᱜ ᱠᱟᱱᱟ, ᱱᱚᱣᱟ ᱡᱤᱱᱤᱥ ᱥᱤᱠᱠᱷᱤᱛᱚ ᱵᱩᱫᱽᱫᱷᱤᱡᱤᱵᱤ ᱴᱷᱮᱱ ᱥᱮ ᱛᱟᱭᱚᱢ ᱫᱟᱨᱟᱢ ᱴᱷᱮᱱ ᱱᱚᱣᱟ ᱯᱷᱩᱴᱮᱞ ᱨᱟᱠᱟᱵ ᱨᱮᱱᱟᱜ ᱡᱟᱹᱨᱩᱲ ᱢᱮᱱᱟᱜᱼᱟ᱾ ᱟᱨ ᱚᱱᱟ ᱠᱟᱨᱚᱱ ᱛᱮ ᱥᱚᱢᱚᱭ ᱥᱩᱪᱤ, ᱱᱤᱨᱫᱤᱥᱴᱚ ᱥᱚᱢᱚᱭ ᱥᱩᱪᱤ ᱵᱷᱤᱛᱨᱤ ᱨᱮ ᱱᱚᱣᱟ ᱯᱨᱳᱜᱨᱟᱢ ᱠᱚᱨᱟᱣ ᱥᱟᱹᱛ ᱦᱩᱭᱩᱜᱼᱟ᱾ ᱱᱚᱝᱠᱟᱱ ᱯᱨᱳᱜᱨᱟᱢ ᱮᱨᱮᱧᱡᱟᱨ ᱠᱚ ᱱᱚᱣᱟ ᱩᱭᱦᱟᱹᱨ ᱜᱩᱱᱟᱹᱱ ᱥᱚᱪ ᱫᱚᱦᱚ ᱞᱟᱜᱟᱜᱼᱟ, ᱟᱨ ᱵᱟᱝᱠᱷᱟᱱ ᱠᱷᱟᱹᱞᱤ ᱯᱨᱳᱜᱨᱟᱢ ᱟᱨ ᱵᱷᱟᱥᱚᱱ ᱵᱟᱡᱤ ᱜᱮ ᱦᱩᱭᱩᱜᱼᱟ᱾ ᱢᱩᱞ ᱛᱚᱛᱛᱷᱚ ᱚᱠᱟᱴᱟᱜ ᱛᱮᱱ ᱛᱚᱯᱟᱜ ᱠᱟᱱ ᱫᱤᱱᱮᱨ ᱯᱚᱨ ᱫᱤᱱ, ᱱᱚᱣᱟ ᱩᱱᱢᱳᱪᱚᱱ ᱨᱮᱱᱟᱜ ᱥᱚᱢᱚᱭ ᱜᱮ ᱵᱟᱝ ᱠᱩᱞᱟᱹᱜᱼᱟ᱾ ᱱᱚᱣᱟ ᱟᱹᱰᱤ ᱜᱩᱨᱩᱛᱛᱚᱯᱩᱨᱱᱚ ᱵᱤᱥᱚᱭ ᱠᱟᱱᱟ᱾ ᱮᱵᱚᱝ ᱡᱟᱦᱟᱸᱭ ᱯᱨᱳᱜᱨᱟᱢ ᱠᱚ ᱮᱨᱮᱧᱡᱽ ᱮᱫ ᱠᱟᱱ, ᱩᱱᱠᱩ ᱴᱷᱮᱱ ᱤᱧ ᱟᱨᱫᱟᱥ ᱤᱧ ᱫᱚᱦᱚᱭᱟ, ᱥᱚᱢᱚᱭ ᱠᱤ ᱵᱟᱛ ᱠᱚ ᱫᱷᱮᱭᱟᱱ ᱢᱮ ᱨᱟᱠᱷᱛᱮ ᱦᱩᱭᱮ ᱟᱵᱚ ᱡᱟᱛᱮ ᱯᱨᱚᱛᱛᱮᱠᱴᱤ ᱠᱷᱚᱵᱨᱟ ᱠᱷᱚᱵᱚᱨ ᱥᱚᱢᱟᱡᱽ ᱛᱟᱞᱟ ᱨᱮᱵᱚᱱ ᱩᱱᱢᱳᱪᱚᱱ ᱫᱟᱲᱮᱭᱟᱜ, ᱱᱚᱝᱠᱟᱱᱟᱜ ᱫᱷᱮᱭᱟᱱ ᱫᱚᱦᱚ ᱠᱟᱛᱮ ᱟᱵᱚ ᱯᱨᱳᱜᱨᱟᱢ ᱥᱤᱰᱩᱞ ᱮᱨᱮᱧᱡᱽ ᱨᱮᱱᱟᱜ ᱡᱟᱹᱨᱩᱲ ᱢᱮᱱᱟᱜᱼᱟ᱾ ᱥᱚᱢᱚᱭ ᱟᱨ ᱯᱚᱨᱤᱥᱛᱷᱤᱛᱤ ᱥᱮᱫ ᱫᱳᱥ ᱮᱢ ᱠᱟᱛᱮ ᱫᱚ ᱵᱟᱝ ᱠᱟᱱᱟ, ᱨᱟᱵᱟᱝ ᱫᱚ ᱛᱟᱦᱮᱱ ᱜᱮᱭᱟ, ᱠᱟᱨᱚᱱ ᱨᱟᱵᱟᱝ ᱥᱚᱢᱚᱭ ᱠᱟᱱᱟ᱾ ᱛᱚ ᱡᱟᱭᱦᱳᱠ, ᱥᱚᱢᱚᱭ ᱡᱮᱦᱮᱛᱩ ᱟᱹᱰᱤ ᱥᱚᱝᱠᱷᱤᱯᱛᱚ ᱮᱱᱟ, ᱱᱤᱭᱟᱹ ᱥᱚᱝᱠᱷᱤᱯᱛᱚ ᱥᱚᱢᱚᱭ ᱨᱮ ᱤᱧ ᱱᱤᱭᱟᱹᱜᱤᱧ ᱢᱮᱱᱟ ᱡᱮ ᱟᱜᱟᱢᱤ ᱫᱤᱱ ᱟᱵᱚ ᱱᱚᱣᱟ ᱥᱚᱢᱚᱥᱛᱚ ᱫᱚᱯᱛᱚᱨ ᱨᱮ ᱮᱠᱫᱚᱢ ᱪᱟᱯᱨᱟᱥᱤ ᱠᱷᱚᱱ ᱮᱛᱚᱦᱚᱵ ᱠᱟᱛᱮ ᱨᱟᱥᱴᱨᱚᱯᱚᱛᱤ ᱫᱚᱯᱛᱚᱨ ᱦᱟᱹᱵᱤᱡ ᱥᱚᱢᱚᱥᱛᱚ ᱡᱟᱭᱜᱟ ᱨᱮ ᱥᱟᱱᱛᱟᱞᱤ ᱵᱷᱟᱥᱟ ᱵᱷᱟᱹᱥᱤ ᱛᱮ, ᱥᱟᱱᱛᱟᱞᱤ ᱚᱞ ᱟᱹᱠᱤᱞᱟᱱ ᱦᱚᱲ ᱚᱱᱟ ᱠᱚ ᱡᱟᱭᱜᱟ ᱨᱮ ᱠᱟᱹᱢᱤ ᱠᱚᱨᱢᱚᱨᱚᱛᱚ ᱨᱮᱱᱟᱜ ᱡᱟᱹᱨᱩᱲ ᱦᱮᱱᱟᱜᱼᱟ, ᱪᱟᱹᱠᱨᱤ ᱵᱟᱹᱠᱨᱤ ᱠᱚ ᱧᱟᱢᱟ ᱱᱚᱝᱠᱟᱱᱟᱜ ᱡᱟᱹᱨᱩᱲ ᱦᱮᱱᱟᱜᱼᱟ᱾ ᱟᱨ ᱚᱱᱟ ᱫᱚ ᱮᱢᱱᱤ ᱮᱢᱱᱤ ᱡᱟᱦᱟᱸᱭ ᱥᱚᱨᱠᱟᱨ ᱜᱮ ᱵᱟᱭ ᱮᱢᱟ ᱠᱚᱣᱟ, ᱚᱱᱟ ᱟᱵᱚ ᱟᱸᱫᱳᱲ ᱨᱟᱠᱟᱵ ᱞᱟᱜᱟᱣ ᱵᱚᱱᱟ᱾ ᱚᱱᱟ ᱠᱷᱚᱱ ᱞᱟᱦᱟᱨᱮ ᱟᱨ ᱢᱤᱫᱴᱮᱱ ᱡᱟᱦᱟᱸ ᱜᱩᱨᱩᱛᱛᱚᱯᱩᱨᱱᱚ ᱠᱟᱹᱢᱤ ᱠᱟᱱ, ᱚᱱᱟ ᱤᱧ ᱛᱟᱢᱟᱢ ᱫᱮᱥᱵᱟᱥᱤ ᱩᱫᱽᱫᱮᱥ ᱛᱮ ᱱᱚᱣᱟᱧ ᱢᱮᱱᱟ, ᱤᱧ ᱱᱚᱣᱟ ᱞᱟᱭᱤᱵᱷ ᱴᱮᱞᱤᱠᱟᱥᱴ ᱢᱟᱫᱽᱫᱷᱚᱢ ᱛᱮ ᱫᱤᱥᱚᱢ ᱨᱮᱱ ᱡᱟᱦᱟᱸᱭ ᱦᱚᱲ ᱠᱚ ᱢᱮᱱᱮᱫ ᱠᱟᱱ, ᱱᱩᱠᱩ ᱩᱫᱽᱫᱮᱥ ᱛᱮ ᱱᱤᱭᱟᱹᱧ ᱢᱮᱱᱟ ᱡᱮ ᱱᱚᱣᱟ ᱵᱷᱟᱥᱟ ᱡᱮᱦᱮᱛᱩ ᱥᱚᱝᱵᱤᱫᱷᱟᱱ ᱨᱮᱱᱟᱜ 8 ᱥᱤᱰᱩᱞ ᱨᱮᱱᱟᱜ ᱢᱩᱞ ᱢᱟᱱᱚᱛ ᱢᱟᱱᱱᱚᱛᱟ ᱢᱮᱱᱟᱜ ᱛᱟᱭᱟ, 8 ᱥᱤᱰᱩᱞ ᱢᱟᱱᱱᱚᱛᱟ ᱢᱮᱱᱟᱜ ᱛᱟᱭᱟ, ᱮᱵᱚᱝ ᱥᱚᱝᱵᱤᱫᱷᱟᱱ ᱢᱚᱛᱟᱵᱮᱠ 8 ᱥᱤᱰᱩᱞ ᱵᱷᱟᱥᱟ ᱡᱟᱦᱟᱸ ᱠᱚ ᱠᱟᱱᱟ, ᱚᱱᱟ ᱠᱚ ᱵᱷᱟᱥᱟ ᱛᱮ ᱟᱢᱟᱜ ᱵᱷᱟᱥᱟ ᱯᱨᱚᱠᱟᱥ ᱫᱟᱲᱮᱭᱟᱜᱼᱟ, ᱨᱚᱲ ᱫᱟᱲᱮᱭᱟᱜ ᱟᱢ, ᱚᱞ ᱫᱟᱲᱮᱭᱟᱜᱼᱟ᱾ ᱟᱨ ᱚᱱᱟ ᱨᱮᱱᱟᱜ ᱚᱱᱛᱚᱨᱜᱚᱛᱚ ᱜᱮ ᱤᱧ ᱛᱟᱢᱟᱢ ᱵᱩᱫ ᱟᱹᱠᱤᱞᱟᱱ ᱦᱚᱲ ᱴᱷᱮᱱ ᱱᱤᱭᱟᱹ ᱟᱨᱫᱟᱥ ᱤᱧ ᱫᱚᱦᱚᱭᱟ, ᱟᱵᱚ ᱵᱤᱵᱷᱤᱱᱱᱚ ᱡᱟᱭᱜᱟ ᱨᱮ, ᱚᱧᱪᱚᱞ ᱨᱮ, ᱛᱷᱟᱱᱟ ᱨᱮ, BDO ᱨᱮ, ᱚᱯᱷᱤᱥ ᱨᱮ, ᱟᱫᱟᱞᱚᱛ ᱨᱮ ᱡᱮ ᱵᱤᱵᱷᱤᱱᱱᱚ ᱥᱚᱢᱚᱭ ᱵᱤᱵᱷᱤᱱᱱᱚ ᱨᱚᱠᱚᱢ ᱫᱚᱨᱠᱷᱟᱥᱛᱚ ᱠᱟᱜᱚᱡᱽ ᱵᱚ ᱚᱞ ᱞᱟᱜᱟᱣ ᱵᱚᱱ, ᱟᱵᱚᱣᱟᱜ ᱪᱤᱠᱤ ᱛᱮᱵᱚᱱ ᱚᱞᱟ, ᱟᱵᱚᱣᱟᱜ ᱟᱲᱟᱝ ᱛᱮᱵᱚᱱ ᱚᱞᱟ᱾ ᱵᱟᱝᱞᱟ, ᱤᱝᱨᱮᱡᱤ, ᱦᱤᱱᱫᱤ ᱛᱮᱫᱚ ᱵᱟᱝᱟ᱾ ᱵᱟᱝᱞᱟ, ᱤᱝᱨᱮᱡᱤ, ᱦᱤᱱᱫᱤ ᱵᱚᱱ ᱵᱟᱲᱟᱭ ᱜᱮᱭᱟ, ᱵᱟᱝ ᱵᱟᱲᱟᱭ ᱵᱟᱹᱧ ᱢᱮᱱᱫᱟ, ᱢᱮᱱᱠᱷᱟᱱ ᱟᱵᱚᱣᱟᱜ ᱪᱤᱠᱤ ᱛᱮ, ᱟᱵᱚᱣᱟᱜ ᱵᱷᱟᱥᱟ ᱛᱮ ᱚᱱᱟ ᱠᱚ ᱫᱚᱨᱠᱷᱟᱥᱛᱚ, ᱚᱱᱟ ᱠᱚ ᱞᱮᱴᱟᱨ ᱵᱚᱱ ᱮᱢᱟ᱾ ᱩᱱᱠᱩ ᱚᱠᱚᱭ ᱟᱫᱷᱤᱠᱟᱨᱤᱠ ᱮ ᱵᱟᱛᱟᱣᱟ, ᱵᱟᱭ ᱵᱩᱡᱷᱟᱹᱣᱟ ᱥᱮ ᱵᱟᱭ ᱵᱩᱡᱷᱟᱹᱣᱟ ᱥᱮ ᱪᱤᱠᱟᱛᱮ ᱵᱩᱡᱷᱟᱹᱣᱟ, ᱚᱱᱟ ᱫᱚ ᱩᱱᱤᱭᱟᱜ ᱵᱮᱯᱟᱨ ᱠᱟᱱᱟ᱾ ᱱᱤᱭᱟᱹ ᱵᱟᱨ ᱟᱭᱢᱟ ᱦᱚᱲ ᱠᱚ ᱢᱮᱱ ᱛᱟᱵᱚᱱᱟ, ᱟᱵᱚᱣᱟᱜ ᱵᱷᱟᱥᱟ ᱵᱟᱝ ᱠᱚ ᱧᱮᱞ ᱴᱷᱤᱠ, ᱵᱟᱝ ᱠᱚ ᱯᱟᱲᱦᱟᱣ ᱴᱷᱤᱠ, ᱚᱱᱟ ᱫᱚ ᱩᱱᱤᱭᱟᱜ ᱥᱚᱢᱚᱥᱥᱟ ᱠᱟᱱᱟ, ᱟᱵᱚᱣᱟᱜ ᱥᱚᱢᱚᱥᱥᱟ ᱫᱚ ᱵᱟᱝ ᱠᱟᱱᱟ᱾ ᱟᱨ ᱡᱩᱫᱤ ᱟᱵᱚᱣᱟᱜ ᱵᱷᱟᱥᱟ ᱛᱮ ᱚᱞ ᱟᱹᱠᱤᱞᱟᱱ ᱚᱞᱟᱜ ᱫᱚᱨᱠᱷᱟᱥᱛᱚ, ᱛᱮᱭᱟᱨᱟᱜ ᱫᱚᱨᱠᱷᱟᱥᱛᱚ ᱡᱚᱠᱷᱚᱱ ᱜᱨᱟᱡᱽᱡᱚ ᱢᱟᱱᱱᱚᱛᱟ ᱵᱟᱭ ᱮᱢᱚᱜᱼᱟ, ᱛᱟᱦᱞᱮ ᱩᱱᱤ ᱪᱮᱛᱟᱱ ᱨᱮ ᱠᱚᱱᱴᱮᱢᱯᱴ ᱚᱯᱷ ᱠᱚᱱᱥᱴᱤᱴᱤᱭᱩᱥᱚᱱ ᱵᱚᱱ ᱞᱟᱜᱟᱣ ᱫᱟᱲᱮᱭᱟᱜᱼᱟ᱾ ᱱᱚᱣᱟ ᱛᱤᱱ ᱢᱟᱨᱟᱝ ᱟᱨᱳᱯ, ᱥᱚᱝᱜᱤᱱ ᱟᱨᱳᱯ ᱦᱩᱭ ᱫᱟᱲᱮᱭᱟᱜᱼᱟ, ᱟᱯᱮ ᱦᱚᱭᱛᱳ ᱵᱟᱝ ᱯᱮ ᱜᱩᱱᱟᱹᱱ ᱫᱟᱲᱮᱭᱟᱜ ᱠᱟᱱᱟ᱾ ᱮᱵᱚᱝ ᱛᱮᱦᱮᱧᱟᱜ ᱛᱟᱹᱨᱤᱠᱷ ᱨᱮ ᱫᱤᱥᱚᱢ ᱨᱮᱱ ᱵᱩᱫ ᱟᱹᱠᱤᱞᱟᱱ ᱦᱚᱲ ᱴᱷᱮᱱ ᱱᱚᱣᱟᱧ ᱟᱨᱫᱟᱥ ᱤᱧ ᱫᱚᱦᱚᱭᱮᱫᱟ, ᱱᱚᱣᱟ ᱛᱤᱱ ᱢᱟᱨᱟᱝ ᱥᱚᱝᱜᱤᱱ ᱚᱯᱨᱟᱫᱷ ᱦᱩᱭᱩᱜᱼᱟ, ᱱᱚᱣᱟ ᱟᱯᱮ ᱦᱚᱸ ᱦᱚᱭᱛᱳ ᱵᱟᱝ ᱯᱮ ᱩᱭᱦᱟᱹᱨ ᱜᱩᱱᱟᱹᱱ ᱫᱟᱲᱮᱭᱟᱜ ᱠᱟᱱᱟ᱾ ᱠᱚᱱᱴᱮᱢᱯᱴ ᱚᱯᱷ ᱠᱚᱱᱥᱴᱤᱴᱤᱭᱩᱥᱚᱱ ᱨᱮᱱᱟᱜ ᱢᱟᱢᱞᱟ ᱦᱩᱭᱩᱜᱼᱟ᱾ ᱟᱨ ᱡᱟᱦᱟᱸ ᱛᱤᱱ ᱢᱟᱨᱟᱝ ᱟᱫᱷᱤᱠᱟᱨᱤᱠ ᱠᱟᱱ ᱜᱮ, ᱩᱱᱤ ᱡᱮᱞ ᱪᱟᱞᱟᱜ ᱞᱟᱜᱟᱣ ᱮᱭᱟ᱾ ᱛᱤᱱ ᱢᱟᱨᱟᱝ ᱨᱟᱭᱤᱴ ᱦᱮᱱᱟᱜᱼᱟ, ᱢᱮᱱᱠᱷᱟᱱ ᱫᱩᱨᱵᱚᱞᱚᱛᱟ ᱯᱨᱚᱛᱷᱚᱢ ᱨᱮᱜᱮ ᱟᱵᱚ ᱴᱷᱮᱱ᱾ ᱟᱵᱚ ᱵᱤᱵᱷᱤᱱᱱᱚ ᱫᱚᱨᱠᱷᱟᱥᱛᱚ ᱵᱚᱱ ᱚᱞᱟ, ᱵᱤᱵᱷᱤᱱᱱᱚ ᱤᱭᱟᱹ ᱵᱚᱱ ᱚᱞᱟ, ᱵᱟᱝᱞᱟ ᱛᱮ, ᱤᱝᱨᱮᱡᱤ ᱛᱮ, ᱦᱤᱱᱫᱤ ᱛᱮ, ᱚᱠᱚᱭ ᱚᱠᱟᱴᱟᱜ ᱵᱷᱟᱥᱟ ᱫᱤᱥᱚᱢ ᱨᱮᱵᱚᱱ ᱪᱟᱞᱟᱜ ᱠᱟᱱᱟ ᱚᱱᱟ ᱠᱚ ᱵᱷᱟᱥᱟ ᱛᱮ, ᱢᱮᱱᱠᱷᱟᱱ ᱟᱯᱱᱟᱨ ᱮᱸᱜᱟᱛ ᱟᱲᱟᱝ ᱛᱮᱫᱚ ᱵᱟᱝ ᱵᱚᱱ ᱠᱚᱨᱟᱣᱟ᱾ ᱟᱵᱚ ᱠᱷᱚᱡ ᱜᱮ ᱪᱟᱹᱞᱩ ᱨᱮᱱᱟᱜ ᱫᱚᱨᱠᱟᱨ ᱢᱮᱱᱟᱜᱼᱟ, ᱟᱵᱚ ᱠᱷᱚᱡ ᱜᱮ ᱮᱛᱚᱦᱚᱵ ᱨᱮᱱᱟᱜ ᱡᱟᱹᱨᱩᱲ ᱢᱮᱱᱟᱜᱼᱟ᱾ ᱮᱴᱟᱜ ᱮᱴᱟᱜ ᱥᱚᱨᱠᱟᱨᱟᱜ ᱵᱟᱦᱟᱞ ᱟᱨ ᱪᱟᱹᱞᱩ ᱨᱮᱱᱟᱜ ᱛᱟᱺᱜᱤ ᱛᱟᱲᱟᱜ ᱨᱮ ᱛᱟᱦᱮᱸ ᱵᱟᱝ ᱠᱟᱛᱮ ᱟᱯᱱᱟᱨ ᱛᱮᱜᱮ ᱪᱟᱹᱞᱩ ᱨᱮᱱᱟᱜ ᱡᱟᱹᱨᱩᱲ ᱢᱮᱱᱟᱜᱼᱟ, ᱟᱯᱱᱟᱨ ᱛᱮᱜᱮ ᱮᱛᱚᱦᱚᱵ ᱨᱮᱱᱟᱜ ᱡᱟᱹᱨᱩᱲ ᱢᱮᱱᱟᱜᱼᱟ᱾ ᱡᱮᱦᱮᱛᱩ ᱟᱵᱚᱣᱟᱜ ᱵᱷᱟᱥᱟ ᱥᱚᱝᱵᱤᱫᱷᱟᱱ ᱨᱮᱱᱟᱜ 8 ᱥᱤᱰᱩᱞ ᱨᱮᱱᱟᱜ ᱚᱱᱛᱚᱨᱵᱷᱩᱠᱛᱚ ᱠᱟᱱᱟ, ᱚᱱᱟ ᱵᱷᱟᱥᱟ ᱛᱮ ᱟᱵᱚ ᱵᱚᱱ ᱚᱞ ᱫᱟᱲᱮᱭᱟᱜᱼᱟ ᱵᱤᱵᱷᱤᱱᱱᱚ ᱫᱚᱨᱠᱷᱟᱥᱛᱚ ᱚᱧᱪᱚᱞ ᱨᱮ, ᱚᱯᱷᱤᱥ ᱨᱮ, ᱯᱩᱞᱤᱥ ᱨᱮ, ᱟᱫᱟᱞᱚᱛ ᱨᱮ ᱟᱵᱚᱣᱟᱜ ᱵᱷᱟᱥᱟ ᱛᱮᱵᱚᱱ ᱮᱢᱟ᱾ ᱟᱨ ᱟᱵᱚᱣᱟᱜ ᱵᱷᱟᱥᱟ ᱛᱮ ᱡᱚᱠᱷᱚᱱ ᱵᱟᱝ ᱠᱚ ᱠᱟᱨᱡᱚᱠᱟᱨᱤᱭᱟ, ᱜᱨᱟᱡᱽᱡᱚ ᱵᱟᱠᱚ ᱮᱢᱟ, ᱩᱱ ᱥᱚᱢᱚᱭ ᱟᱵᱚ ᱠᱚᱱᱴᱮᱢᱯᱴ ᱴᱩ ᱠᱚᱱᱥᱴᱤᱴᱤᱭᱩᱥᱚᱱ ᱨᱮᱱᱟᱜ ᱟᱨᱳᱯ ᱞᱟᱜᱟᱣ ᱠᱟᱛᱮ ᱩᱱᱠᱩ ᱡᱮᱞ ᱵᱚᱱ ᱵᱷᱮᱡᱟ ᱫᱟᱲᱮ ᱠᱚᱣᱟ᱾ ᱮᱵᱚᱝ ᱤᱧ ᱪᱮᱞᱮᱧᱡᱽ ᱠᱟᱛᱮ, ᱦᱚᱞᱚᱯ ᱠᱟᱛᱮ ᱱᱤᱭᱟᱹᱧ ᱢᱮᱱᱟ, ᱩᱱᱤ ᱵᱩᱡᱷᱟᱹᱣ ᱪᱟᱦᱮ ᱵᱟᱝ ᱵᱩᱡᱷᱟᱹᱣ, ᱚᱱᱟ ᱩᱱᱤᱭᱟᱜ ᱢᱮᱴᱟᱨ ᱠᱟᱱᱟ᱾ ᱵᱟᱝᱞᱟ, ᱤᱝᱨᱮᱡᱤ, ᱦᱤᱱᱫᱤ ᱛᱮ ᱚᱞ ᱞᱮᱠᱷᱟᱱ ᱛᱤᱱᱟᱹᱜ ᱜᱟᱱ ᱢᱚᱦᱚᱛᱛᱚ ᱵᱟᱵᱚᱱ ᱧᱟᱢᱟ, ᱟᱵᱚᱣᱟᱜ ᱪᱤᱠᱤ ᱛᱮ, ᱟᱵᱚᱣᱟᱜ ᱟᱲᱟᱝ ᱛᱮᱵᱚᱱ ᱚᱞ ᱞᱮᱠᱷᱟᱱ ᱚᱱᱟ ᱠᱷᱚᱱ ᱡᱟᱫᱟ ᱢᱚᱦᱚᱛᱛᱚ ᱮᱢ ᱞᱟᱜᱟᱣ ᱮᱭᱟ᱾ ᱮᱵᱚᱝ ᱚᱱᱟ ᱵᱷᱟᱥᱟ ᱡᱮ ᱪᱮᱫ ᱚᱞ ᱦᱮᱱᱟᱜᱼᱟ, ᱩᱱᱤ ᱩᱫᱽᱫᱷᱟᱨ ᱨᱮᱱᱟᱜ ᱨᱟᱛ ᱫᱤᱱᱮ ᱯᱨᱚᱠᱟᱥ ᱯᱨᱚᱭᱟᱥᱟ᱾ ᱚᱱᱟ ᱠᱟᱨᱚᱱ ᱛᱮ ᱡᱟᱹᱯᱤᱫ ᱦᱚᱸ ᱩᱱᱤᱭᱟᱜ ᱟᱫᱷᱤᱠᱟᱨᱤᱠ ᱟᱫ ᱫᱟᱲᱮᱭᱟᱜᱼᱟ, ᱡᱮ ᱚᱱᱟ ᱵᱷᱟᱥᱟ ᱨᱮ ᱵᱟᱝ ᱛᱮ ᱪᱮᱫ ᱚᱞ ᱦᱮᱱᱟᱜᱼᱟ, ᱚᱱᱟ ᱩᱫᱽᱫᱷᱟᱨ ᱞᱟᱹᱜᱤᱫ ᱩᱱᱤ ᱦᱚᱲᱮ ᱧᱟᱢ ᱠᱚᱣᱟ, ᱚᱱᱟ ᱫᱚ ᱩᱱᱤᱭᱟᱜ ᱥᱚᱢᱚᱥᱥᱟ ᱠᱟᱱᱟ, ᱟᱵᱚᱣᱟᱜ ᱥᱚᱢᱚᱥᱥᱟ ᱫᱚ ᱵᱟᱝ ᱠᱟᱱᱟ᱾ ᱛᱚ ᱤᱧ ᱱᱤᱭᱟᱹ ᱦᱚᱞᱚᱯ ᱠᱟᱛᱮ ᱱᱤᱭᱟᱹᱧ ᱢᱮᱱ ᱫᱟᱲᱮᱭᱟᱜᱼᱟ, ᱵᱟᱝᱞᱟ, ᱤᱝᱨᱮᱡᱤ, ᱦᱤᱱᱫᱤ ᱛᱮ ᱚᱞ ᱠᱟᱛᱮ ᱚᱠᱟᱴᱟᱜ ᱢᱟᱹᱱ ᱢᱟᱱᱚᱛ ᱢᱚᱨᱡᱟᱫᱟ ᱥᱮ ᱚᱠᱟᱴᱟᱜ ᱠᱟᱹᱢᱤ ᱵᱚᱱ ᱦᱟᱹᱥᱤᱞᱮᱫ ᱠᱟᱱ ᱛᱟᱦᱮᱱᱟ, ᱟᱯᱱᱟᱨ ᱟᱲᱟᱝ ᱛᱮ ᱟᱯᱱᱟᱨ ᱪᱤᱠᱤ ᱛᱮᱵᱚᱱ ᱚᱞ ᱞᱮᱠᱷᱟᱡ ᱚᱱᱟ ᱠᱷᱚᱡ ᱞᱟᱦᱟ ᱨᱮ, ᱚᱱᱟ ᱠᱷᱚᱡ ᱢᱟᱲᱟᱝ ᱨᱮ ᱟᱵᱚ ᱚᱱᱟ ᱠᱟᱹᱢᱤ ᱵᱚᱱ ᱦᱟᱹᱥᱤᱞ ᱫᱟᱲᱮᱭᱟᱜᱼᱟ᱾ ᱟᱨ ᱡᱩᱫᱤ ᱱᱟᱥᱮᱭᱟᱜ ᱦᱚᱸᱭ ᱵᱤᱞᱚᱢ ᱠᱮᱫ, ᱛᱟᱦᱚᱞᱮ ᱠᱚᱱᱴᱮᱢᱯᱴ ᱚᱯᱷ ᱠᱚᱱᱥᱴᱤᱴᱤᱭᱩᱥᱚᱱ ᱨᱮᱱᱟᱜ ᱟᱨᱳᱯ ᱞᱟᱜᱟᱣ ᱠᱟᱛᱮ ᱩᱱᱤ ᱡᱮᱞ ᱵᱚᱱ ᱵᱷᱮᱡᱟᱣ ᱫᱟᱲᱮᱭᱟᱭᱟ, ᱡᱟᱦᱟᱸ ᱛᱟᱦᱚᱞᱮ ᱠᱚᱱᱥᱴᱤᱴᱤᱭᱩᱥᱚᱱ ᱮ ᱢᱟᱱᱟᱣ ᱮᱫᱟ᱾ ᱟᱨ ᱱᱩᱭ ᱵᱟᱝ ᱢᱟᱱᱟᱣ ᱨᱮᱱ ᱫᱚ ᱚᱠᱚᱭ ᱠᱟᱱᱟ? ᱯᱩᱞᱤᱥ, SP, DM, BDO ᱚᱠᱚᱭ ᱥᱟᱞᱟᱜ ᱦᱩᱭ ᱫᱟᱲᱮᱭᱟᱜᱼᱟ ᱵᱟᱝ ᱢᱟᱱᱟᱣ ᱨᱮᱱ? ᱛᱚ ᱤᱧᱟᱹᱜ ᱜᱟᱞᱢᱟᱨᱟᱣ ᱟᱹᱰᱤ ᱵᱟᱹᱧ ᱛᱚᱸᱜᱮ ᱤᱫᱤᱭᱟ᱾ ᱢᱩᱪᱟᱹᱫ ᱨᱮ ᱤᱧ ᱱᱤᱭᱟᱹᱜᱤᱧ ᱢᱮᱱᱟ ᱡᱮ ᱵᱷᱟᱥᱟ ᱟᱵᱚᱣᱟᱜ ᱠᱟᱱᱟ, ᱵᱷᱟᱥᱟ ᱞᱟᱦᱟᱱᱛᱤ ᱨᱮᱱᱟᱜ ᱡᱟᱹᱨᱩᱲ ᱟᱵᱚᱣᱟᱜ ᱢᱮᱱᱟᱜᱼᱟ᱾ ᱤᱱᱟᱹ ᱯᱚᱨ ᱟᱵᱚ ᱟᱸᱫᱳᱲ ᱯᱟᱹᱦᱤᱞ ᱞᱮᱠᱟᱜᱮ ᱛᱚᱸᱜᱮ ᱨᱮᱱᱟᱜ ᱡᱟᱹᱨᱩᱲ ᱢᱮᱱᱟᱜᱼᱟ᱾ ᱟᱨ ᱯᱟᱹᱦᱤᱞ ᱞᱮᱠᱟᱜᱮ ᱡᱚᱠᱷᱚᱱ ᱵᱚᱱ ᱛᱚᱸᱜᱮ ᱫᱟᱹᱨᱭᱟᱹᱣ ᱤᱫᱤᱭᱟ, ᱱᱚᱣᱟ ᱢᱤᱫᱴᱮᱱ ᱨᱟᱣᱟᱣ ᱥᱮ ᱢᱤᱫᱴᱮᱱ ᱟᱸᱫᱳᱲ ᱥᱮ ᱢᱤᱫᱴᱮᱱ ᱟᱱᱫᱳᱞᱚᱱ ᱨᱮᱵᱚᱱ ᱛᱮᱭᱟᱨ ᱫᱟᱲᱮᱭᱟᱜᱼᱟ, ᱛᱚᱠᱷᱚᱱ ᱠᱷᱟᱡ ᱜᱮ ᱥᱚᱨᱠᱟᱨ ᱠᱤᱱᱛᱩ ᱵᱟᱫᱽᱫᱷᱚᱜᱼᱟ, ᱢᱚᱡᱽᱵᱩᱨᱚᱜᱼᱟᱭ ᱱᱚᱣᱟ ᱵᱷᱟᱥᱟ KG ᱠᱷᱚᱡ PG ᱫᱷᱟᱹᱵᱤᱡ ᱮ ᱞᱟᱹᱜᱩᱭᱟ ᱮᱵᱚᱝ ᱯᱨᱚᱛᱮᱠᱴᱤ ᱰᱤᱯᱟᱨᱴᱢᱮᱱᱴ ᱨᱮ ᱤᱱᱴᱟᱨᱯᱨᱮᱴᱟᱨ ᱠᱷᱚᱡ ᱮᱦᱚᱵ ᱠᱟᱛᱮ ᱥᱟᱱᱛᱟᱞᱤ ᱵᱷᱟᱥᱟ ᱵᱷᱟᱥᱤ ᱛᱮ ᱚᱞ ᱟᱹᱠᱤᱞ ᱟᱹᱠᱷᱱᱟᱹᱛᱟᱱ ᱥᱤᱠᱷᱱᱟᱹᱛᱟᱱ ᱦᱚᱲ ᱵᱤᱵᱷᱤᱱᱱᱚ ᱫᱚᱯᱛᱚᱨ ᱨᱮ ᱠᱟᱹᱢᱤ ᱦᱚᱸᱠᱚ ᱧᱟᱢ ᱫᱟᱲᱮᱭᱟᱜᱼᱟ᱾ ᱟᱨ ᱱᱚᱣᱟ ᱨᱮᱱᱟᱜ ᱮᱛᱚᱦᱚᱵ ᱫᱚ ᱟᱵᱚ ᱞᱮᱵᱮᱞ ᱠᱷᱚᱡ ᱜᱮ ᱮᱦᱚᱵ ᱞᱟᱜᱟᱜᱼᱟ᱾ ᱵᱤᱵᱷᱤᱱᱱᱚ ᱫᱚᱯᱛᱚᱨ ᱨᱮ ᱡᱚᱠᱷᱚᱱ ᱪᱤᱴᱷᱤ ᱪᱟᱯᱟᱴᱤ ᱫᱚᱨᱠᱷᱟᱥᱛᱚ, ᱚᱱᱟ ᱠᱷᱚᱡ ᱡᱟᱫᱟ ᱠᱟᱹᱢᱤ ᱵᱚᱱ ᱦᱟᱹᱥᱤᱞ ᱫᱟᱲᱮᱭᱟᱜᱼᱟ᱾ ᱮᱵᱚᱝ ᱱᱚᱣᱟ ᱠᱚ ᱠᱟᱹᱢᱤ ᱨᱮ ᱛᱟᱢᱟᱢ ᱫᱮᱥᱵᱟᱥᱤ, ᱛᱟᱢᱟᱢ ᱵᱩᱫ ᱟᱹᱠᱤᱞᱟᱱ ᱦᱚᱲ ᱪᱤᱱᱛᱚᱱ ᱢᱚᱱᱛᱷᱚᱱ ᱜᱩᱱᱟᱹᱱ ᱜᱟᱱᱰᱚᱱ ᱠᱟᱛᱮ ᱱᱚᱣᱟ ᱨᱮᱱᱟᱜ ᱠᱟᱨᱡᱚᱠᱨᱚᱢ ᱠᱚᱨᱢᱚᱥᱩᱪᱤ ᱠᱚ ᱞᱟᱦᱟ ᱤᱫᱤᱭᱟ᱾ ᱮᱵᱚᱝ ᱟᱜᱟᱢᱤ ᱫᱤᱱ ᱨᱮ ᱱᱤᱭᱟᱹ ᱟᱥ ᱟᱠᱟᱝᱠᱷᱟᱧ ᱫᱚᱦᱚᱭᱟ ᱡᱮ ᱟᱵᱚᱣᱟᱜ ᱱᱚᱣᱟ ᱥᱟᱱᱛᱟᱞᱤ ᱵᱷᱟᱥᱟ ᱫᱷᱟᱹᱨᱛᱤ ᱡᱟᱠᱟᱛ ᱨᱮᱱᱟᱜ ᱢᱟᱹᱱ ᱥᱤᱨᱯᱟᱹᱭ ᱦᱟᱹᱥᱤᱞ ᱫᱟᱲᱮᱭᱟᱜᱼᱟ ᱮᱵᱚᱝ ᱫᱷᱟᱹᱨᱛᱤ ᱡᱟᱠᱟᱛ ᱨᱮᱱ ᱜᱩᱱᱢᱟᱱ ᱵᱩᱫ ᱟᱹᱠᱤᱞᱟᱱ ᱦᱚᱲ ᱠᱚ ᱥᱟᱨᱦᱟᱣ ᱫᱟᱲᱮᱭᱟᱜᱼᱟ᱾ ᱱᱚᱝᱠᱟᱱ ᱡᱟᱭᱜᱟ ᱨᱮ ᱵᱚᱱ ᱥᱮᱴᱮᱨᱟ, ᱱᱚᱝᱠᱟᱱᱟᱜ ᱟᱥ ᱟᱠᱟᱝᱠᱷᱟ ᱫᱚᱦᱚ ᱠᱟᱛᱮ ᱤᱧᱟᱹᱜ ᱜᱟᱞᱢᱟᱨᱟᱣ ᱱᱚᱰᱮ ᱜᱮ ᱛᱷᱩᱠᱩᱢ ᱫᱚᱦᱚ ᱠᱟᱜ ᱠᱟᱱᱟ᱾ ᱥᱟᱱᱟᱢ ᱧᱮᱧᱮᱞᱤᱭᱟᱹ ᱠᱚ ᱤᱱᱴᱟᱨᱱᱮᱴ ᱢᱟᱫᱽᱫᱷᱚᱢ ᱛᱮ ᱡᱟᱦᱟᱸᱭ ᱯᱮ ᱧᱮᱞᱮᱫ ᱠᱟᱱ ᱛᱟᱵᱚᱱ, ᱱᱩᱠᱩ ᱠᱚ ᱟᱭᱢᱟ ᱟᱭᱢᱟ ᱥᱟᱨᱦᱟᱣ ᱵᱟᱲᱟᱭ ᱦᱚᱪᱚᱭ ᱯᱮ᱾ ᱚᱱᱟ ᱥᱟᱶᱛᱮ ᱛᱮᱦᱮᱧ ᱱᱚᱰᱮ ᱡᱟᱣᱨᱟ ᱟᱠᱟᱱ ᱥᱮ ᱤᱧᱟᱹᱜ ᱜᱟᱞᱢᱟᱨᱟᱣ ᱡᱟᱦᱟᱸ ᱛᱤᱱᱟᱹᱜ ᱥᱟᱺᱜᱤᱧ ᱫᱷᱟᱹᱵᱤᱡ ᱟᱸᱡᱚᱢ ᱪᱟᱞᱟᱜ ᱠᱟᱱ ᱯᱮ ᱟᱸᱡᱚᱢᱮᱭᱟ ᱠᱚ ᱴᱷᱮᱱ ᱟᱭᱢᱟ ᱟᱭᱢᱟ ᱥᱟᱨᱦᱟᱣ ᱤᱧ ᱫᱚᱦᱚᱭᱟ, ᱡᱮᱦᱮᱛᱩ ᱟᱹᱰᱤ ᱫᱷᱮᱭᱟᱱ ᱥᱟᱞᱟᱜ ᱤᱧᱟᱹᱜ ᱜᱟᱞᱢᱟᱨᱟᱣ ᱯᱮ ᱟᱸᱡᱚᱢ ᱠᱮᱫᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱜᱩᱨᱩ ᱜᱚᱢᱠᱮᱭᱟᱜ ᱡᱟᱸᱜᱟ ᱡᱟᱯᱟ ᱨᱮ ᱜᱩᱱ ᱢᱟᱱᱟᱣ ᱥᱟᱨᱦᱟᱣ, ᱢᱩᱪᱟᱹᱫ ᱥᱟᱨᱦᱟᱣ ᱵᱟᱲᱟᱭ ᱦᱚᱪᱚ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱛᱷᱩᱠᱩᱢ ᱠᱟᱜ ᱠᱟᱱᱟ᱾ ᱡᱚᱭ ᱟᱹᱫᱤᱵᱟᱹᱥᱤ᱾ ᱟᱹᱰᱤ ᱟᱭᱢᱟ ᱥᱟᱨᱦᱟᱣ ᱢᱟᱱᱚᱛ᱾